ᱠᱟᱱᱟ᱾ ᱛᱚᱵᱮ ᱱᱚᱣᱟ ᱟᱵᱚᱣᱟᱜ ᱜᱟᱱᱚᱜᱼᱟ ᱥᱮ ᱵᱟᱝᱟ? ᱱᱚᱣᱟ ᱚᱞ ᱪᱤᱠᱤ 100 ᱥᱮᱨᱢᱟ ᱨᱮ ᱟᱵᱚ ᱢᱤᱫᱴᱟᱝ ᱪᱤᱱᱦᱟᱹ ᱫᱚᱦᱚ ᱞᱮᱱᱟ ᱤᱱᱰᱤᱭᱟᱱ ᱯᱳᱥᱴᱟᱞ ᱨᱮ, ᱯᱳᱥᱴᱮᱡ ᱥᱴᱮᱢᱯ ᱵᱚᱱ ᱪᱷᱟᱯᱟ ᱦᱚᱪᱚ ᱫᱟᱲᱮᱭᱟᱜᱼᱟ ᱥᱮ ᱵᱟᱝᱟ? ᱡᱮᱢᱚᱱ 2002 ᱨᱮ ᱥᱤᱫᱩ ᱠᱟᱹᱱᱦᱩ ᱛᱤᱠᱤᱱᱟᱜ ᱧᱩᱛᱩᱢ ᱛᱮ ᱥᱴᱮᱢᱯ ᱪᱷᱟᱯᱟ ᱞᱮᱱ ᱛᱟᱦᱮᱸ ᱠᱟᱱᱟ, ᱚᱱᱟ ᱜᱟᱱᱚᱜᱼᱟ ᱥᱮ ᱵᱟᱝᱟ, ᱚᱱᱟ ᱵᱚᱱ ᱩᱭᱦᱟᱹᱨ ᱫᱚᱦᱲᱟᱭ ᱢᱟ᱾ ᱫᱚᱥᱟᱨ ᱫᱚ ᱦᱩᱭᱩᱜ ᱠᱟᱱᱟ, ᱱᱩᱠᱩ ᱟᱵᱚᱨᱮᱱ ᱢᱚᱱᱛᱨᱤ ᱠᱟᱱᱟ ᱠᱚ, ᱡᱟᱦᱟᱸ ᱠᱚ ᱥᱟᱱᱛᱟᱲᱤ, CM ᱟᱠᱟᱱᱟ ᱠᱚ, ᱵᱟᱨᱭᱟ ᱯᱚᱱᱚᱛ ᱨᱮ ᱦᱮᱱᱟᱜ ᱟᱠᱟᱫ ᱠᱚ ᱛᱟᱵᱚᱱᱟ ᱱᱩᱠᱩ CM ᱠᱚ᱾ ᱱᱩᱠᱩ CM ᱫᱟᱨᱟᱭ ᱛᱮ ᱟᱵᱚ ᱱᱚᱣᱟ ᱚᱞ ᱪᱤᱠᱤ 100 ᱥᱮᱨᱢᱟ ᱨᱮᱱᱟᱜ ᱟᱨ ᱢᱤᱫᱴᱟᱝ ᱦᱮᱱᱟᱝ ᱥᱳᱵᱷᱟᱱᱟᱛᱷ ᱜᱚᱢᱠᱮ ᱚᱱᱠᱟᱭ ᱞᱟᱹᱭ ᱞᱮᱫ ᱛᱟᱦᱮᱸ ᱠᱟᱱᱟ, ᱡᱟᱦᱟᱸ ᱠᱚᱭᱮᱱ ᱠᱚ ᱪᱷᱟᱯᱟ ᱞᱮᱫ ᱛᱟᱦᱮᱸ ᱠᱟᱱᱟ, ᱠᱚᱭᱮᱱ, ᱚᱱᱮ ᱚᱱᱟ ᱠᱚᱭᱮᱱ ᱱᱚᱣᱟ 2025, ᱢᱟᱱᱮ ᱱᱚᱣᱟ 100 ᱥᱮᱨᱢᱟ ᱧᱩᱛᱩᱢ ᱛᱮ ᱚᱱᱟ ᱢᱤᱫᱴᱟᱝ ᱥᱤᱢᱵᱚᱞᱤᱠ ᱮᱢ ᱜᱟᱱᱚᱜᱼᱟ ᱥᱮ ᱵᱟᱝ, ᱚᱱᱮ ᱚᱱᱟ ᱱᱚᱣᱟ ᱮᱥᱮᱠᱟ ᱥᱮ ᱜᱟᱶᱛᱟ ᱯᱟᱦᱴᱟ ᱠᱷᱚᱱᱟᱜ ᱢᱤᱫᱴᱟᱝ ᱠᱩᱨᱩᱢᱩᱴᱩ ᱞᱮᱠᱷᱟᱱ ᱟᱹᱰᱤ ᱵᱮᱥᱚᱜᱼᱟ᱾ ᱟᱨ ᱛᱮᱥᱟᱨ ᱠᱟᱛᱷᱟ ᱦᱩᱭᱩᱜ ᱠᱟᱱᱟ, ᱱᱚᱛᱮ ᱠᱷᱚᱱᱟᱜ ᱜᱮ, ᱜᱚᱴᱟ ᱥᱮᱱ ᱠᱷᱚᱱᱟᱜ ᱜᱮᱵᱚᱱ ᱟᱸᱫᱳᱲ ᱢᱟ᱾ ᱟᱵᱚ ᱥᱟᱱᱛᱟᱲ ᱡᱟᱹᱛ ᱟᱹᱰᱤ ᱵᱚᱱ ᱵᱟᱹᱲᱛᱤ ᱟᱠᱟᱱᱟ ᱜᱚᱴᱟ ᱫᱤᱥᱚᱢ ᱜᱮ᱾ 1977 ᱥᱟᱞ ᱨᱮᱱᱟᱜ 18 ᱠᱷᱚᱱ 20 ᱯᱷᱮᱵᱽᱨᱩᱣᱟᱨᱤ ᱨᱮ ᱵᱮᱛᱠᱩᱸᱫᱽᱨᱤ ᱨᱮ ᱡᱮᱜᱮᱛ ᱡᱟᱠᱟᱛ ᱥᱟᱱᱛᱟᱲ ᱫᱮᱥ ᱢᱤᱫᱩᱱ ᱦᱩᱭ ᱞᱮᱱ ᱛᱟᱦᱮᱸ ᱠᱟᱱᱟ᱾ ᱟᱵᱚᱣᱟᱜ ᱯᱚᱨᱚᱵᱽ ᱯᱟᱹᱞᱟᱹ ᱨᱮᱱᱟᱜ ᱱᱮᱰᱟ ᱜᱚᱰᱟ ᱠᱚ ᱴᱷᱟᱹᱣᱠᱟᱹ ᱞᱮᱫ ᱛᱟᱦᱮᱸ ᱠᱟᱱᱟ, ᱢᱮᱱᱠᱷᱟᱱ ᱩᱱᱠᱩ ᱱᱮᱰᱟ ᱜᱚᱰᱟ ᱫᱤᱱ ᱛᱮᱵᱚ ᱵᱟᱝ ᱢᱤᱫ ᱟᱠᱟᱱ ᱛᱟᱵᱚᱱᱟ᱾ ᱟᱫᱚ ᱚᱱᱟᱜᱮ 2027 ᱨᱮ 50 ᱥᱮᱨᱢᱟ, ᱢᱮᱱᱫᱚ 50 ᱥᱮᱨᱢᱟ ᱯᱩᱨᱚᱱᱚᱜ ᱠᱟᱱᱟ᱾ ᱚᱱᱟ 50 ᱥᱮᱨᱢᱟ ᱨᱮ ᱟᱵᱚ ᱡᱩᱫᱤ ᱵᱚᱱ ᱨᱤᱵᱷᱤᱭᱟ ᱡᱮ ᱱᱚᱣᱟ ᱚᱠᱟ ᱴᱷᱮᱱ ᱜᱟᱱ ᱟᱠᱟᱱᱟ, ᱚᱠᱟ ᱴᱷᱮᱱ ᱵᱟᱝ ᱜᱟᱱ ᱟᱠᱟᱱᱟ, ᱚᱱᱮ ᱚᱱᱟ ᱠᱚ ᱢᱤᱫᱴᱟᱝ ᱫᱚᱦᱲᱟ ᱛᱮ 2027, 18 ᱠᱷᱚᱱ 20 ᱯᱷᱮᱵᱽᱨᱩᱣᱟᱨᱤ ᱨᱮᱜᱮ ᱟᱨᱚ ᱢᱤᱫ ᱥᱮᱨᱢᱟ ᱥᱚᱢᱚᱭ ᱦᱮᱱᱟᱜᱼᱟ, ᱚᱱᱟ ᱡᱩᱫᱤ ᱵᱚᱱ ᱠᱚᱨᱟᱣ ᱫᱟᱲᱮᱭᱟᱜᱼᱟ, ᱯᱟᱪᱮ ᱯᱩᱡᱟᱹ ᱥᱮ ᱵᱚᱸᱜᱟ ᱵᱩᱨᱩ ᱛᱮᱦᱚᱸ ᱟᱵᱚ ᱵᱚᱱ ᱢᱤᱫ ᱫᱟᱲᱮᱭᱟᱜᱼᱟ᱾ ᱱᱚᱰᱮ ᱠᱷᱚᱱ ᱚᱱᱟ ᱡᱟᱦᱟᱸᱧ ᱴᱷᱟᱠᱮᱫ ᱞᱮᱫ ᱛᱟᱦᱮᱸ ᱠᱟᱱᱟ, 2 ᱢᱤᱱᱤᱴ ᱜᱟᱱ ᱜᱮ ᱦᱩᱭᱩᱜᱼᱟ, ᱡᱟᱦᱟᱸ ᱯᱟᱛᱷᱟᱢ ᱠᱚ ᱩᱪᱷᱟᱹᱱᱚᱜ ᱠᱟᱱ ᱛᱟᱦᱮᱸ ᱠᱟᱱᱟ ᱩᱲᱤᱥᱥᱟ ᱯᱚᱱᱚᱛ ᱠᱷᱚᱱᱟᱜ, ᱚᱱᱟ ᱠᱚ ᱡᱮᱢᱚᱱ ᱥᱟᱜᱮᱱ ᱥᱟᱠᱟᱢ ᱮᱛᱚᱦᱚᱵ ᱫᱚ 1964 ᱥᱟᱞ ᱨᱮ, ᱰᱟᱦᱟᱨ ᱱᱟᱹᱲᱤ 1949 ᱥᱟᱞ ᱨᱮ, ᱦᱟᱸᱥ ᱦᱟᱸᱥᱞᱤ ᱮᱛᱚᱦᱚᱵ 1974 ᱥᱟᱞ ᱨᱮ, ᱡᱟᱱᱟᱴᱟ 1978 ᱥᱟᱞ ᱨᱮ, ᱪᱟᱹᱭ ᱪᱟᱢᱯᱟ 1981 ᱥᱟᱞ ᱨᱮ, ᱵᱷᱚᱸᱡᱽ ᱛᱟᱨᱟᱥ 1981 ᱥᱟᱞ ᱨᱮ, ᱥᱟᱶᱛᱟ ᱥᱚᱸᱫᱷᱟᱭᱱᱤ 1982 ᱥᱟᱞ ᱨᱮ, ᱡᱤᱣᱤ ᱡᱷᱟᱨᱱᱟ 1981 ᱥᱟᱞ ᱨᱮ, ᱥᱟᱬᱮᱥ ᱛᱟᱨᱟᱥ ᱡᱟᱦᱟᱸ ᱵᱷᱩᱵᱽᱱᱮᱥᱚᱨ ᱠᱷᱚᱱ ᱩᱪᱷᱟᱹᱱᱚᱜ ᱛᱟᱦᱮᱸ ᱠᱟᱱᱟ 1982 ᱥᱟᱞ ᱨᱮ, ᱠᱟᱹᱯᱩᱨ ᱢᱩᱞᱤ 1983 ᱥᱟᱞ ᱨᱮ, ᱵᱷᱚᱸᱡᱽ ᱯᱚᱨᱟᱭᱱᱤ 1983 ᱥᱟᱞ ᱨᱮ, ᱦᱤᱨᱟᱹᱵᱟᱹᱛᱤ 1984 ᱥᱟᱞ ᱨᱮ, ᱯᱷᱟᱹᱜᱩᱱ ᱠᱚᱭᱮᱞ 1987 ᱥᱟᱞ ᱨᱮ, ᱥᱟᱹᱨᱤ ᱥᱟᱨᱡᱚᱢ 1988 ᱥᱟᱞ ᱨᱮ, ᱡᱤᱭᱚᱱ ᱡᱷᱟᱨᱱᱟ 1989 ᱥᱟᱞ ᱨᱮ, ᱚᱦᱚᱝ 1988 ᱥᱟᱞ ᱨᱮ, ᱵᱷᱚᱸᱡᱽ ᱥᱟᱠᱣᱟ 1988 ᱥᱟᱞ ᱨᱮ, ᱠᱤᱧᱡᱷᱤᱨ ᱠᱚᱭᱮᱞ 1988 ᱥᱟᱞ ᱨᱮ, ᱥᱤᱨᱚᱢ ᱠᱟᱨᱟᱢ 1988 ᱥᱟᱞ ᱨᱮ, ᱥᱟᱶᱛᱟ ᱟᱹᱨᱥᱤ ᱵᱟᱨᱦᱟᱢᱯᱩᱨ ᱠᱷᱚᱱ ᱩᱪᱷᱟᱹᱱᱚᱜ ᱠᱟᱱ ᱛᱟᱦᱮᱸ ᱠᱟᱱᱟ, ᱯᱟᱨᱥᱟᱞᱚᱜ ᱠᱟᱱ ᱛᱟᱦᱮᱸ ᱠᱟᱱᱟ, ᱥᱟᱞᱟᱨᱟᱢ ᱦᱟᱸᱥᱫᱟᱜ ᱜᱚᱢᱠᱮᱭᱟᱜ ᱥᱟᱯᱲᱮᱫ ᱛᱮ᱾ ᱵᱷᱚᱸᱡᱽ ᱦᱤᱨᱟᱹ ᱥᱤᱢᱟᱱᱛᱚ ᱠᱚᱞᱮᱡᱽ ᱠᱷᱚᱱ ᱩᱪᱷᱟᱹᱱᱚᱜ ᱠᱟᱱ ᱛᱟᱦᱮᱸ ᱠᱟᱱᱟ, ᱚᱱᱟ ᱵᱚᱢᱵᱮ ᱪᱩᱠᱤ ᱥᱩᱨ ᱠᱷᱚᱱ᱾ ᱢᱟᱱᱣᱟ ᱟᱲᱟᱝ 1990 ᱥᱟᱞ ᱠᱷᱚᱱ, ᱯᱚᱨᱟᱭᱱᱤ ᱯᱚᱨᱟᱭᱱᱤ ᱥᱟᱲᱵᱟᱦᱟ 1991 ᱥᱟᱞ ᱠᱷᱚᱱ, ᱜᱳᱵᱤᱱᱫᱯᱩᱨ ᱠᱷᱚᱱ, 1991 ᱥᱟᱞ ᱠᱷᱚᱱ, ᱵᱟᱹᱭᱥᱟᱹᱠᱷ ᱠᱩᱱᱟᱹᱢᱤ 1991 ᱥᱟᱞ ᱠᱷᱚᱱ, ᱦᱚᱲ ᱦᱚᱯᱚᱱ 1991 ᱥᱟᱞ ᱠᱷᱚᱱ, ᱱᱟᱣᱟ ᱵᱟᱹᱛᱤ, ᱱᱟᱣᱟ ᱵᱟᱹᱛᱤ ᱩᱪᱷᱟᱹᱱᱚᱜ ᱠᱟᱱ ᱛᱟᱦᱮᱸ ᱠᱟᱱᱟ 1994 ᱥᱟᱞ ᱠᱷᱚᱱ᱾ ᱚᱱᱠᱟ ᱥᱟᱶᱛᱟ ᱯᱚᱨᱟᱭᱱᱤ 1991 ᱥᱟᱞ ᱠᱷᱚᱱ᱾ ᱱᱚᱜᱼᱚᱭ ᱛᱟᱨᱟ ᱮᱴᱟᱜ ᱠᱟᱜᱚᱡᱽ ᱦᱮᱡ ᱮᱱᱟ, ᱵᱚᱱᱫᱚᱭᱮᱫᱼᱟ᱾ ᱟᱫᱚ ᱱᱚᱜᱼᱚ ᱱᱚᱝᱠᱟ ᱱᱚᱰᱮ ᱡᱟᱦᱟᱸ ᱛᱤᱱᱟᱹᱜ ᱯᱟᱛᱷᱟᱢ ᱠᱚ ᱩᱪᱷᱟᱹᱱᱚᱜ ᱠᱟᱱᱟ, ᱢᱮᱱᱠᱷᱟᱱ ᱟᱹᱰᱤᱜᱟᱱ ᱯᱟᱛᱷᱟᱢ ᱜᱮ ᱱᱚᱣᱟ ᱠᱚ ᱪᱟᱹᱞᱩ ᱫᱚ ᱵᱟᱹᱱᱩᱜ ᱟᱠᱟᱫᱟ, ᱟᱨ ᱥᱮ ᱚᱠᱟ ᱠᱚᱫᱚ ᱵᱚᱱᱫᱚ ᱟᱠᱟᱱᱟ, ᱚᱠᱟ ᱠᱚᱫᱚ ᱨᱮᱸᱜᱚᱪ ᱨᱮᱸᱜᱚᱪ ᱪᱟᱞᱟᱜ ᱠᱟᱱ ᱜᱮᱭᱟ᱾ ᱟᱨ ᱢᱤᱫᱴᱮᱱ ᱠᱟᱛᱷᱟᱧ ᱞᱟᱹᱭ ᱛᱚᱨᱟᱭᱟ, ᱟᱵᱚ ᱥᱳᱥᱟᱞ ᱢᱤᱰᱤᱭᱟ ᱨᱮ ᱡᱟᱦᱟᱸ ᱠᱚ ᱱᱤᱛᱚᱜ ᱚᱞᱪᱤᱠᱤ ᱵᱚᱱ ᱯᱟᱥᱱᱟᱣ ᱫᱟᱲᱮᱭᱟᱜᱼᱟ, ᱡᱟᱦᱟᱸᱛᱮ ᱚᱞᱪᱤᱠᱤ ᱵᱚᱱ ᱯᱨᱚᱪᱟᱨ ᱫᱟᱲᱮᱭᱟᱜᱼᱟ, ᱥᱮᱵᱚᱱ ᱯᱟᱲᱦᱟᱣ ᱦᱚᱪᱚ ᱫᱟᱲᱮᱭᱟᱠᱚᱣᱟ, ᱚᱱᱟ ᱤ-ᱯᱟᱛᱷᱟᱢ ᱠᱚ ᱦᱮᱱᱟᱜ ᱟᱠᱟᱫᱟ᱾ ᱚᱱᱟ ᱪᱷᱟᱲᱟ ᱦᱮᱱᱟᱜ ᱟᱠᱟᱫᱟ, ᱡᱟᱦᱟᱸᱛᱮ ᱞᱚᱜᱚᱱ ᱵᱚᱱ ᱵᱟᱲᱟᱭ ᱦᱚᱪᱚ ᱫᱟᱲᱮᱭᱟᱠᱚᱣᱟ, ᱦᱳᱣᱟᱴᱥᱮᱯ ᱦᱮᱱᱟᱜᱼᱟ, ᱯᱷᱮᱥᱵᱩᱠ ᱦᱮᱱᱟᱜᱼᱟ, ᱤᱱᱥᱴᱟᱜᱨᱟᱢ ᱦᱮᱱᱟᱜᱼᱟ, ᱱᱚᱣᱟ ᱠᱚᱨᱮ ᱠᱷᱚᱱᱟᱜ ᱚᱞ ᱪᱤᱠᱤ ᱛᱮ ᱡᱟᱦᱟᱸ ᱠᱚᱵᱚᱱ ᱯᱟᱥᱱᱟᱣᱟ, ᱚᱞ ᱪᱤᱠᱤ, ᱦᱳᱣᱟᱴᱥᱮᱯ ᱡᱚᱛᱚ ᱦᱚᱲᱟᱜ ᱜᱮ ᱦᱮᱱᱟᱜᱼᱟ, ᱡᱚᱛᱚᱣᱟᱜ ᱮᱱᱰᱨᱚᱭᱮᱰ ᱢᱳᱵᱟᱭᱤᱞ ᱦᱮᱱᱟᱜ ᱟᱠᱟᱫᱟ, ᱩᱱᱠᱩ ᱡᱟᱦᱟᱱᱟᱜ ᱜᱮ ᱪᱤᱴᱷᱤ ᱛᱮᱵᱚᱱ ᱨᱚᱯᱚᱲᱟ, ᱜᱨᱩᱯ ᱠᱚᱨᱮ ᱦᱮᱱᱟᱜ ᱟᱠᱟᱫᱟ, ᱡᱟᱦᱟᱸ ᱩᱱᱠᱩ ᱫᱚ ᱚᱞ ᱪᱤᱠᱤ ᱛᱮᱵᱚᱱ ᱯᱳᱥᱴᱤᱝ ᱢᱟ ᱟᱨ ᱚᱞ ᱪᱤᱠᱤ ᱱᱚᱣᱟ ᱫᱚᱵᱚᱱ ᱰᱟᱣᱩᱱᱞᱳᱰ ᱠᱟᱜ ᱢᱟ, ᱡᱚᱛᱚᱣᱟᱜ ᱦᱚᱲᱟᱜ ᱢᱳᱵᱟᱭᱤᱞ ᱡᱟᱦᱟᱸ ᱮᱱᱰᱨᱚᱭᱮᱰ ᱯᱷᱳᱱ ᱠᱚ ᱪᱟᱹᱞᱩᱭᱮᱫᱼᱟ, ᱩᱱᱠᱩ ᱚᱞ ᱪᱤᱠᱤ ᱡᱮᱢᱚᱱ ᱚᱱᱟ ᱛᱟᱦᱮᱱ ᱢᱟ ᱟᱨ ᱚᱞ ᱪᱤᱠᱤ ᱛᱮᱜᱮ ᱨᱚᱯᱚᱲ ᱜᱟᱯᱟᱞᱢᱟᱨᱟᱣ ᱦᱩᱭ ᱞᱮᱱᱠᱷᱟᱱ ᱯᱟᱪᱮ ᱚᱞ ᱪᱤᱠᱤ ᱫᱚ ᱟᱹᱰᱤ ᱞᱚᱜᱚᱱ ᱯᱟᱥᱱᱟᱣᱚᱜ ᱛᱟᱵᱚᱱᱟ᱾ ᱟᱨ ᱮᱱᱦᱚᱸ ᱡᱟᱦᱟᱸ ᱛᱤᱱᱟᱹᱜ 100 ᱥᱮᱨᱢᱟ ᱨᱮ ᱡᱟᱦᱟᱸ ᱛᱤᱱᱟᱹᱜ ᱯᱟᱥᱱᱟᱣ ᱟᱠᱟᱱᱟ, ᱚᱱᱟ ᱠᱷᱚᱱ ᱫᱚ ᱩᱱᱠᱩ ᱥᱟᱞᱟᱜ ᱫᱚ ᱛᱩᱞᱟᱹᱡᱚᱠᱷᱟ ᱟᱵᱚᱣᱟᱜ ᱫᱚ ᱱᱤᱛᱚᱜ ᱫᱟᱞᱟᱭ ᱫᱟᱞᱟᱭ ᱜᱮ 100 ᱥᱮᱨᱢᱟ ᱨᱮᱫᱚ, 100 ᱥᱮᱨᱢᱟ ᱫᱚ ᱯᱩᱨᱟᱹ ᱫᱚ ᱵᱟᱝ ᱨᱮᱦᱚᱸ, 60-70 ᱵᱚᱪᱷᱚᱨ ᱨᱮᱱᱟᱜ ᱰᱮᱵᱷᱞᱚᱯᱢᱮᱱᱴ ᱠᱟᱱᱟ, ᱟᱹᱰᱤ ᱩᱥᱟᱹᱨᱟ ᱜᱮ ᱦᱩᱭ ᱠᱟᱱᱟ᱾ ᱟᱫᱚ ᱢᱟ ᱱᱚᱣᱟ ᱜᱮ ᱠᱷᱟᱴᱚ ᱢᱟᱪᱷᱟ ᱞᱟᱹᱭ ᱠᱟᱛᱮ ᱜᱮ ᱱᱚᱰᱮ ᱜᱤᱧ ᱢᱩᱪᱟᱹᱫᱮᱫᱟ᱾ ᱟᱨ ᱢᱤᱫᱴᱟᱝ ᱱᱮᱦᱚᱨ, ᱤᱧ ᱡᱟᱦᱟᱸ ᱯᱟᱛᱷᱟᱢ ᱤᱧ ᱟᱹᱜᱩ ᱟᱠᱟᱫᱟ ᱱᱚᱰᱮ ᱨᱟᱢᱪᱚᱸᱫᱽᱨᱚ ᱴᱩᱰᱩ, ᱱᱚᱣᱟ ᱜᱟᱶᱛᱟ ᱧᱩᱛᱩᱢ ᱛᱮ ᱱᱚᱰᱮ ᱛᱤᱱᱟᱹᱜ ᱜᱟᱱ ᱠᱚᱯᱤᱧ ᱮᱢ ᱦᱚᱴᱚ ᱠᱟᱜ ᱠᱟᱱᱟ, ᱱᱚᱣᱟ ᱜᱟᱶᱛᱟ ᱨᱮᱠᱚ ᱫᱚᱦᱚ ᱠᱟᱜᱼᱟ᱾ ᱮᱰᱤᱴᱚᱨ ᱢᱟᱱᱮ ᱱᱟᱜ ᱠᱷᱚᱵᱚᱨ ᱠᱟᱜᱚᱡᱽ᱾ ᱟᱨ ᱠᱷᱚᱵᱚᱨ ᱠᱟᱜᱚᱡᱽ ᱢᱟᱛᱚ ᱠᱷᱚᱵᱚᱨ ᱞᱮᱠᱟ ᱱᱤᱭᱩᱡᱽ ᱡᱩᱫᱤ ᱵᱟᱝ ᱛᱟᱦᱮᱱᱟ, ᱠᱷᱚᱵᱚᱨ ᱡᱩᱫᱤ ᱵᱟᱝ ᱛᱟᱦᱮᱱᱟ, ᱛᱟᱦᱚᱞᱮ ᱠᱷᱟᱱ ᱢᱟ ᱵᱟᱭ ᱜᱟᱱᱚᱜᱼᱟ᱾ ᱡᱟᱦᱳᱠ, ᱢᱳᱦᱚᱱ ᱵᱟᱹᱵᱩ, ᱟᱹᱵᱤᱱ ᱥᱟᱱᱛᱟᱲ ᱚᱞ ᱪᱤᱠᱤ ᱪᱮᱛᱟᱱ ᱨᱮ ᱟᱨ ᱩᱱᱟᱹᱜ ᱜᱟᱱ ᱢᱮᱜᱟᱡᱤᱱ ᱟᱨ ᱵᱟᱝᱢᱟ ᱵᱚᱦᱤ ᱠᱚ ᱩᱱᱟᱹᱜ ᱵᱤᱱ ᱠᱟᱞᱮᱠᱥᱚᱱ ᱟᱠᱟᱫᱼᱟ, ᱛᱤᱥᱚᱜ ᱚᱱᱟ ᱯᱟᱵᱽᱞᱤᱥ ᱞᱮᱱᱟ ᱟᱨ ᱛᱤᱥᱚᱜ ᱚᱱᱟ ᱨᱮᱱᱟᱜ ᱪᱮᱫ ᱞᱮᱠᱟᱱᱟᱜ ᱠᱟᱹᱢᱤ ᱦᱚᱨᱟ ᱛᱟᱦᱮᱸ ᱞᱮᱱᱟ, ᱚᱱᱟ ᱵᱤᱱ ᱞᱟᱹᱭ ᱥᱚᱫᱚᱨ ᱠᱮᱜᱼᱟ᱾ ᱟᱹᱰᱤ ᱠᱞᱤᱭᱟᱨ ᱫᱷᱟᱨᱟ ᱵᱤᱱ ᱞᱟᱹᱭ ᱥᱚᱫᱚᱨ ᱠᱮᱜᱼᱟ᱾ ᱡᱟᱦᱳᱠ, ᱟᱹᱰᱤ ᱵᱮᱥ ᱜᱮ ᱵᱩᱡᱷᱟᱹᱣ ᱮᱱᱟ ᱮᱵᱚᱝ ᱟᱹᱵᱤᱱ ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱞᱤᱧ ᱮᱢᱟᱵᱤᱱ ᱠᱟᱱᱟ᱾ ᱟᱫᱚ ᱱᱤᱛᱚᱜ ᱫᱚ ᱟᱹᱰᱤ ᱛᱟᱺᱜᱤ ᱛᱟᱲᱟᱜ ᱨᱮ ᱢᱮᱱᱟᱜ ᱵᱚᱱᱟ ᱰᱚᱠᱴᱚᱨ ᱡᱚᱛᱤᱱᱫᱨᱚᱱᱟᱛᱷ ᱵᱮᱥᱨᱟ, ᱟᱥᱤᱥᱴᱮᱱᱴ ᱯᱨᱚᱯᱷᱮᱥᱚᱨ, ᱢᱚᱦᱟᱨᱟᱡᱽ ᱥᱨᱤᱨᱟᱢᱪᱚᱸᱫᱽᱨᱚ ᱵᱷᱚᱸᱡᱽ ᱤᱭᱩᱱᱤᱵᱷᱟᱨᱥᱤᱴᱤ ᱵᱟᱨᱤᱯᱟᱫᱟ ᱠᱷᱚᱱ ᱠᱤᱱ ᱦᱮᱡ ᱟᱠᱟᱱᱟ᱾ ᱡᱟᱦᱳᱠ, ᱟᱹᱰᱤᱜᱟᱱ ᱥᱟᱛᱟᱢ ᱛᱟᱹᱠᱤᱱ ᱦᱚᱸ ᱟᱹᱰᱤ ᱤᱭᱟᱹ ᱜᱮ ᱛᱟᱹᱠᱤᱱᱟ, ᱥᱴᱮᱱᱰᱟᱨᱰᱟᱭᱡᱮᱥᱚᱱ ᱚᱯᱷ ᱚᱞ ᱪᱤᱠᱤ, ᱡᱟᱦᱟᱸ ᱚᱱᱟ ᱪᱮᱛᱟᱱ ᱨᱮ ᱟᱹᱞᱤᱧᱟᱜ ᱜᱟᱞᱚᱪ ᱠᱤᱱ ᱫᱚᱦᱚᱭᱟ᱾ ᱟᱹᱠᱤᱱ ᱦᱚᱸ ᱵᱮᱵᱚᱥᱛᱷᱟ ᱵᱚᱱ ᱠᱚᱨᱟᱣ ᱟᱠᱟᱫ ᱠᱤᱱᱟ ᱱᱚᱣᱟ ᱯᱨᱚᱡᱮᱠᱴᱚᱨ ᱢᱟᱫᱽᱫᱷᱚᱢ ᱛᱮ, ᱵᱷᱟᱹᱜᱤ ᱵᱷᱤᱡᱩᱣᱟᱞᱟᱭᱤᱡᱽ ᱢᱟᱫᱽᱫᱷᱚᱢ ᱛᱮᱵᱚᱱ ᱫᱮᱠᱷᱟᱣᱟ ᱟᱨ ᱟᱹᱰᱤ ᱯᱟᱨᱦᱟᱲ ᱫᱷᱟᱨᱟ ᱠᱤᱱ ᱞᱟᱹᱭᱟ᱾ ᱚᱱᱟ ᱢᱟᱭᱠᱨᱳᱯᱷᱳᱱ ᱠᱟᱹᱴᱤᱡ ᱤᱧ ᱮᱢ ᱧᱚᱜ ᱠᱟᱱᱟ᱾ ᱢᱟ ᱛᱚᱵᱮ, ᱮᱢ ᱢᱮᱱᱟᱜ ᱛᱚᱵᱮ᱾ Hello, check. Sound, light ସାଉଣ୍ଡରେ ଯେଉଁ ଭାଇ ଅଛନ୍ତି, ତାଙ୍କୁ ଖାଲି ଟିକେ ରିକ୍ୱେଷ୍ଟ କରୁଛି, ଲାଇଟ୍ ଟିକେ ଡିମ୍ କରିଦିଅନ୍ତୁ। ହଁ, ବଢ଼ିଆ, thank you. ᱛᱮᱦᱮᱧ ᱱᱚᱣᱟ ᱟᱵᱚ ᱨᱟᱩᱨᱠᱮᱞᱟ ᱟᱥᱮᱠᱟ ᱡᱟᱦᱟᱸ ᱪᱟᱸᱜᱟ 100 ᱥᱮᱨᱢᱟ, ᱚᱞᱪᱤᱠᱤ ᱨᱮᱱᱟᱜ 100 ᱥᱮᱨᱢᱟ ᱢᱟᱱᱟᱣ ᱢᱟᱦᱟ ᱨᱮ ᱦᱮᱡ ᱥᱮᱴᱮᱨ ᱟᱠᱟᱱ ᱥᱟᱱᱟᱢ ᱯᱮᱲᱟ ᱠᱚ ᱟᱨ ᱢᱟᱹᱱ ᱢᱟᱹᱪᱤ ᱨᱮ ᱫᱩᱲᱩᱵ ᱟᱠᱟᱱ ᱯᱮᱲᱟ ᱠᱚ, ᱩᱱᱠᱩ ᱠᱚ ᱥᱟᱱᱟᱢ ᱤᱧᱟᱹᱜ ᱜᱚᱰ ᱟᱨ ᱡᱚᱦᱟᱨ᱾ ᱚᱱᱟ ᱥᱟᱶᱛᱮ ᱛᱮᱦᱮᱧ ᱡᱟᱦᱟᱸᱭ ᱟᱵᱚ ᱚᱞᱪᱤᱠᱤ ᱚᱰᱚᱠ ᱠᱟᱜ ᱵᱚᱱᱟᱭ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱸᱜᱟ ᱯᱚᱨᱟᱭᱱᱤ ᱨᱮ ᱤᱧᱟᱹᱜ ᱞᱟᱥᱟᱬᱦᱮᱫ ᱜᱚᱰ ᱟᱨ ᱡᱚᱦᱟᱨ᱾ ᱛᱚ ᱤᱧᱟᱹᱜ ᱥᱟᱛᱟᱢ ᱪᱮᱛᱟᱱ ᱨᱮᱜᱤᱧ ᱪᱟᱞᱟᱜᱼᱟ, ᱪᱮᱫᱟᱜ ᱥᱮ ᱮᱱᱟᱝ ᱠᱷᱚᱱ ᱟᱵᱚ ᱵᱚ ᱟᱸᱡᱚᱢᱮᱜᱼᱟ, ᱱᱤᱛᱚᱜ ᱟᱸᱡᱚᱢ ᱟᱸᱡᱚᱢ ᱛᱮᱵᱚ ᱞᱟᱸᱜᱟ ᱪᱟᱵᱟ ᱟᱠᱟᱱᱟ᱾ ᱮᱱᱦᱚᱸ ᱤᱧ ᱟᱹᱰᱤ ᱠᱷᱟᱴᱚ ᱢᱟᱪᱷᱟ ᱪᱮᱥᱴᱟᱭᱟᱹᱧ ᱟᱯᱮ ᱠᱚ ᱵᱩᱡᱷᱟᱹᱣ ᱦᱚᱪᱚ ᱞᱟᱹᱜᱤᱫ, ᱡᱟᱦᱟᱸ ᱠᱤ ᱟᱵᱚᱣᱟᱜ ᱥᱴᱮᱱᱰᱟᱨᱰᱟᱭᱡᱮᱥᱚᱱ ᱚᱯᱷ ᱚᱞᱪᱤᱠᱤ, ᱡᱮ ᱪᱮᱫ ᱞᱮᱠᱟᱛᱮ ᱟᱵᱚᱣᱟᱜ ᱦᱩᱭ ᱫᱟᱲᱮᱭᱟᱜᱼᱟ ᱥᱮ ᱪᱮᱫ ᱞᱮᱠᱟᱛᱮ ᱵᱚ ᱚᱱᱟ ᱥᱮᱫ ᱵᱚ ᱤᱫᱤ ᱫᱟᱲᱮᱭᱟᱜᱼᱟ, ᱡᱟᱦᱟᱸ ᱠᱤ ᱟᱵᱚᱣᱟᱜ ᱱᱤᱛᱚᱜ ᱦᱚᱸ ᱟᱵᱚ ᱵᱷᱮᱜᱟᱨ ᱵᱷᱮᱜᱟᱨ ᱯᱚᱱᱚᱛ ᱨᱮ ᱢᱮᱱᱟᱜ ᱵᱚᱱᱟ, ᱚᱱᱟ ᱨᱮᱱᱟᱜ ᱵᱷᱮᱜᱟᱨ ᱵᱷᱮᱜᱟᱨ ᱵᱮᱵᱷᱟᱨ ᱧᱮᱞᱚᱜ ᱠᱟᱱᱟ᱾ ᱚᱱᱟ ᱠᱚ ᱵᱟᱹᱭ ᱵᱟᱹᱭ ᱛᱮ ᱟᱵᱚ ᱪᱮᱫ ᱞᱮᱠᱟ ᱛᱮᱵᱚ ᱥᱚᱡᱷᱮᱭᱟ ᱥᱮ ᱵᱟᱵᱚ ᱥᱚᱡᱷᱮᱭᱟ, ᱛᱟᱦᱮᱱᱟ, ᱪᱮᱫ ᱞᱮᱠᱟ ᱛᱟᱦᱮᱱᱟ, ᱚᱱᱟ ᱠᱚ ᱪᱮᱛᱟᱱ ᱨᱮ ᱤᱧ ᱠᱟᱛᱷᱟᱧ ᱫᱚᱦᱚᱭ ᱛᱟᱵᱚᱱᱟ᱾ ᱛᱚ ᱢᱟᱲᱟᱝ ᱫᱚ ᱱᱚᱛᱮ ᱠᱷᱚᱱᱤᱧ ᱞᱟᱹᱭᱟ, ᱤᱱᱟᱹ ᱯᱚᱨᱮ ᱚᱱᱛᱮᱧ ᱪᱟᱞᱟᱜᱼᱟ ᱱᱟᱦᱟᱜ᱾ ᱮᱱᱟᱝ ᱠᱷᱚᱱ ᱵᱚ ᱟᱸᱡᱚᱢ ᱟᱠᱟᱫᱼᱟ ᱡᱮ ᱥᱟᱹᱨᱤᱜᱮ ᱟᱵᱚ ᱫᱚ ᱱᱚᱣᱟ ᱫᱷᱟᱹᱨᱛᱤ ᱨᱤᱱ ᱟᱹᱰᱤ ᱢᱟᱨᱮ ᱟᱨ ᱥᱮᱫᱟᱭ ᱦᱚᱲ ᱥᱮ ᱯᱩᱭᱞᱩ ᱦᱚᱲ ᱠᱟᱱᱟ ᱵᱚ᱾ ᱚᱱᱟᱛᱮ ᱟᱵᱚᱣᱟᱜ ᱚᱞ ᱦᱚᱸ ᱛᱟᱦᱮᱸ ᱠᱟᱱ ᱜᱮᱭᱟ᱾ ᱮᱱᱟᱝ ᱤᱧ ᱠᱷᱚᱱ ᱢᱟᱲᱟᱝ ᱛᱮ ᱡᱟᱦᱟᱸᱭ ᱠᱚ ᱨᱚᱲ ᱟᱠᱟᱫᱼᱟ, ᱩᱱᱠᱩ ᱠᱚ ᱢᱮᱱ ᱟᱠᱟᱫ ᱜᱮᱭᱟ᱾ ᱛᱚ ᱩᱱᱠᱩᱣᱟᱜ ᱨᱚᱲ ᱨᱮᱜᱮ ᱡᱟᱦᱟᱸ ᱟᱠᱚ ᱵᱟᱠᱚ ᱥᱮᱴᱮᱨ ᱟᱠᱟᱫᱼᱟ, ᱚᱱᱟ ᱠᱚᱨᱮ ᱤᱧᱤᱧ ᱛᱚᱸᱜᱮᱭᱟᱜᱼᱟ᱾ ᱟᱵᱚᱣᱟᱜ ᱡᱚᱠᱷᱚᱱ ᱚᱞ ᱵᱟᱭ ᱛᱟᱦᱮᱸ ᱠᱟᱱᱟ, ᱱᱚᱛᱮ ᱠᱤᱪᱷᱩ ᱡᱟᱦᱟᱸ ᱛᱤᱥ ᱠᱷᱚᱱ ᱟᱵᱚ ᱚᱞ ᱵᱚ ᱥᱮᱬᱟ ᱠᱮᱜᱼᱟ, ᱤᱱ ᱦᱤᱞᱳᱜ ᱠᱷᱚᱱ ᱩᱲᱤᱥᱥᱟ ᱨᱮᱫᱚ ᱩᱲᱤᱭᱟᱹ ᱛᱮ, ᱡᱷᱟᱲᱠᱷᱚᱸᱰ ᱵᱤᱦᱟᱨ ᱨᱮᱫᱚ ᱦᱤᱱᱫᱤ ᱛᱮ, ᱵᱮᱝᱜᱚᱞ ᱨᱮᱫᱚ ᱵᱟᱝᱞᱟ ᱛᱮ, ᱚᱱᱠᱟᱛᱮ ᱟᱨ ᱡᱟᱦᱟᱸᱭ ᱱᱚᱣᱟ ᱠᱚ ᱪᱷᱟᱰᱟ ᱡᱟᱦᱟᱸᱭ ᱦᱤᱱᱫᱤ, ᱵᱟᱝᱞᱟ, ᱩᱲᱤᱭᱟᱹ ᱡᱟᱦᱟᱸᱭ ᱵᱟᱝ ᱠᱚ ᱵᱟᱲᱟᱭ ᱠᱟᱱ ᱛᱟᱦᱮᱸᱫ, ᱩᱱᱠᱩ ᱫᱚ ᱨᱚᱢᱚᱱ ᱛᱮᱠᱚ ᱚᱞᱮᱫ ᱛᱟᱦᱮᱸᱫ᱾ ᱮᱱᱛᱮ ᱨᱮᱦᱚᱸ ᱟᱵᱚᱣᱟᱜ ᱡᱟᱦᱟᱸ ᱚᱞ ᱛᱚᱞ ᱠᱟᱹᱢᱤ ᱥᱟᱶᱦᱮᱫ ᱞᱟᱹᱜᱤᱫ, ᱚᱱᱟ ᱫᱚ ᱵᱟᱭ ᱴᱷᱟᱠᱮᱫ ᱟᱠᱟᱱᱟ, ᱪᱟᱹᱞᱩ ᱟᱠᱟᱱ ᱜᱮᱭᱟ᱾ ᱤᱱᱟᱹ ᱯᱚᱨᱮ ᱡᱟᱦᱟᱸ ᱜᱩᱨᱩ ᱜᱚᱢᱠᱮ 1925 ᱨᱮ ᱡᱟᱦᱟᱸ ᱚᱞᱪᱤᱠᱤ ᱧᱟᱢᱟᱫ ᱵᱚᱱᱟᱭ, ᱡᱟᱦᱟᱸ ᱵᱟᱭ ᱛᱟᱦᱮᱸ ᱠᱟᱱᱟ, ᱤᱱ ᱦᱤᱞᱳᱜ ᱠᱷᱚᱱ ᱫᱚ ᱟᱨᱦᱚᱸ ᱟᱵᱚ ᱯᱩᱨᱟᱹ ᱵᱷᱟᱨᱚᱛ ᱫᱤᱥᱚᱢ ᱨᱮᱱ ᱥᱟᱱᱛᱟᱲ ᱢᱤᱫ ᱛᱮ ᱥᱮ ᱢᱤᱫᱴᱟᱝ ᱪᱤᱠᱤ ᱛᱮ ᱪᱮᱫ ᱞᱮᱠᱟᱛᱮ ᱵᱚ ᱚᱞᱚᱜᱚᱜᱼᱟ, ᱚᱞ ᱟᱵᱚ, ᱚᱱᱟ ᱤᱫᱤ ᱠᱟᱛᱮ ᱟᱵᱚ ᱵᱚ ᱪᱷᱩᱴᱟᱹᱣ ᱮᱱᱟ᱾ ᱱᱤᱛ ᱦᱚᱸ ᱪᱟᱹᱞᱩ ᱟᱠᱟᱱ ᱜᱮᱭᱟ, ᱢᱮᱱᱠᱷᱟᱱ ᱱᱤᱛᱚᱜ ᱦᱚᱸ ᱠᱤᱪᱷᱩ ᱠᱤᱪᱷᱩ ᱡᱟᱭᱜᱟ ᱨᱮ ᱚᱱᱟ ᱨᱮᱱᱟᱜ ᱦᱚᱸ ᱵᱤᱨᱳᱫᱷ ᱧᱮᱞᱚᱜ ᱠᱟᱱᱟ᱾ ᱛᱚ ᱚᱱᱟ ᱠᱚᱫᱚ ᱵᱮᱥᱤ ᱫᱤᱱ ᱵᱟᱭ ᱪᱟᱞᱟᱜᱼᱟ, ᱦᱚᱲ ᱠᱚ ᱥᱮᱪᱮᱫ ᱞᱮᱱᱠᱷᱟᱱ ᱚᱱᱟ ᱠᱚᱫᱚ ᱦᱚᱲ ᱠᱚ ᱢᱟᱱᱟᱣ ᱵᱟᱛᱟᱣ ᱤᱫᱤ ᱜᱮᱭᱟ ᱱᱟᱜ᱾ ᱟᱨ ᱚᱱᱟ ᱞᱟᱹᱜᱤᱫ ᱫᱚ ᱟᱵᱚ ᱡᱟᱹᱥᱛᱤ ᱩᱭᱦᱟᱹᱨ ᱵᱟᱭ ᱦᱩᱭᱩᱜᱼᱟ ᱡᱮ ᱦᱚᱲ ᱠᱚ ᱵᱤᱨᱳᱫᱷᱮᱜᱼᱟ᱾ ᱦᱚᱲ ᱠᱚ ᱵᱤᱨᱳᱫᱷᱟ, ᱛᱚᱵᱮ ᱠᱟᱛᱮ ᱧᱚᱜ ᱜᱮ ᱟᱵᱚᱣᱟᱜ ᱚᱱᱟ ᱨᱮᱧᱡᱽ ᱡᱟᱦᱟᱸ ᱛᱟᱦᱮᱱᱟ, ᱠᱚᱢᱯᱤᱴᱤᱥᱚᱱ ᱡᱟᱦᱟᱸ ᱛᱟᱦᱮᱱᱟ, ᱚᱱᱟ ᱨᱮᱱᱟᱜ ᱦᱮᱯᱨᱟᱣ ᱦᱤᱡᱩᱜᱼᱟ᱾ ᱟᱨ ᱵᱟᱠᱷᱟᱱ ᱟᱵᱚ ᱪᱮᱫ ᱵᱚ ᱪᱤᱠᱟᱹᱜᱼᱟ? ᱪᱮᱫᱟᱜ ᱥᱮ ᱡᱟᱦᱟᱱᱟᱜ ᱡᱩᱫᱤᱢ ᱪᱷᱩᱴᱟᱹᱣ ᱠᱚᱜᱼᱟ ᱞᱮᱜᱮᱢ ᱞᱮᱜᱮᱢ, ᱮᱱᱠᱷᱟᱱ ᱟᱢ ᱫᱚ ᱠᱩᱥᱤ ᱵᱟᱢ ᱵᱩᱡᱷᱟᱹᱣᱟ, ᱠᱟᱹᱢᱤ ᱠᱟᱱ ᱜᱮᱫᱚᱧ᱾ ᱢᱮᱱᱠᱷᱟᱱ ᱡᱟᱦᱟᱸᱭ ᱡᱩᱫᱤ ᱟᱴᱠᱟᱣᱮᱫ ᱢᱮᱭᱟ ᱡᱟᱦᱟᱸ ᱠᱟᱹᱢᱤ ᱞᱟᱹᱜᱤᱫ ᱜᱮ, ᱮᱱᱠᱷᱟᱱ ᱩᱱᱤ ᱦᱚᱲᱟᱜ ᱥᱟᱱᱟ ᱥᱮ ᱤᱪᱪᱷᱟ ᱡᱟᱦᱟᱸ ᱛᱟᱦᱮᱱᱟ, ᱟᱪᱪᱷᱟ, ᱟᱢ ᱱᱚᱝᱠᱟᱢ ᱢᱤᱛᱟᱹᱧ ᱠᱟᱱᱟ, ᱤᱧ ᱟᱨ ᱠᱟᱹᱴᱤᱡ ᱡᱳᱨᱤᱧ ᱞᱟᱜᱟᱣᱟ᱾ ᱫᱚ ᱚᱱᱟ ᱫᱚ ᱟᱵᱚᱣᱟᱜ ᱚᱱᱟ ᱡᱤᱱᱤᱥ ᱠᱟᱱᱟ, ᱩᱱᱠᱩ ᱫᱚ ᱵᱟᱠᱚ ᱵᱤᱨᱳᱫᱷᱮᱜᱼᱟ᱾ ᱟᱵᱚ ᱡᱟᱦᱟᱸ ᱨᱮᱧᱡᱽ ᱛᱟᱵᱚ ᱢᱮᱱᱟᱜᱼᱟ, ᱠᱚᱢᱚᱜ ᱠᱟᱱᱟ, ᱡᱟᱦᱟᱸ ᱵᱚ ᱢᱚᱱᱮᱭᱮᱜᱼᱟ ᱟᱵᱚ ᱥᱮᱬᱟ ᱪᱟᱵᱟ ᱠᱮᱜᱼᱟ ᱞᱮ ᱱᱤᱛᱚᱜ ᱫᱚ, ᱩᱱᱠᱩ ᱫᱚ ᱚᱱᱟ ᱠᱚ ᱵᱷᱩᱞᱤᱭᱚᱢᱟᱜ ᱠᱟᱱᱟ ᱡᱮ ᱵᱟᱝ, ᱟᱯᱮ ᱫᱚ ᱛᱷᱤᱨᱩᱜ ᱫᱚ ᱵᱟᱭ ᱦᱩᱭᱩᱜᱼᱟ, ᱟᱯᱮ ᱫᱚ ᱞᱟᱦᱟᱜ ᱥᱮᱫ ᱦᱩᱭᱩᱜᱼᱟ᱾ ᱛᱚ ᱱᱚᱣᱟ ᱠᱟᱱᱟ ᱠᱟᱛᱷᱟ᱾ ᱚᱱᱟᱛᱮ ᱦᱚᱲ ᱠᱚ ᱵᱤᱨᱳᱫᱷ ᱨᱮᱦᱚᱸ ᱥᱮ ᱡᱟᱦᱟᱱᱟᱜ ᱠᱚ ᱢᱮᱱ ᱨᱮᱦᱚᱸ, ᱚᱱᱟ ᱫᱚ ᱟᱵᱚ ᱵᱟᱝ ᱢᱮᱫ ᱞᱩᱛᱩᱨᱟᱜ ᱫᱚᱨᱠᱟᱨ᱾ ᱛᱚ ᱚᱱᱟ ᱞᱟᱦᱟ ᱦᱚᱸ ᱟᱵᱚᱣᱟᱜ ᱱᱚᱜᱼᱚᱭ ᱡᱮ ᱡᱟᱦᱟᱸ ᱵᱟᱨᱭᱟᱧ ᱞᱟᱹᱭ ᱠᱮᱜᱼᱟ, 1925 ᱟᱨ ᱚᱱᱟ ᱞᱟᱦᱟ ᱟᱵᱚ ᱦᱤᱱᱫᱤ, ᱩᱲᱤᱭᱟᱹ, ᱤᱝᱞᱤᱥ ᱛᱮᱵᱚ ᱚᱞᱚᱜ ᱠᱟᱱ ᱛᱟᱦᱮᱸᱫ, ᱚᱱᱟ ᱞᱟᱦᱟ ᱦᱚᱸ ᱟᱵᱚᱣᱟᱜ ᱚᱞ ᱫᱚ ᱛᱟᱦᱮᱸ ᱠᱟᱱ ᱜᱮᱭᱟ᱾ ᱮᱱᱟᱝ ᱨᱮ ᱱᱟᱹᱠᱷᱩ ᱥᱟᱨ ᱛᱟᱹᱠᱤᱱ ᱦᱚᱸᱠᱤᱱ ᱢᱮᱱ ᱟᱠᱟᱫᱼᱟ᱾ ᱪᱮᱫᱟᱜ ᱟᱵᱚ ᱢᱤᱫᱴᱤᱡ ᱥᱮᱨᱮᱧ ᱵᱚ ᱩᱭᱦᱟᱹᱨ ᱢᱟ, ᱡᱮ ᱚᱱᱟ ᱥᱮᱨᱮᱧ ᱫᱚ ᱡᱮ ᱢᱩᱨᱢᱩ ᱴᱷᱟᱹᱠᱩᱨ ᱠᱚᱫᱚ ᱵᱟᱵᱟ ᱯᱩᱛᱷᱤ ᱵᱟᱵᱟ ᱠᱚ ᱯᱟᱲᱦᱟᱣᱟ, ᱵᱟᱫᱚᱞᱤ ᱠᱚᱸᱭᱰᱟ ᱜᱟᱲ ᱛᱮ ᱞᱤᱠᱷᱚᱱ ᱜᱚᱲᱚᱢ ᱪᱟᱞᱟᱜ ᱠᱟᱱᱟ᱾ ᱛᱚ ᱱᱚᱜᱼᱚ ᱱᱚᱰᱮ ᱡᱟᱦᱟᱸ ᱠᱟᱛᱷᱟ ᱚᱞ ᱟᱠᱟᱱᱟ ᱥᱮ ᱢᱮᱱᱟᱜᱼᱟ, ᱱᱚᱣᱟ ᱠᱟᱛᱷᱟ ᱫᱚ ᱟᱵᱚ ᱫᱚ ᱪᱮᱫ ᱠᱷᱟᱹᱞᱤ ᱥᱮᱨᱮᱧᱮᱜᱼᱟ ᱵᱚ, ᱟᱸᱡᱚᱢᱮᱜᱼᱟ ᱵᱚ ᱟᱨ ᱚᱱᱟ ᱫᱚᱵᱚ ᱯᱟᱨᱚᱢ ᱜᱤᱰᱤ ᱠᱟᱜ ᱠᱟᱱᱟ᱾ ᱢᱮᱱᱠᱷᱟᱱ ᱱᱚᱜᱼᱚ ᱱᱚᱰᱮ ᱜᱮᱛᱚ ᱚᱱᱟ ᱠᱟᱛᱷᱟ ᱢᱟ ᱢᱮᱱᱟᱜᱼᱟ᱾ ᱢᱩᱨᱢᱩ ᱠᱚ, ᱴᱷᱟᱹᱠᱩᱨ ᱠᱚᱫᱚ ᱪᱮᱫ ᱠᱚ ᱚᱞᱚᱜ ᱠᱟᱱ ᱛᱟᱦᱮᱸᱫ? ᱪᱮᱫ ᱯᱟᱹᱨᱥᱤ ᱛᱮ ᱥᱮ ᱪᱮᱫ ᱞᱤᱯᱤ ᱛᱮᱠᱚ ᱚᱞᱚᱜ ᱠᱟᱱ ᱛᱟᱦᱮᱸᱫ? ᱡᱟᱦᱟᱱᱟᱜ ᱵᱟᱝᱢᱟ ᱡᱟᱦᱟᱱᱟᱜ ᱠᱚ ᱤᱭᱩᱡᱽ ᱞᱮᱜᱼᱟ, ᱩᱱᱠᱩ ᱵᱮᱵᱷᱟᱨ ᱞᱮᱜᱼᱟ ᱠᱚ᱾ ᱮᱱᱠᱷᱟᱱ ᱱᱚᱜᱼᱚᱭ ᱡᱮ ᱡᱟᱦᱟᱸ ᱠᱟᱛᱷᱟ ᱥᱮᱨᱮᱧ ᱨᱮ ᱢᱮᱱᱟᱜᱼᱟ, ᱱᱚᱣᱟ ᱫᱚ ᱟᱹᱰᱤ ᱢᱟᱨᱟᱝ ᱯᱨᱚᱢᱟᱱ ᱥᱮ ᱯᱨᱩᱯᱷ ᱨᱮᱱᱟᱜ ᱠᱟᱛᱷᱟ ᱠᱟᱱᱟ ᱡᱮ ᱵᱟᱝ, ᱦᱤᱱᱫᱤ, ᱤᱝᱞᱤᱥ, ᱩᱰᱤᱭᱟᱹ ᱞᱟᱦᱟ ᱦᱚᱸ ᱥᱮ 1925 ᱞᱟᱦᱟ ᱦᱚᱸ ᱟᱵᱚ ᱫᱚ ᱠᱤᱥᱟᱹᱬ ᱜᱮᱵᱚ ᱛᱟᱦᱮᱸ ᱠᱟᱱᱟ, ᱚᱞ ᱛᱮ, ᱛᱚᱞ ᱛᱮ, ᱥᱟᱱᱟᱢᱟᱜ ᱛᱮ᱾ ᱢᱮᱱᱠᱷᱟᱱ ᱟᱵᱚᱣᱟᱜ ᱚᱱᱮ ᱵᱟᱠᱚ ᱞᱟᱹᱭᱟ, ᱡᱩᱜᱽ ᱫᱚ ᱵᱚᱫᱚᱞ ᱟᱠᱟ ᱛᱟᱦᱮᱱᱟ, ᱡᱩᱜᱽ ᱫᱚ ᱫᱤᱱᱜᱮ ᱟᱹᱨᱩ ᱯᱷᱮᱨᱟᱜ ᱠᱟᱱᱟ᱾ ᱟᱨ ᱛᱤᱱᱤᱡ ᱯᱨᱚᱛᱷᱚᱢ ᱯᱟᱞᱮ ᱟᱵᱚ ᱜᱮ ᱚᱱᱠᱟᱱ ᱦᱚᱲ ᱵᱚ ᱛᱟᱦᱮᱸ ᱠᱟᱱᱟ, ᱡᱟᱦᱟᱸ ᱠᱤ ᱚᱞ ᱛᱚᱞ ᱛᱟᱵᱚ ᱛᱟᱦᱮᱸ ᱠᱟᱱᱟ᱾ ᱮᱴᱟᱜ ᱦᱚᱲᱟᱜ ᱨᱮᱫᱚ ᱥᱮᱨᱮᱧ ᱨᱮᱦᱚᱸ ᱵᱟᱭ ᱧᱟᱢᱚᱜᱼᱟ, ᱟᱨ ᱚᱱᱟ ᱨᱮᱱᱟᱜ ᱛᱟᱦᱮᱸ ᱠᱟᱱ ᱛᱟᱠᱚᱣᱟ ᱥᱮ ᱵᱟᱝᱟ, ᱚᱱᱟ ᱫᱚ ᱵᱟᱭ ᱧᱟᱢᱚᱜᱼᱟ, ᱢᱮᱱᱠᱷᱟᱱ ᱟᱵᱚᱣᱟᱜ ᱨᱮᱫᱚ ᱧᱟᱢᱚᱜ ᱠᱟᱱᱟ᱾ ᱚᱱᱟᱨᱮ ᱟᱨ ᱢᱤᱫᱴᱤᱡ ᱥᱮᱨᱮᱧ ᱚᱱᱟ ᱦᱚᱸ ᱢᱮᱱᱟᱜᱼᱟ, ᱚᱱᱟ ᱫᱚ ᱱᱚᱝᱠᱟ ᱡᱮ ᱟᱵᱚᱣᱟᱜ ᱚᱞ ᱪᱮᱫ ᱞᱮᱠᱟᱛᱮ ᱟᱫ ᱮᱱᱟ, ᱡᱮ ᱚᱱᱟ ᱢᱮᱱᱟᱜᱼᱟ ᱱᱚᱝᱠᱟ, ᱟᱹᱜᱤᱞ ᱦᱟᱯᱲᱟᱢ ᱠᱷᱚᱱᱟᱜ ᱚᱞ ᱫᱚ ᱛᱟᱵᱚ ᱵᱚᱭᱦᱟ ᱛᱟᱦᱮᱸ ᱠᱟᱱ ᱜᱮ, ᱛᱩᱲᱩᱠ ᱛᱟᱯᱟᱢ ᱠᱚᱨᱮ, ᱵᱟᱹᱭᱨᱤ ᱧᱮᱯᱮᱫ ᱠᱚᱨᱮ, ᱚᱞ ᱚᱠᱚᱭ ᱪᱟᱨᱪᱟᱭ, ᱵᱤᱨᱫᱟᱹ ᱚᱠᱚᱭ ᱥᱟᱫᱷᱟᱣ, ᱡᱤᱣᱤ ᱵᱟᱧᱪᱟᱣ ᱟᱹᱰᱤ ᱢᱩᱥᱠᱤᱞ ᱮᱱᱟ᱾ ᱚᱞ ᱫᱚ ᱟᱫ ᱮᱱᱟ, ᱨᱚᱲ ᱫᱚ ᱛᱟᱦᱮᱸᱭᱮᱱᱟ, ᱚᱞ ᱧᱩᱛᱩᱢ ᱨᱚᱲ ᱫᱚ ᱢᱮᱱᱟᱜ ᱜᱮᱭᱟ᱾ ᱛᱚ ᱚᱠᱟ ᱛᱟᱦᱮᱸᱭᱮᱱᱟ? ᱟᱵᱚᱣᱟᱜ ᱡᱚᱛᱚᱣᱟᱜ ᱤᱭᱟᱹᱭᱮᱱᱟ, ᱪᱟᱵᱟᱭᱮᱱᱟ᱾ ᱩᱱᱠᱩ ᱛᱩᱲᱩᱠ ᱠᱚ ᱪᱟᱵᱟ ᱠᱮᱜᱼᱟ, ᱮᱢᱟᱱ ᱡᱟᱹᱛᱤ ᱠᱚ ᱪᱟᱵᱟ ᱠᱮᱜᱼᱟ, ᱩᱱᱠᱩ ᱟᱵᱚᱣᱟᱜ ᱚᱱᱟ ᱡᱟᱦᱟᱸ ᱚᱱᱮ ᱢᱟᱲᱟᱝ ᱛᱮ ᱚᱱᱟ ᱠᱚᱠᱚ ᱪᱟᱵᱟ ᱟᱠᱟᱫ ᱛᱟᱵᱚᱱᱟ ᱢᱤᱢᱤᱫᱴᱟᱝ ᱛᱮ᱾ ᱟᱵᱚᱣᱟᱜ ᱫᱚ ᱱᱚᱜᱼᱚᱭ ᱚᱞ ᱛᱟᱵᱚ ᱛᱟᱦᱮᱸ ᱠᱟᱱᱟ, ᱵᱤᱨᱫᱟᱹ ᱦᱚᱸ ᱛᱟᱵᱚ ᱚᱱᱠᱟ ᱜᱮ ᱛᱟᱦᱮᱸ ᱠᱟᱱᱟ, ᱡᱟᱦᱟᱸ ᱠᱤ ᱟᱵᱚ ᱵᱚ ᱟᱸᱡᱚᱢ ᱟᱠᱟᱫ ᱜᱮᱭᱟ, ᱫᱟᱨᱮ ᱦᱚᱸ ᱫᱟᱨᱮ ᱩᱱᱠᱩ ᱢᱚᱱᱛᱨᱚ ᱫᱟᱨᱟᱭ ᱛᱮ ᱩᱰᱟᱹᱣ ᱠᱟᱛᱮ ᱠᱚ ᱪᱟᱞᱟᱜ ᱠᱟᱱ ᱛᱟᱦᱮᱸᱫ ᱱᱚᱰᱮ ᱠᱷᱚᱱ ᱦᱟᱸᱰᱮ᱾ ᱛᱚ ᱟᱵᱚ ᱴᱷᱮᱱ ᱚᱠᱟ ᱞᱮᱠᱟᱱ ᱫᱟᱲᱮ ᱛᱟᱦᱮᱸ ᱠᱟᱱᱟ? ᱢᱮᱱᱠᱷᱟᱱ ᱱᱤᱛᱚᱜ ᱚᱱᱟ ᱠᱚ ᱡᱤᱱᱤᱥ ᱵᱟᱹᱱᱩᱜ ᱟᱹᱱᱤᱡ᱾ ᱪᱮᱫᱟᱜ ᱥᱮ ᱟᱵᱚ ᱩᱱᱤ ᱠᱚ ᱱᱟᱪᱟᱨ ᱠᱮᱫ ᱵᱚᱱᱟ, ᱛᱩᱲᱩᱠ ᱠᱚ ᱦᱩᱭᱮᱱ, ᱵᱨᱤᱴᱤᱥ ᱠᱚ ᱦᱩᱭᱮᱱ, ᱥᱮ ᱮᱢᱟᱱ ᱡᱟᱦᱟᱸ ᱛᱤᱱᱟᱹᱜ ᱠᱚ ᱦᱩᱭᱮᱱ, ᱡᱟᱦᱟᱸ ᱠᱤ ᱟᱵᱚ ᱥᱟᱞᱟᱜ ᱠᱚ ᱱᱚᱣᱟ ᱠᱚ ᱠᱷᱮᱞᱳᱸᱰ ᱟᱠᱟᱫᱼᱟ, ᱥᱮ ᱟᱵᱚ ᱠᱚ ᱱᱟᱦᱟᱪᱟᱨ ᱟᱠᱟᱫ ᱵᱚᱱᱟ, ᱚᱛᱛᱟᱪᱟᱨ ᱟᱠᱟᱫ ᱵᱚᱱᱟ ᱠᱚ᱾ ᱱᱚᱰᱮ ᱱᱚᱜᱼᱚᱭ ᱢᱩᱨᱢᱩ ᱠᱚ ᱡᱟᱦᱟᱸ ᱠᱚ ᱚᱞᱮᱫ ᱛᱟᱦᱮᱸᱱ, ᱮᱱᱠᱷᱟᱱ ᱱᱚᱰᱮ ᱡᱚᱛᱚᱣᱟᱜ ᱜᱮ ᱛᱟᱦᱮᱸ ᱠᱟᱱᱟ, ᱱᱚᱣᱟ ᱠᱚ ᱚᱠᱟᱭᱮᱱᱟ? ᱱᱚᱣᱟ ᱠᱚ ᱛᱟᱦᱮᱸ ᱠᱟᱱ ᱜᱮᱭᱟ᱾ ᱛᱚ ᱱᱩᱠᱩ ᱱᱚᱜᱼᱚ ᱱᱤᱡ ᱡᱮ ᱪᱟᱵᱟ ᱟᱠᱟᱱᱟ, ᱞᱟᱥᱴ ᱱᱩᱠᱩ ᱵᱨᱤᱴᱤᱥ ᱦᱤᱡᱩᱜ ᱞᱟᱦᱟ ᱛᱮᱫᱚ ᱪᱮᱫ ᱦᱚᱸ ᱵᱟᱭ ᱛᱟᱦᱮᱸ ᱠᱟᱱᱟ᱾ ᱩᱱᱠᱩ ᱡᱮ ᱟᱵᱚᱣᱟᱜ ᱯᱨᱚᱢᱟᱱ ᱠᱚ ᱫᱚᱦᱚᱭᱟ ᱢᱮᱱᱛᱮ᱾ ᱪᱮᱫᱟᱜ ᱥᱮ ᱛᱮᱦᱮᱧ ᱡᱩᱫᱤ ᱵᱨᱤᱴᱤᱥ ᱵᱟᱠᱚ ᱛᱟᱦᱮᱸ ᱠᱚᱜᱼᱟ ᱥᱮ ᱤᱝᱨᱮᱡᱽ ᱵᱟᱠᱚ ᱦᱮᱡ ᱠᱚᱜᱼᱟ, ᱛᱮᱦᱮᱧ ᱟᱵᱚ ᱡᱟᱦᱟᱸ ᱱᱤᱛᱚᱜ ᱢᱮᱱᱟᱜ ᱵᱚᱱᱟ, ᱟᱵᱚᱣᱟᱜ ᱚᱞ ᱛᱚᱞ, ᱠᱟᱹᱦᱱᱤ, ᱥᱮᱨᱮᱧ ᱮᱢᱟᱱ, ᱱᱚᱣᱟ ᱠᱚᱦᱚᱸ ᱵᱟᱭ ᱛᱟᱦᱮᱸ ᱠᱚᱜᱼᱟ ᱯᱟᱞᱮ᱾ ᱮᱴᱟᱜ ᱱᱩᱠᱩ ᱵᱨᱤᱴᱤᱥ ᱪᱷᱟᱰᱟ ᱮᱴᱟᱜ ᱠᱚᱫᱚ ᱟᱵᱚ ᱫᱚ ᱢᱟᱱᱮ ᱚᱞ ᱛᱚᱞ ᱠᱟᱛᱮ ᱫᱚ ᱵᱟᱠᱚ ᱫᱚᱦᱚ ᱟᱵᱚ ᱠᱮᱭᱟ᱾ ᱥᱤᱨᱤᱯ ᱚᱱᱟᱛᱮ ᱤᱝᱨᱮᱡᱽ ᱡᱩᱫᱤ ᱱᱚᱰᱮ ᱠᱚ ᱦᱮᱡ ᱞᱮᱱ ᱛᱟᱦᱮᱸᱫ, ᱩᱱᱠᱩ ᱠᱚ ᱵᱟᱹᱲᱤᱡ ᱞᱮᱫ ᱨᱮᱦᱚᱸ ᱱᱚᱣᱟ ᱫᱤᱥᱚᱢ ᱞᱟᱹᱜᱤᱫ, ᱢᱮᱱᱠᱷᱟᱱ ᱟᱵᱚ ᱥᱟᱱᱛᱟᱲ ᱡᱟᱹᱛᱤ ᱥᱮ ᱟᱹᱫᱤᱵᱟᱹᱥᱤ ᱡᱟᱹᱛᱤ ᱞᱟᱹᱜᱤᱫ ᱫᱚ ᱡᱩᱫᱤ ᱤᱝᱨᱮᱡᱽ ᱵᱟᱠᱚ ᱦᱮᱡ ᱠᱚᱜᱼᱟ ᱛᱮᱦᱮᱧ ᱵᱷᱟᱨᱚᱛ ᱫᱤᱥᱚᱢ ᱨᱮ, ᱛᱟᱦᱚᱞᱮ ᱟᱵᱚ ᱫᱚ ᱱᱚᱣᱟ ᱫᱤᱥᱚᱢ ᱨᱮᱫᱚ ᱛᱮᱦᱮᱧ ᱫᱚ ᱱᱚᱝᱠᱟ ᱵᱟᱝ ᱵᱚ ᱛᱟᱦᱮᱸ ᱠᱚᱜᱼᱟ ᱯᱟᱞᱮ᱾ ᱛᱚ ᱱᱚᱜᱼᱚᱝᱠᱟᱱ ᱤᱭᱟᱹ ᱠᱟᱱᱟ, ᱡᱮ ᱠᱟᱛᱷᱟ ᱠᱟᱱᱟ ᱡᱮ ᱟᱵᱚᱣᱟᱜ ᱫᱚ ᱥᱮᱫᱟᱭ ᱢᱮᱱᱟᱜ ᱜᱮᱭᱟ᱾ ᱱᱤᱛᱚᱜ ᱡᱮ ᱱᱚᱜᱼᱚᱭ ᱟᱨᱦᱚᱸ ᱵᱚ ᱪᱷᱩᱴᱟᱹᱣ ᱟᱠᱟᱱ ᱫᱚ, ᱢᱤᱫᱴᱟᱝ ᱡᱮ ᱵᱟᱹᱱᱩᱜ ᱞᱮᱠᱟ ᱟᱵᱚ ᱵᱚ ᱮᱦᱚᱵ ᱟᱠᱟᱫᱼᱟ, ᱟᱨᱦᱚᱸ ᱪᱮᱫ ᱞᱮᱠᱟᱛᱮ ᱚᱱᱟ ᱱᱤᱛᱚᱜ ᱢᱟᱲᱟᱝ ᱥᱮᱫ ᱵᱚ ᱧᱮᱞᱟ᱾ ᱡᱮ ᱟᱵᱚᱣᱟᱜ ᱱᱤᱛᱚᱜ ᱚᱞ ᱛᱚᱞ ᱨᱮ ᱡᱮ ᱟᱵᱚᱣᱟᱜ ᱪᱮᱫ ᱞᱮᱠᱟ ᱵᱚ ᱚᱞᱟ ᱥᱮ ᱪᱮᱫ ᱞᱮᱠᱟ ᱵᱚ ᱨᱚᱲᱟ, ᱚᱱᱟᱜᱮ ᱤᱧ ᱚᱸᱰᱮᱧ ᱥᱟᱯᱲᱟᱣ ᱟᱠᱟᱫᱼᱟ᱾ ᱤᱧ ᱚᱱᱛᱮ ᱠᱷᱚᱱ ᱚᱱᱟ ᱠᱟᱹᱴᱤᱡ ᱠᱟᱹᱴᱤᱡ ᱤᱧ ᱞᱟᱹᱭ ᱟᱵᱚᱱᱟ, ᱡᱟᱦᱟᱸ ᱠᱤ ᱟᱵᱚᱣᱟᱜ ᱨᱮ ᱪᱮᱫ ᱚᱱᱟ ᱪᱮᱫ ᱞᱮᱠᱟ ᱵᱚ ᱵᱮᱵᱷᱟᱨᱮᱜᱼᱟ, ᱚᱠᱟ ᱠᱚᱨᱮ ᱪᱮᱫ ᱞᱮᱠᱟ ᱵᱚ ᱞᱟᱹᱭᱮᱜᱼᱟ, ᱚᱱᱟᱜᱮ ᱤᱧ ᱠᱟᱹᱴᱤᱡ ᱠᱟᱹᱴᱤᱡ ᱚᱸᱰᱮ ᱫᱮᱠᱷᱟᱣ ᱠᱟᱛᱮᱫ ᱟᱯᱮ ᱤᱧ ᱵᱩᱡᱷᱟᱹᱣ ᱨᱮᱱᱟᱜ ᱤᱧ ᱪᱮᱥᱴᱟᱭᱟ᱾ ᱯᱟᱨᱚᱢ᱾ ᱚᱞ ᱪᱮᱢᱮᱫ ᱟᱵᱚ ᱥᱟᱱᱟᱢ ᱦᱚᱲ ᱵᱚ ᱵᱟᱰᱟᱭ ᱟᱠᱟᱫ ᱜᱮᱭᱟ᱾ ᱤᱧ ᱦᱟᱸᱜ ᱱᱚᱣᱟ ᱫᱚ ᱵᱟᱹᱧ ᱞᱟᱹᱭᱟ ᱡᱮ ᱟᱯᱮ ᱠᱚ ᱥᱟᱱᱟᱢ ᱡᱟᱦᱟᱸ ᱛᱤᱱᱟᱹᱜ ᱱᱚᱰᱮ ᱯᱮ ᱫᱩᱲᱩᱵ ᱟᱠᱟᱱ ᱛᱟᱵᱚᱱᱟ, ᱡᱚᱛᱚ ᱦᱚᱲ ᱜᱮ ᱟᱹᱰᱤ ᱜᱟᱹᱠᱷᱩᱲ ᱜᱚᱢᱠᱮ ᱠᱟᱱᱟ ᱯᱮ, ᱚᱱᱚᱞᱤᱭᱟᱹ ᱠᱟᱱᱟ ᱯᱮ, ᱚᱱᱚᱲᱦᱤᱭᱟᱹ ᱠᱟᱱᱟ ᱯᱮ, ᱥᱟᱱᱟᱢ ᱜᱮ ᱠᱟᱱᱟ ᱯᱮ᱾ ᱢᱮᱱᱠᱷᱟᱱ ᱟᱞᱮ ᱫᱚ ᱩᱱᱠᱩ ᱠᱟᱱᱟᱞᱮ, ᱚᱱᱟ ᱚᱞ ᱨᱮ ᱪᱮᱫ ᱢᱮᱱᱟᱜᱼᱟ, ᱪᱮᱫ ᱞᱮᱠᱟ ᱦᱩᱭᱩᱜ ᱫᱚᱨᱠᱟᱨ ᱟᱨ ᱪᱮᱫ ᱵᱟᱝ ᱠᱟᱱᱟ, ᱟᱵᱚ ᱫᱚ ᱚᱱᱟ ᱵᱚ ᱧᱮᱞᱟ᱾ ᱚᱱᱚᱞᱤᱭᱟᱹ ᱫᱚ ᱱᱚᱣᱟ ᱠᱟᱱᱟ, ᱚᱱᱚᱞᱤᱭᱟᱹ ᱫᱚ ᱡᱟᱦᱟᱸᱭ ᱩᱭᱦᱟᱹᱨᱟᱭ, ᱩᱱᱤ ᱫᱚ ᱚᱱᱟ ᱚᱞ ᱠᱟᱛᱮ ᱥᱚᱫᱚᱨᱟᱭ, ᱩᱱᱤ ᱫᱚ ᱚᱱᱚᱞᱤᱭᱟᱹ ᱠᱟᱱᱟᱭ᱾ ᱠᱷᱚᱸᱫᱽᱨᱚᱱᱤᱭᱟᱹ ᱫᱚ ᱩᱱᱠᱩ ᱠᱚ ᱢᱮᱛᱟ ᱠᱚᱣᱟ, ᱡᱟᱦᱟᱸ ᱡᱩᱫᱤ ᱚᱱᱟ ᱦᱩᱭ ᱟᱠᱟᱱᱟ, ᱚᱱᱟ ᱪᱮᱫ ᱞᱮᱠᱟᱛᱮ ᱦᱩᱭ ᱟᱠᱟᱱᱟ, ᱪᱮᱫᱟᱜ ᱦᱩᱭᱩᱜ ᱠᱟᱱᱟ, ᱩᱱᱠᱩ ᱫᱚ ᱚᱱᱟ ᱠᱚ ᱞᱟᱹᱞᱟᱹᱭᱟ᱾ ᱛᱚ ᱰᱤᱯᱷᱟᱨᱮᱱᱴ ᱫᱚ ᱤᱱᱟᱹ ᱤᱱᱟᱹ ᱠᱟᱱᱟ ᱡᱮ ᱢᱤᱫᱴᱤᱡ ᱚᱱᱚᱞᱤᱭᱟᱹ ᱟᱨ ᱢᱤᱫᱴᱟᱝ ᱠᱷᱚᱸᱫᱽᱨᱚᱱᱤᱭᱟᱹ, ᱩᱱᱠᱩ ᱪᱮᱛᱟᱱ ᱨᱮ᱾ ᱪᱚᱞᱚ, ᱚᱞ ᱪᱮᱢᱮᱫ ᱵᱚ ᱵᱟᱰᱟᱭᱟ᱾ ᱚᱞ ᱪᱮᱢᱮᱫ ᱫᱚ ᱢᱤᱫᱴᱟᱝ ᱯᱚᱛᱚᱵ ᱠᱟᱱᱟ, ᱟᱨ ᱜᱩᱨᱩ ᱜᱚᱢᱠᱮ ᱱᱚᱣᱟ ᱞᱮᱠᱟ ᱛᱮᱜᱮ ᱟᱵᱚ ᱫᱚ ᱚᱞᱚᱜ ᱯᱟᱲᱦᱟᱣ ᱮ ᱞᱟᱹᱭᱟᱫ ᱵᱚᱱ ᱛᱟᱦᱮᱸᱱ, ᱥᱮ ᱟᱨ ᱱᱚᱣᱟ ᱞᱮᱠᱟᱛᱮ ᱟᱵᱚ ᱵᱚ ᱚᱞᱚᱜ ᱯᱟᱲᱦᱟᱜ ᱢᱟ, ᱮᱱᱠᱷᱟᱱ ᱟᱵᱚᱣᱟᱜ ᱡᱟᱦᱟᱸ ᱡᱤᱱᱤᱥ ᱜᱩᱨᱩ ᱜᱚᱢᱠᱮ ᱢᱮᱱ ᱟᱠᱟᱫ ᱟᱭ, ᱚᱱᱟ ᱡᱤᱱᱤᱥ ᱟᱵᱚ ᱵᱚ ᱵᱟᱰᱟᱭ ᱫᱟᱲᱮᱭᱟᱜᱼᱟ᱾ ᱪᱚᱞᱚ, ᱪᱮᱛᱟᱱ ᱥᱮᱫ᱾ ᱱᱚᱜᱼᱚᱭ ᱟᱵᱚᱣᱟᱜ ᱚᱱᱟ ᱡᱚᱛᱚ ᱠᱷᱚᱱ ᱢᱮᱱᱟᱜᱼᱟ ᱢᱟᱲᱟᱝ ᱨᱮ ᱨᱟᱦᱟ ᱟᱲᱟᱝ᱾ ᱨᱟᱦᱟ ᱟᱲᱟᱝ ᱨᱮ ᱪᱮᱫ ᱢᱮᱱᱟᱜᱼᱟ? ᱚ, ᱟ, ᱤ, ᱩ, ᱮ, ᱳ᱾ ᱚ᱾ ᱛᱚ ᱱᱚᱣᱟ ᱟᱵᱚ ᱫᱚ ᱜᱩᱨᱩ ᱜᱚᱢᱠᱮ ᱞᱟᱹᱭ ᱟᱠᱟᱫᱼᱟᱭ ᱡᱮ ᱟᱯᱮ ᱫᱚ ᱱᱚᱣᱟ ᱢᱟᱲᱟᱝ ᱥᱮᱬᱟ ᱦᱩᱭᱩᱜᱼᱟ᱾ ᱱᱚᱣᱟ ᱡᱩᱫᱤ ᱟᱵᱚ ᱵᱟᱵᱚ ᱥᱮᱬᱟᱭᱟ, ᱮᱱᱠᱷᱟᱱ ᱟᱵᱚ ᱫᱚ ᱮᱴᱟᱜ ᱞᱮᱠᱟ ᱵᱟᱵᱚ ᱪᱟᱞᱟᱣ ᱫᱟᱲᱮᱭᱟᱜᱼᱟ᱾ ᱮᱴᱟᱜ ᱠᱚᱣᱟᱜ ᱡᱟᱦᱟᱸ ᱠᱚ ᱢᱤᱫ ᱫᱷᱟᱣ ᱨᱮ ᱡᱚᱛᱚᱣᱟᱜ ᱠᱚ ᱥᱮᱬᱟᱭᱮᱫᱼᱟ, ᱚᱱᱠᱟ ᱫᱚ ᱟᱵᱚᱣᱟᱜ ᱫᱚ ᱵᱟᱝ ᱠᱟᱱᱟ᱾ ᱟᱵᱚ ᱫᱚ ᱯᱨᱚᱛᱷᱚᱢ ᱨᱮ ᱱᱚᱣᱟ ᱥᱮᱬᱟ ᱦᱩᱭᱩᱜᱼᱟ, ᱪᱮᱫ? ᱚ, ᱟ, ᱤ, ᱩ, ᱮ, ᱳ᱾ ᱤᱱᱟᱹ ᱯᱚᱨᱮ ᱱᱚᱣᱟ ᱡᱚᱠᱷᱚᱱ ᱵᱚ ᱥᱮᱬᱟ ᱠᱮᱜᱼᱟ, ᱮᱱᱛᱮ ᱨᱮᱦᱚᱸ ᱚᱱᱟ ᱯᱚᱨᱮ ᱫᱚ ᱜᱩᱨᱩ ᱜᱚᱢᱠᱮ ᱵᱟᱭ ᱞᱟᱹᱞᱟᱹᱭ ᱠᱟᱱᱟ᱾ ᱟᱨ ᱱᱚᱰᱮ ᱦᱚᱸ ᱵᱟᱭ ᱞᱟᱹᱭᱮᱜᱼᱟ ᱜᱩᱨᱩ ᱜᱚᱢᱠᱮ ᱫᱚ, ᱟᱯᱮ ᱱᱚᱰᱮ ᱪᱤᱠᱤᱧ ᱥᱮᱬᱟ ᱟᱯᱮ ᱠᱟᱱᱟ᱾ ᱱᱚᱰᱮ ᱫᱚ ᱚᱱᱟ ᱠᱟᱛᱷᱟ ᱫᱚ ᱵᱟᱭ ᱞᱟᱹᱭᱮᱜᱼᱟ᱾ ᱪᱤᱠᱤ ᱫᱚ ᱠᱷᱟᱹᱞᱤ ᱫᱚᱦᱚ ᱟᱠᱟᱫᱼᱟᱭ, ᱢᱮᱱᱠᱷᱟᱱ ᱪᱮᱫ ᱮ ᱞᱟᱹᱭᱮᱜᱼᱟ? ᱱᱩᱭ ᱫᱚ ᱤᱧ ᱠᱟᱱᱟ᱾ ᱵᱟᱭ ᱞᱟᱹᱭᱮᱜᱼᱟ ᱞᱟᱛᱟᱨ ᱨᱮᱱᱟᱜ ᱫᱚ, ᱵᱟᱭ ᱞᱟᱹᱭᱮᱜᱼᱟ ᱩᱱᱤ ᱫᱚ, ᱱᱩᱭ ᱫᱚ ᱤᱧ ᱠᱟᱱᱟᱭ, ᱩᱱᱤ ᱫᱚ ᱩᱫᱩᱜᱚᱜ ᱠᱟᱱᱟᱭ᱾ ᱪᱮᱫᱟᱜ ᱥᱮ ᱚᱱᱛᱮ ᱫᱚ ᱜᱩᱨᱩ ᱜᱚᱢᱠᱮ ᱵᱟᱭ ᱞᱟᱹᱭ ᱟᱠᱟᱫ ᱵᱚᱱᱟ᱾ ᱱᱤᱛᱚᱜ ᱫᱷᱟᱹᱵᱤᱡ ᱪᱮᱫ ᱮ ᱞᱟᱹᱭ ᱟᱠᱟᱫ ᱵᱚᱱᱟ? ᱛᱩᱨᱩᱭ ᱜᱚᱴᱟᱝ ᱪᱤᱠᱤ ᱜᱮ ᱞᱟᱹᱭ ᱟᱠᱟᱫ ᱵᱚᱱᱟᱭ᱾ ᱪᱮᱫ ᱮ ᱞᱟᱹᱭ ᱟᱠᱟᱫ ᱵᱚᱱᱟ? ᱚ, ᱟ, ᱤ, ᱩ, ᱮ, ᱳ, ᱵᱟᱥ, ᱤᱱᱟᱹᱜ ᱜᱮ᱾ ᱟᱨ ᱞᱟᱛᱟᱨ ᱨᱮᱱᱟᱜ ᱪᱤᱠᱤ ᱫᱚ ᱟᱯᱮ ᱪᱮᱫ ᱦᱚᱸ ᱟᱞᱚᱯᱮ ᱪᱮᱫᱚᱜᱼᱟ ᱱᱤᱛᱚᱜ ᱫᱚ, ᱟᱯᱮ ᱚᱱᱟ ᱵᱟᱲᱟᱭ ᱦᱚᱸ ᱵᱟᱯᱮ ᱵᱟᱲᱟᱭᱟ ᱪᱮᱫ ᱠᱟᱱᱟ᱾ ᱩᱱᱤ ᱫᱚ ᱪᱤᱛᱟᱹᱨ ᱮ ᱞᱟᱹᱭ ᱟᱠᱟᱫᱼᱟᱭ ᱜᱩᱨᱩ ᱜᱚᱢᱠᱮ ᱫᱚ ᱡᱮ ᱱᱩᱭ ᱫᱚ ᱤᱧ ᱠᱟᱹᱱᱟᱹᱧ᱾ ᱤᱱᱟᱹ ᱯᱚᱨᱮ ᱫᱚᱥᱟᱨ ᱪᱤᱛᱟᱹᱨ ᱮ ᱞᱟᱹᱭᱮᱜᱼᱟ, ᱱᱩᱭ ᱫᱚ ᱟᱢ ᱠᱟᱱᱟᱢ᱾ ᱟᱨ ᱛᱮᱥᱟᱨ ᱪᱤᱛᱟᱹᱨ ᱡᱟᱦᱟᱸ ᱠᱤ ᱱᱚᱣᱟ ᱫᱚ ᱚᱛ ᱠᱟᱱᱟ, ᱟᱨ ᱯᱩᱱᱟᱜ ᱪᱤᱛᱟᱹᱨ ᱱᱚᱣᱟ ᱫᱚ ᱩᱫ ᱠᱟᱱᱟ᱾ ᱛᱚᱵᱮ ᱱᱤᱛᱚᱜ ᱫᱷᱟᱹᱵᱤᱡ ᱦᱚᱸ ᱟᱵᱚ ᱯᱩᱱᱭᱟᱹ ᱞᱮᱴᱟᱨ ᱫᱚ ᱵᱟᱵᱚ ᱥᱮᱬᱟ ᱟᱠᱟᱫᱼᱟ᱾ ᱛᱚ ᱟᱵᱚ ᱫᱚ ᱱᱚᱰᱮ ᱫᱚ ᱞᱟᱹᱭ ᱠᱮᱜᱼᱟᱭ ᱡᱮ ᱱᱩᱭ ᱫᱚ ᱤᱧ ᱠᱟᱹᱱᱟᱹᱧ, ᱱᱩᱭ ᱫᱚ ᱟᱢ ᱠᱟᱱᱟᱢ, ᱱᱚᱣᱟ ᱫᱚ ᱚᱛ ᱠᱟᱱᱟ ᱟᱨ ᱱᱚᱣᱟ ᱫᱚ ᱩᱫ ᱠᱟᱱᱟ᱾ ᱤᱱᱟᱹ ᱯᱚᱨᱮ ᱜᱩᱨᱩ ᱜᱚᱢᱠᱮ ᱞᱟᱹᱭᱮᱜᱼᱟᱭ, ᱱᱚᱰᱮ ᱢᱮᱱᱟᱜᱼᱟ ᱪᱮᱫ? ᱚᱞ ᱪᱤᱠᱤ᱾ ᱱᱚᱰᱮ ᱞᱟᱹᱭᱮᱜᱼᱟᱭ ᱡᱮ ᱱᱚᱣᱟ ᱫᱚ ᱟᱵᱚᱣᱟᱜ ᱪᱤᱠᱤ ᱠᱟᱱᱟ, ᱡᱟᱦᱟᱸ ᱠᱤ ᱚ, ᱚᱛ, ᱚ, ᱚᱝ, ᱚᱞ, ᱟ, ᱟᱛ, ᱟᱡ, ᱟᱢ, ᱟᱣ, ᱟᱣ᱾ ᱱᱚᱣᱟ ᱫᱚ ᱟᱹᱰᱤ ᱜᱟᱱ ᱦᱚᱲ ᱪᱮᱫ ᱵᱚ ᱞᱟᱹᱭᱟ? ᱟᱹᱣ᱾ ᱚᱱᱟ ᱫᱚ ᱟᱵᱚᱣᱟᱜ ᱦᱮᱵᱤᱴ ᱠᱟᱱᱟ, ᱟᱵᱚᱣᱟᱜ ᱚᱱᱟ ᱩᱪᱪᱟᱨᱚᱱ ᱨᱮᱱᱟᱜ ᱠᱟᱱᱟ᱾ ᱢᱮᱱᱠᱷᱟᱱ ᱚᱱᱟ ᱫᱚ ᱠᱟᱱᱟ ᱪᱮᱫ? ᱟ, ᱟᱛ, ᱟᱡ, ᱟᱢ, ᱟᱣ, ᱟᱣ᱾ ᱤᱱᱟᱹ ᱯᱚᱨᱮ ᱤ, ᱤᱥ, ᱤᱦ, ᱤᱧ, ᱤᱨ, ᱩ, ᱩᱡ, ᱩᱫ, ᱩᱬ, ᱩᱭ, ᱮ, ᱮᱯ, ᱮᱰ, ᱮᱱ, ᱮᱲ, ᱳ, ᱳᱰ, ᱳᱯ, ᱚᱝ, ᱚ᱾ ᱱᱚᱣᱟ ᱫᱚ ᱜᱩᱨ᱾ ᱟᱵᱚᱣᱟᱜ ᱯᱨᱚᱛᱷᱚᱢ ᱡᱟᱦᱟᱸ ᱞᱟᱭᱤᱱ ᱠᱟᱱᱟ, ᱚᱱᱟ ᱫᱚ ᱥᱤᱢᱯᱩᱞ ᱚ, ᱟᱨ ᱡᱟᱦᱟᱸ ᱢᱩᱪᱟᱹᱫ ᱠᱟᱱᱟ, ᱚᱱᱟ ᱫᱚ ᱢᱚᱪᱟ ᱜᱳᱞ ᱠᱟᱛᱮ ᱡᱟᱦᱟᱸ ᱠᱤ ᱳ, ᱚᱱᱟ ᱨᱮᱱᱟᱜ ᱵᱟᱱᱟᱨ ᱵᱷᱮᱜᱟᱨ ᱵᱷᱮᱜᱟᱨ ᱜᱮᱭᱟ᱾ ᱪᱚᱞᱚ, ᱤᱱᱟᱹ ᱯᱚᱨᱮ ᱵᱟᱰᱟᱭ ᱛᱟᱦᱮᱱ ᱜᱩᱨᱩ ᱜᱚᱢᱠᱮ, ᱱᱩᱠᱩ ᱱᱚᱝᱠᱟ ᱥᱩᱢᱩᱝ ᱛᱮᱫᱚ ᱵᱟᱝ ᱠᱚ ᱪᱮᱫ ᱜᱮᱭᱟ᱾ ᱮᱱᱠᱷᱟᱱ ᱟᱨᱦᱚᱸ ᱚᱱᱟ ᱜᱮ ᱪᱮᱫ, ᱚ ᱛᱮᱜᱮ ᱟᱹᱭᱩᱨ ᱠᱮᱜᱼᱟᱭ ᱚᱛ ᱦᱚᱸ, ᱚ, ᱚᱛ, ᱚ, ᱚᱝ, ᱚᱞ, ᱟ, ᱟᱠ, ᱟᱡ, ᱟᱢ, ᱟᱣ, ᱤ, ᱤᱥ, ᱤᱦ, ᱤᱧ, ᱤᱨ, ᱩ, ᱩᱡ, ᱩᱫ, ᱩᱭ, ᱮ, ᱮᱫ, ᱮᱰ, ᱮᱱ, ᱮᱲ, ᱳ, ᱳᱴ, ᱚᱯ, ᱚᱝ, ᱚ᱾ ᱱᱚᱰᱮ ᱫᱚ ᱟᱨᱦᱚᱸ ᱚᱱᱟᱜᱮ ᱫᱮᱠᱷᱟᱣ ᱠᱮᱫᱟᱭ᱾ ᱤᱱᱟᱹ ᱯᱚᱨᱮ ᱱᱤᱛᱚᱜ ᱱᱟᱦᱟᱜ ᱚᱱᱟᱭ ᱞᱟᱹᱭᱮᱫᱼᱟ᱾ ᱱᱚᱰᱮ ᱦᱚᱸ ᱩᱱ ᱥᱚᱢᱚᱭ ᱯᱟᱞᱮ ᱜᱩᱨᱩ ᱜᱚᱢᱠᱮ ᱛᱮᱠᱚ ᱵᱤᱫᱟᱹᱞ ᱨᱮᱫᱚ ᱡᱩᱫᱤ ᱚᱰᱤᱭᱳ ᱵᱷᱤᱡᱩᱣᱟᱞ, ᱢᱟᱱᱮ ᱵᱷᱤᱰᱤᱭᱳ ᱡᱩᱫᱤ ᱛᱟᱦᱮᱸ ᱠᱚᱜᱼᱟ, ᱦᱚᱭᱛᱳ ᱡᱟᱦᱟᱸ ᱡᱤᱱᱤᱥ ᱞᱟᱹᱞᱟᱹᱭ ᱥᱟᱱᱟᱭᱮ ᱠᱟᱱᱟ, ᱚᱱᱟ ᱡᱤᱱᱤᱥ ᱟᱵᱚᱭ ᱞᱟᱹᱭ ᱟᱵᱚ ᱠᱮᱭᱟ᱾ ᱪᱮᱫᱟᱜ ᱥᱮ ᱩᱱ ᱵᱤᱫᱟᱹᱞ ᱫᱚ ᱱᱮᱛᱟᱨ ᱡᱟᱦᱟᱸ ᱞᱮᱠᱟ ᱢᱳᱵᱟᱭᱤᱞ ᱦᱩᱭᱮᱱᱟ ᱥᱮ ᱠᱮᱢᱮᱨᱟ ᱦᱩᱭᱮᱱᱟ, ᱛᱟᱦᱮᱸ ᱠᱟᱱᱟ, ᱢᱮᱱᱟᱜᱼᱟ, ᱚᱱᱟ ᱵᱤᱫᱟᱹᱞ ᱚᱱᱠᱟ ᱵᱟᱭ ᱛᱟᱦᱮᱸ ᱠᱟᱱᱟ᱾ ᱱᱚᱜᱼᱚᱸᱰᱮ ᱪᱮᱫ ᱚᱞ ᱟᱠᱟᱱᱟ, ᱟᱵᱚ ᱚᱱᱟ ᱧᱮᱞ ᱦᱩᱭᱩᱜᱼᱟ, ᱥᱮ ᱱᱚᱰᱮ ᱪᱮᱫ ᱠᱚ ᱠᱟᱹᱢᱤ ᱠᱟᱱᱟ, ᱚᱱᱟ ᱟᱵᱚ ᱵᱟᱲᱟᱭ ᱦᱩᱭᱩᱜᱼᱟ᱾ ᱚᱱᱮ ᱡᱮ ᱯᱨᱚᱛᱷᱚᱢ ᱨᱮ ᱟᱵᱚ ᱧᱮᱞᱮ ᱢᱟ, ᱩᱱᱤ ᱫᱚ ᱪᱮᱫ ᱮ ᱪᱤᱠᱟᱹᱭᱮᱫᱟᱭ? ᱚᱸᱰᱮ ᱪᱮᱫ ᱚᱞ ᱟᱠᱟᱱᱟ? ᱚᱞ ᱚᱞ ᱟᱠᱟᱱᱟ᱾ ᱤᱱᱟᱹ ᱯᱚᱨᱮ ᱩᱱᱤ ᱫᱚ ᱪᱮᱫ ᱮ ᱪᱤᱠᱟᱹᱭᱟ? ᱤᱨ ᱚᱞ ᱟᱠᱟᱱᱟ᱾ ᱤᱱᱟᱹ ᱯᱚᱨᱮ ᱱᱚᱰᱮ ᱫᱚ ᱤᱨ ᱚᱞ ᱟᱠᱟᱱᱟ᱾ ᱟᱨ ᱤᱱᱟᱹ ᱯᱚᱨᱮ ᱱᱚᱰᱮ ᱫᱚ ᱩᱨ, ᱩᱨ ᱚᱞ ᱟᱠᱟᱱᱟ᱾ ᱤᱱᱟᱹ ᱯᱚᱨᱮ ᱱᱚᱰᱮ ᱫᱚ ᱩᱞ ᱢᱮᱱᱟᱜᱼᱟ ᱟᱨ ᱱᱚᱰᱮ ᱫᱚ ᱮᱨ ᱢᱮᱱᱟᱜᱼᱟ᱾ ᱩᱱᱟᱹᱜ ᱵᱟᱭ ᱧᱮᱞᱚᱜ ᱠᱟᱱᱟ᱾ ᱤᱱᱟᱹ ᱯᱚᱨᱮ ᱱᱚᱰᱮ, ᱢᱮᱱᱠᱷᱟᱱ ᱱᱚᱜᱼᱚᱸᱰᱮ ᱜᱮ ᱟᱹᱰᱤ ᱢᱟᱨᱟᱝ ᱡᱤᱱᱤᱥ ᱢᱮᱱᱟᱜᱼᱟ ᱡᱮ ᱪᱮᱫ ᱚᱞ ᱟᱠᱟᱱᱟ᱾ ᱟᱨ ᱱᱚᱣᱟ ᱫᱚ ᱟᱵᱚ ᱥᱚᱡᱷᱮ ᱥᱚᱡᱷᱮ ᱢᱮᱫ ᱛᱮᱵᱚ ᱯᱟᱲᱦᱟᱣ ᱠᱷᱟᱹᱛᱤᱨ ᱪᱮᱫ ᱵᱚ ᱞᱟᱹᱭᱟ? ᱱᱚᱣᱟ ᱫᱚ ᱚᱞ ᱠᱟᱱᱟ, ᱤᱨ ᱠᱟᱱᱟ, ᱤᱞ ᱠᱟᱱᱟ, ᱩᱨ ᱠᱟᱱᱟ, ᱟᱨ ᱩᱞ ᱠᱟᱱᱟ, ᱟᱨ ᱮᱨ ᱠᱟᱱᱟ᱾ ᱢᱮᱱᱠᱷᱟᱱ ᱚᱱᱠᱟ ᱫᱚ ᱱᱚᱰᱮ ᱵᱟᱝ ᱠᱟᱱᱟ ᱪᱮᱫ ᱦᱚᱸ᱾ ᱱᱚᱜᱼᱚᱸᱰᱮ ᱫᱚ ᱟᱵᱚ ᱪᱮᱫ ᱵᱚ ᱞᱟᱹᱭᱟ? ᱦᱤᱱᱫᱤ, ᱤᱝᱞᱤᱥ, ᱩᱲᱤᱭᱟ ᱡᱟᱦᱟᱸ ᱞᱮᱠᱟ ᱵᱚ ᱥᱮᱬᱟᱭᱮᱫᱼᱟ, ᱟᱵᱚ ᱦᱚᱸ ᱚᱱᱠᱟ ᱜᱮ ᱜᱤᱫᱽᱨᱟᱹ ᱵᱚ ᱥᱮᱬᱟ ᱟᱠᱚ ᱠᱟᱱᱟ ᱱᱤᱛᱚᱜ ᱫᱚ᱾ ᱢᱮᱱᱠᱷᱟᱱ ᱚᱱᱟ ᱡᱤᱱᱤᱥ ᱫᱚ ᱵᱟᱭ ᱚᱞ ᱟᱠᱟᱱᱟ᱾ ᱪᱮᱫᱟᱜ ᱥᱮ ᱚᱱᱟᱛᱮ ᱮᱱᱟᱝ ᱨᱤᱧ ᱢᱮᱱ ᱠᱮᱜᱼᱟ, ᱡᱩᱫᱤ ᱩᱱ ᱥᱚᱢᱚᱭ ᱜᱩᱨᱩ ᱜᱚᱢᱠᱮ ᱵᱤᱫᱟᱹᱞ ᱨᱮ ᱡᱩᱫᱤ ᱠᱮᱢᱮᱨᱟ ᱠᱚ ᱛᱟᱦᱮᱸ ᱠᱚᱜᱼᱟ, ᱵᱷᱤᱰᱤᱭᱳ ᱠᱚ ᱛᱟᱦᱮᱸ ᱠᱚᱜᱼᱟ, ᱵᱷᱤᱰᱤᱭᱳ ᱥᱩᱴᱤᱝ ᱫᱟᱲᱮᱭᱟᱜ ᱠᱮᱭᱟᱭ, ᱮᱱᱠᱷᱟᱱ ᱚᱱᱠᱟᱱᱟᱜ ᱡᱤᱱᱤᱥᱮ ᱮᱢ ᱠᱮᱭᱟ᱾ ᱩᱱᱤ ᱦᱚᱲ ᱧᱮᱞᱮ ᱢᱟ ᱪᱮᱫ ᱮ ᱪᱤᱠᱟᱹᱭᱮᱫᱟᱭ, ᱪᱮᱫ ᱮ ᱠᱟᱹᱢᱤ ᱠᱟᱱᱟᱭ᱾ ᱩᱱᱤ ᱦᱚᱲ ᱢᱟ ᱚᱞ ᱢᱟ ᱵᱟᱵᱚ ᱞᱟᱹᱭᱟ, ᱩᱱᱤ ᱦᱚᱲ ᱫᱚ ᱚᱞ ᱠᱟᱱᱟᱭ, ᱚᱱᱠᱟ ᱵᱚ ᱞᱟᱹᱭ ᱛᱮ ᱵᱟᱵᱚ ᱞᱟᱹᱭᱟ᱾ ᱮᱱᱠᱷᱟᱱ ᱩᱱᱤ ᱦᱚᱲ ᱪᱮᱫ ᱮ ᱪᱤᱠᱟᱹᱭᱮᱫᱟᱭ? ᱩᱭᱦᱟᱹᱨ ᱢᱟᱵᱚ ᱩᱱᱤ ᱦᱚᱲ ᱫᱚᱭ ᱚᱞ ᱠᱟᱱᱟ, ᱚᱞ ᱠᱟᱱᱟᱭ᱾ ᱧᱮᱞᱮ ᱠᱟᱱᱟ ᱵᱚ, ᱡᱩᱫᱤ ᱠᱚᱱᱴᱤᱱᱤᱭᱩ ᱡᱩᱫᱤ ᱚᱸᱰᱮ ᱵᱷᱤᱰᱤᱭᱳ ᱛᱟᱱᱟᱜ ᱛᱟᱦᱮᱸ ᱠᱚᱜᱼᱟ, ᱩᱱᱤ ᱫᱚ ᱚᱞ ᱠᱟᱱᱟᱭ᱾ ᱮᱱᱠᱷᱟᱱ ᱚᱱᱟ ᱫᱚ ᱪᱮᱫ ᱚᱞ ᱟᱠᱟᱱᱟ? ᱚᱱᱟ ᱫᱚ ᱚᱞ ᱚᱞ ᱟᱠᱟᱱᱟ, ᱚᱞ ᱚᱞ ᱟᱠᱟᱱᱟ᱾ ᱤᱱᱟᱹ ᱯᱚᱨᱮ ᱥᱮᱠᱮᱱᱰ ᱨᱮ ᱩᱱᱤ ᱪᱮᱫ ᱮ ᱪᱤᱠᱟᱹᱭᱮᱫᱼᱟᱭ? ᱤᱨ, ᱩᱱᱤ ᱦᱚᱲ ᱫᱚ ᱤᱨ ᱠᱟᱱᱟᱭ ᱫᱚ ᱵᱟᱝ ᱠᱟᱱᱟᱭ, ᱪᱮᱫ ᱮ ᱪᱤᱠᱟᱹᱭᱮᱫᱼᱟ? ᱩᱱᱤ ᱦᱚᱲ ᱫᱚ ᱤᱨ ᱠᱟᱱᱟᱭ᱾ ᱮᱱᱠᱷᱟᱱ ᱪᱮᱫ ᱚᱞ ᱟᱠᱟᱱᱟ? ᱚᱱᱟ ᱫᱚ ᱤᱨ ᱠᱟᱱᱟ ᱚᱱᱟ ᱫᱚ᱾ ᱩᱱᱤ ᱦᱚᱲ ᱤᱨ ᱠᱟᱱᱟᱭ ᱫᱚ ᱵᱟᱝᱟ, ᱩᱱᱤ ᱫᱚ ᱤᱨ ᱠᱟᱱᱟᱭ, ᱠᱚᱱᱴᱤᱱᱤᱭᱩ ᱨᱮ ᱢᱮᱱᱟᱭᱟ, ᱢᱟᱱᱮ ᱛᱚᱸᱜᱮ ᱨᱮ ᱢᱮᱱᱟᱭᱟ, ᱤᱨᱮᱜᱼᱟᱭ᱾ ᱤᱱᱟᱹ ᱯᱚᱨᱮ ᱱᱚᱣᱟ ᱦᱚᱸ ᱪᱮᱫ ᱠᱟᱱᱟ? ᱩᱱᱤ ᱦᱚᱸ, ᱟᱨ ᱚᱱᱟ ᱤᱞ ᱠᱟᱱᱟ, ᱚᱱᱟ ᱫᱚ ᱪᱮᱫ ᱠᱟᱱᱟ? ᱤᱞ ᱠᱟᱱᱟ᱾ ᱟᱨ ᱤᱱᱟᱹ ᱯᱚᱨᱮ ᱱᱩᱭ ᱫᱚ ᱪᱮᱫ ᱮ ᱪᱤᱠᱟᱹᱭᱮᱜᱼᱟᱭ? ᱩᱨ ᱠᱟᱱᱟᱭ᱾ ᱩᱱᱤ ᱫᱚ ᱩᱨ ᱠᱟᱱᱟᱭ ᱫᱚ ᱵᱟᱵᱚ ᱞᱟᱹᱭᱟ᱾ ᱡᱟᱦᱟᱱᱟᱜ ᱡᱩᱫᱤ ᱩᱨᱮᱜᱼᱟᱭ, ᱠᱟᱭᱨᱟᱭ ᱩᱨᱮᱜᱼᱟᱭ, ᱮᱱᱠᱷᱟᱱ ᱩᱱᱤ ᱫᱚᱵᱚ ᱞᱟᱹᱭᱟ ᱠᱟᱭᱨᱟᱭ ᱩᱨ ᱠᱟᱱᱟᱭ᱾ ᱮᱱᱠᱷᱟᱱ ᱚᱱᱟ ᱦᱚᱸ ᱪᱮᱫ ᱠᱟᱱᱟ? ᱚᱱᱟ ᱫᱚ ᱩᱨ ᱠᱟᱱᱟ᱾ ᱩᱱᱤ ᱦᱚᱸ, ᱩᱱᱤ ᱩ ᱟᱨ ᱩᱨ᱾ ᱡᱩᱫᱤ ᱟᱵᱚ ᱱᱚᱰᱮ, ᱤᱱᱟᱹ ᱯᱚᱨᱮ ᱱᱟᱣᱟ ᱫᱚ ᱪᱮᱫ ᱠᱟᱱᱟ? ᱚᱸᱰᱮ ᱵᱟᱭ ᱧᱮᱞᱚᱜ ᱠᱟᱱᱟ, ᱚᱸᱰᱮ ᱩᱞ ᱠᱟᱱᱟ᱾ ᱪᱮᱫ ᱠᱟᱱᱟ ᱚᱱᱟ ᱫᱚ? ᱩᱞ ᱠᱟᱱᱟ ᱚᱱᱟ ᱦᱚᱸ᱾ ᱪᱮᱫ ᱠᱟᱱᱟ ᱱᱚᱣᱟ ᱫᱚ? ᱱᱚᱣᱟ ᱫᱚ ᱩᱞ ᱠᱟᱱᱟ᱾ ᱟᱨ ᱱᱩᱭ ᱪᱮᱫ ᱮ ᱪᱤᱠᱟᱹᱭᱮᱜᱼᱟ? ᱩᱱᱤ ᱦᱚᱲ ᱫᱚ ᱮᱨ ᱠᱟᱱᱟᱭ᱾ ᱮᱨ ᱠᱟᱱᱟᱭ ᱫᱚ ᱵᱟᱵᱚ ᱞᱟᱹᱭᱟ, ᱩᱱᱤ ᱦᱚᱲ ᱫᱚ ᱮᱨ ᱠᱟᱱᱟᱭ ᱫᱚ ᱵᱟᱵᱚ ᱞᱟᱹᱭᱟ, ᱟᱵᱚ ᱵᱚ ᱞᱟᱹᱭᱟ ᱪᱮᱫ? ᱩᱱᱤ ᱦᱚᱲ ᱫᱚᱭ ᱮ-ᱮᱨ ᱠᱟᱱᱟᱭ᱾ ᱚᱱᱟᱛᱮ ᱚᱸᱰᱮ ᱦᱚᱸ ᱪᱮᱫ ᱢᱮᱱᱟᱜᱼᱟ? ᱚᱸᱰᱮ ᱦᱚᱸ ᱮ-ᱮᱨ ᱠᱟᱱᱟᱭ᱾ ᱱᱚᱜᱼᱚᱭ ᱡᱮ, ᱢᱮᱱᱠᱷᱟᱱ ᱟᱵᱚ ᱪᱮᱫᱟᱜ ᱱᱚᱰᱮ ᱢᱤᱥᱴᱮᱠ ᱛᱟᱵᱚ ᱦᱩᱭᱩᱜ ᱠᱟᱱᱟ? ᱟᱵᱚ ᱫᱚ ᱪᱮᱫ ᱵᱚ ᱞᱟᱹᱭᱟ? DOG, ᱢᱟᱱᱮ ᱰᱚᱜ ᱚᱞ ᱟᱠᱟᱱᱟ᱾ ᱢᱮᱱᱠᱷᱟᱱ ᱟᱵᱚᱣᱟᱜ ᱨᱮ ᱚᱱᱠᱟ ᱫᱚ ᱵᱟᱝ ᱠᱟᱱᱟ᱾ ᱱᱚᱰᱮ ᱚ ᱟᱨ ᱳ ᱫᱚ ᱪᱮᱫᱟᱜ? ᱚᱱᱟ ᱫᱚ ᱚᱞ ᱥᱮᱢ ᱞᱟᱭᱤᱱ ᱨᱮ ᱢᱮᱱᱟᱜ ᱠᱷᱟᱹᱛᱤᱨ ᱚᱸᱰᱮ ᱟᱯᱮ ᱯᱮ ᱵᱩᱡᱷᱟᱹᱣ ᱫᱟᱲᱮᱭᱟᱜᱼᱟ, ᱚ ᱟᱨ ᱚᱞ ᱠᱟᱱ ᱠᱷᱟᱹᱛᱤᱨ ᱚᱱᱟ ᱫᱚ ᱚ ᱚᱞ ᱠᱟᱱᱟ᱾ ᱥᱮᱠᱮᱱᱰ ᱱᱩᱭ ᱪᱤᱞᱤ ᱠᱟᱱᱟᱭ? ᱤ ᱟᱨ ᱤᱨ ᱞᱟᱭᱤᱱ ᱨᱮᱜᱮ ᱩᱱᱠᱤᱱ ᱫᱚ ᱢᱮᱱᱟᱜ ᱠᱤᱱ ᱠᱷᱟᱹᱛᱤᱨ ᱱᱚᱰᱮ ᱦᱚᱸ ᱯᱨᱚᱵᱞᱮᱢ ᱵᱟᱭ ᱦᱩᱭᱩᱜᱼᱟ ᱟᱯᱮᱭᱟᱜ᱾ ᱚᱸᱰᱮ ᱪᱮᱫ ᱠᱚ ᱞᱟᱹᱭ ᱫᱟᱲᱮᱭᱟᱜᱼᱟ? ᱤ ᱟᱨ ᱤᱨ, ᱚᱱᱟᱛᱮ ᱩᱱᱤ ᱫᱚ ᱤ ᱤᱨ ᱠᱟᱱᱟᱭ᱾ ᱤᱱᱟᱹ ᱯᱚᱨᱮ ᱱᱚᱰᱮ ᱤᱞ, ᱱᱚᱜᱼᱚᱸᱰᱮ ᱪᱮᱫ ᱦᱩᱭᱩᱜᱼᱟ? ᱯᱨᱚᱵᱞᱮᱢ ᱦᱩᱭᱩᱜᱼᱟ᱾ ᱡᱩᱫᱤ ᱡᱟᱦᱟᱸᱭ ᱦᱚᱲ ᱵᱚ ᱥᱯᱮᱞᱤᱝ ᱦᱚᱪᱚᱭᱮᱭᱟ, ᱩᱱᱤ ᱢᱮᱱᱟᱭ ᱪᱮᱫ? ᱤ ᱟᱨ ᱚᱞ᱾ ᱩᱭᱦᱟᱹᱨ ᱢᱟ, ᱪᱮᱫ ᱮ ᱞᱟᱹᱭᱟᱭ ᱩᱱᱤ ᱫᱚ? ᱤ ᱚᱞ ᱤᱞ᱾ ᱢᱮᱱᱠᱷᱟᱱ ᱟᱵᱚ ᱪᱮᱫ ᱵᱚ ᱞᱟᱹᱭ ᱠᱮᱜᱼᱟ ᱮᱱᱟᱝ ᱨᱮ? ᱩᱱᱤ ᱫᱚ ᱪᱤᱞᱤ ᱠᱟᱱᱟᱭ? ᱤ ᱤᱞ ᱠᱟᱱᱟᱭ᱾ ᱤ ᱤᱞ ᱠᱟᱱᱟᱭ, ᱤ ᱚᱞ ᱫᱚ ᱵᱟᱝ ᱠᱟᱱᱟᱭ, ᱤ ᱤᱞ ᱠᱟᱱᱟᱭ᱾ ᱚᱱᱟ ᱫᱚ ᱱᱚᱰᱮ ᱵᱷᱩᱞ ᱦᱩᱭᱩᱜᱼᱟ ᱟᱵᱚᱣᱟᱜ᱾ ᱤᱱᱟᱹ ᱯᱚᱨᱮ ᱩ ᱩᱨ, ᱩᱱᱤ ᱪᱤᱞᱤ ᱠᱟᱱᱟᱭ? ᱩ ᱠᱟᱱᱟᱭ᱾ ᱮᱱᱠᱷᱟᱱ ᱡᱟᱦᱟᱸᱭ ᱡᱩᱫᱤ ᱥᱯᱮᱞᱤᱝ ᱦᱚᱪᱚ ᱠᱮᱭᱟ, ᱩᱱᱤ ᱪᱮᱫ ᱮ ᱞᱟᱹᱭ ᱠᱮᱭᱟᱭ? ᱩ ᱤᱨ ᱠᱟᱱᱟᱭ᱾ ᱩ ᱤᱨ ᱢᱟᱱᱮ ᱫᱚ ᱪᱮᱫ ᱦᱩᱭᱩᱜᱼᱟ? ᱩᱨ, ᱩᱨ, ᱩᱨ ᱦᱩᱭᱩᱜᱼᱟ᱾ ᱛᱚ ᱚᱸᱰᱮ ᱦᱚᱸ ᱚᱱᱠᱟ ᱫᱚ ᱵᱟᱝ ᱠᱟᱱᱟ᱾ ᱱᱚᱰᱮ ᱪᱮᱫ ᱠᱟᱱᱟ? ᱱᱩᱭ ᱫᱚ ᱪᱮᱫ ᱮ ᱞᱟᱹᱭᱮᱜᱼᱟᱭ? ᱩ ᱩᱨ ᱠᱟᱱᱟᱭ, ᱩ ᱩᱨ ᱠᱟᱱᱟᱭ, ᱩ ᱤᱨ ᱫᱚ ᱵᱟᱝ ᱠᱟᱱᱟᱭ᱾ ᱤᱱᱟᱹ ᱯᱚᱨᱮ ᱱᱚᱰᱮ ᱦᱚᱸ ᱩᱞ, ᱡᱟᱦᱟᱸ ᱩ ᱚᱞ ᱫᱚ ᱵᱟᱝ ᱠᱟᱱᱟᱭ, ᱩᱞ ᱫᱚ ᱩ ᱩᱞ ᱠᱟᱱᱟᱭ, ᱚᱱᱟᱛᱮ ᱩᱱᱤ ᱫᱚ ᱩᱞ ᱠᱟᱱᱟᱭ᱾ ᱟᱨ ᱦᱚᱲ ᱱᱚᱰᱮ ᱮ ᱢᱮᱱᱟᱜᱼᱟ, ᱮ ᱤᱨ ᱵᱚᱱ ᱞᱟᱹᱭ ᱠᱮᱭᱟ, ᱮᱱᱠᱷᱟᱱ ᱩᱱᱤ ᱦᱚᱸ ᱤᱨ ᱫᱚ ᱵᱟᱝ ᱠᱟᱱᱟᱭ, ᱩᱱᱤ ᱪᱤᱞᱤ ᱠᱟᱱᱟᱭ? ᱮ ᱮᱨ ᱠᱟᱱᱟᱭ᱾ ᱪᱮᱫᱟᱜ ᱱᱚᱣᱟ? ᱢᱟᱥᱮ ᱪᱮᱛᱟᱱ ᱥᱮᱫ ᱨᱟᱠᱟᱵ ᱢᱮ᱾ ᱦᱚᱸ᱾ ᱛᱚ ᱱᱚᱰᱮ ᱢᱤᱫᱴᱟᱝ ᱡᱤᱱᱤᱥ ᱢᱮᱱᱟᱜᱼᱟ, ᱚ ᱨᱮ᱾ ᱱᱤᱛᱚᱜ ᱪᱮᱫ ᱞᱮᱠᱟ ᱟᱵᱚᱣᱟᱜ ᱣᱟᱨᱰ ᱵᱮᱱᱟᱜ ᱠᱟᱱᱟ, ᱥᱮ ᱟᱹᱲᱟᱹ ᱵᱮᱱᱟᱜ ᱠᱟᱱᱟ, ᱥᱟᱵᱟᱫ ᱵᱮᱱᱟᱜ ᱠᱟᱱᱟ, ᱚᱱᱟ ᱱᱚᱰᱮ ᱟᱵᱚᱭ ᱞᱟᱹᱭ ᱟᱵᱚ ᱠᱟᱱᱟ᱾ ᱟᱨ ᱢᱟᱲᱟᱝ ᱨᱮᱦᱚᱸ ᱱᱟᱦᱟᱜ ᱠᱟᱹᱴᱤᱡ ᱵᱚᱱ ᱧᱮᱞ ᱠᱮᱜᱼᱟ᱾ ᱚᱸᱰᱮ ᱧᱮᱞ ᱢᱟ, ᱚ ᱛᱮ, ᱚ ᱛᱮᱜᱮ ᱡᱷᱚᱛᱚ ᱟᱵᱚ ᱨᱮᱱᱮ ᱫᱚᱦᱚ ᱟᱠᱟᱫ ᱠᱚᱣᱟᱭ ᱯᱨᱚᱛᱷᱚᱢ ᱨᱮ ᱜᱩᱨᱩ ᱜᱚᱢᱠᱮ᱾ ᱪᱮᱫ ᱮ ᱫᱚᱦᱚ ᱠᱮᱜᱼᱟᱭ? ᱚᱛ, ᱚᱜ, ᱚᱝ, ᱚᱞ, ᱚᱱᱟ ᱢᱟ ᱢᱟᱲᱟᱝ ᱠᱷᱚᱱ ᱵᱚ ᱵᱟᱲᱟᱭ ᱜᱮᱭᱟ᱾ ᱤᱱᱟᱹ ᱯᱚᱨᱮ ᱚᱠ, ᱚᱡ, ᱚᱢ, ᱚᱣ, ᱚᱥ, ᱚᱦ, ᱚᱧ, ᱚᱨ, ᱚᱪ, ᱚᱫ, ᱚᱬ, ᱚᱭ, ᱚᱯ, ᱚᱯ, ᱚᱱ, ᱚᱲ, ᱚᱴ, ᱚᱯ, ᱚᱝ, ᱚ᱾ ᱱᱚᱣᱟᱭ ᱫᱚᱦᱚ ᱠᱮᱫᱟ᱾ ᱮᱱᱠᱷᱟᱱ ᱱᱚᱰᱮ ᱪᱮᱫ ᱚᱞ ᱟᱠᱟᱱᱟ, ᱚᱱᱟ ᱧᱮᱞ ᱢᱟ, ᱪᱮᱫ ᱞᱮᱠᱟ ᱟᱵᱚᱭ ᱥᱮᱬᱟ ᱟᱵᱚ ᱠᱟᱱᱟ᱾ ᱪᱮᱫ ᱚᱞ ᱮᱱᱟ? ᱦᱟᱸᱰᱮ ᱠᱷᱚᱱ ᱦᱮᱡ ᱮᱱᱟ ᱚ, ᱟᱨ ᱚᱸᱰᱮ ᱠᱷᱚᱱ ᱜᱮ ᱦᱮᱡ ᱮᱱᱟ ᱚᱡ᱾ ᱮᱱᱠᱷᱟᱱ ᱪᱮᱫ ᱦᱩᱭ ᱟᱠᱟᱱᱟ ᱱᱚᱰᱮ ᱫᱚ? ᱚᱦᱚᱡ ᱦᱩᱭ ᱟᱠᱟᱱᱟ᱾ ᱡᱩᱫᱤ ᱟᱵᱚ ᱵᱚ ᱯᱟᱲᱦᱟᱣ ᱠᱮᱭᱟ ᱟᱵᱚᱣᱟᱜ ᱤᱝᱞᱤᱥ, ᱩᱲᱤᱭᱟᱹ ᱟᱨ ᱵᱟᱝᱞᱟ, ᱦᱤᱱᱫᱤ ᱞᱮᱠᱟ, ᱮᱱᱠᱷᱟᱱ ᱟᱵᱚ ᱪᱮᱫ ᱵᱚ ᱯᱟᱲᱦᱟᱣ ᱠᱮᱭᱟ ᱱᱚᱰᱮ ᱫᱚ? ᱚ, ᱤ, ᱚ, ᱟᱡ᱾ ᱛᱚᱵᱮ ᱠᱟᱛᱮ ᱦᱚᱸ ᱪᱮᱫ ᱦᱩᱭ ᱠᱚᱜᱼᱟ? ᱚᱦᱚᱡ ᱦᱩᱭ ᱠᱚᱜᱼᱟ ᱟᱵᱚᱣᱟᱜ ᱤᱭᱟᱹ ᱞᱮᱠᱟ ᱛᱮᱫᱚ᱾ ᱢᱮᱱᱠᱷᱟᱱ ᱚᱱᱟ ᱫᱚ ᱵᱟᱝ ᱠᱟᱱᱟ᱾ ᱪᱮᱫ ᱠᱟᱱᱟ? ᱚᱱᱟ ᱨᱮᱱᱟᱜ ᱤᱭᱟᱹ ᱥᱟᱹᱦᱤ ᱥᱯᱮᱞᱤᱝ ᱫᱚ ᱦᱩᱭᱩᱜ ᱠᱟᱱᱟ ᱚᱦ ᱟᱨ ᱚᱡ᱾ ᱛᱚᱵᱮ ᱠᱟᱛᱮ ᱚᱱᱟ ᱫᱚ ᱵᱮᱱᱟᱣ ᱮᱱᱟ ᱚᱦᱚᱡ᱾ ᱟᱨ ᱡᱩᱫᱤ ᱟᱵᱚ ᱚᱱᱟ ᱵᱚ ᱩᱪᱪᱟᱨᱚᱱᱟ ᱦᱤᱱᱫᱤ, ᱤᱝᱞᱤᱥ, ᱩᱲᱤᱭᱟᱹ ᱞᱮᱠᱟ, ᱮᱱᱠᱷᱟᱱ ᱯᱩᱨᱟᱹ ᱚᱱᱟ ᱨᱮᱱᱟᱜ ᱩᱪᱪᱟᱨᱚᱱ ᱫᱚ ᱵᱷᱮᱜᱟᱨᱚᱜᱼᱟ᱾ ᱪᱚᱞᱚ, ᱤᱱᱟᱹ ᱯᱚᱨᱮ ᱚᱱᱟ ᱥᱞᱟᱭᱤᱰ ᱵᱚᱱ, ᱮᱴᱟᱜ ᱥᱞᱟᱭᱤᱰ, ᱚᱞ ᱠᱚ ᱵᱚ ᱜᱟᱵᱟᱱᱟ, ᱚᱱᱟ ᱚᱞ᱾ ᱚᱱᱠᱟ ᱜᱮ ᱢᱮᱱᱟᱜᱼᱟ, ᱟ ᱨᱮᱱᱟᱜ ᱦᱚᱸ ᱚᱱᱠᱟ ᱜᱮ ᱢᱮᱱᱟᱜᱼᱟ, ᱤ ᱨᱮᱱᱟᱜ ᱦᱚᱸ᱾ ᱚᱱᱟ ᱚᱞ ᱪᱮᱢᱮᱫ ᱨᱮ ᱟᱵᱚ ᱵᱚ ᱧᱮᱞ ᱢᱟ, ᱮᱱᱠᱷᱟᱱ ᱵᱚ ᱵᱟᱲᱟᱭ ᱧᱟᱢ ᱫᱟᱲᱮᱭᱟᱜᱼᱟ᱾ ᱤᱱᱟᱹ ᱯᱚᱨᱮ ᱪᱮᱫᱟᱜ ᱱᱤᱛᱚᱜ ᱚᱱᱠᱟ ᱦᱩᱭ ᱟᱠᱟᱱᱟ, ᱚᱱᱟ ᱫᱚ ᱤᱧ ᱫᱚ ᱵᱟᱹᱧ ᱞᱟᱹᱭᱮᱜᱼᱟ, ᱚᱱᱟ ᱦᱚᱸ ᱜᱩᱨᱩ ᱜᱚᱢᱠᱮ ᱨᱚᱱᱚᱲ ᱨᱮ ᱚᱞ ᱟᱠᱟᱫᱼᱟᱭ, ᱚᱱᱟ ᱱᱤᱛᱚᱜ ᱵᱚ ᱧᱮᱞᱟ᱾ ᱦᱳᱭ᱾ ᱱᱚᱰᱮ ᱧᱮᱞ ᱢᱟ, ᱜᱩᱨᱩ ᱜᱚᱢᱠᱮ ᱞᱟᱹᱭ ᱟᱠᱟᱫᱼᱟᱭ, ᱟᱵᱚ ᱚᱱᱟ ᱠᱚ ᱟᱲᱟᱝ ᱡᱟᱦᱟᱸ ᱱᱟᱦᱟᱜ ᱢᱮᱱᱟᱜᱼᱟ, ᱵᱟᱭ ᱧᱮᱞ ᱧᱟᱢᱚᱜ ᱠᱟᱱᱟ᱾ ᱚᱱᱟ ᱠᱚ ᱟᱲᱟᱝ ᱵᱤᱰᱟᱹᱣ ᱢᱟ, ᱚᱱᱟ ᱠᱚ ᱟᱲᱟᱝ ᱵᱤᱰᱟᱹᱣ ᱢᱟ, ᱢᱟᱱᱮ ᱫᱚ ᱱᱟᱦᱟᱜ ᱠᱮᱪᱮᱫ ᱟᱲᱟᱝ ᱨᱮᱱᱟᱜ᱾ ᱚᱱᱟ ᱠᱚ ᱟᱲᱟᱝ ᱵᱤᱰᱟᱹᱣ ᱢᱟ, ᱱᱚᱣᱟ ᱫᱚ ᱢᱮᱱᱟᱜᱼᱟ ᱥᱟᱦᱴᱟ ᱞᱮᱠᱷᱟ ᱨᱚᱱᱚᱲ ᱨᱮ 7 ᱨᱮ, 7 ᱱᱚᱢᱵᱚᱨ ᱨᱮ᱾ ᱚᱱᱟ ᱠᱚ ᱟᱲᱟᱝ ᱵᱤᱰᱟᱹᱣ ᱢᱟ, ᱵᱤᱰᱟᱹᱣ ᱞᱮᱠ ᱠᱟᱱᱟ, ᱢᱟ ᱱᱟᱦᱟᱜ ᱚᱱᱟ ᱠᱚᱨᱮ, ᱚᱱᱟ ᱨᱟᱦᱟ ᱟᱲᱟᱝ ᱵᱟᱝ ᱨᱚᱲ ᱠᱟᱛᱮ ᱚᱱᱟ ᱠᱚ ᱥᱩᱢᱩᱝ ᱵᱚ ᱩᱪᱪᱟᱨᱚᱱ ᱢᱟ᱾ ᱚᱱᱮ ᱚᱱᱟᱨᱮ ᱱᱚᱰᱮ ᱜᱟᱨ ᱟᱨ ᱰᱷᱮᱨᱟ ᱪᱤᱱᱦᱟᱹ ᱢᱮᱱᱟᱜ ᱫᱚ, ᱚᱸᱰᱮ ᱡᱩᱫᱤ ᱟᱵᱚ ᱠᱮᱪᱮᱫ ᱟᱲᱟᱝ ᱵᱚ ᱫᱚᱦᱚᱭᱟ, ᱮᱱᱠᱷᱟᱱ ᱚᱱᱟ ᱫᱚ ᱟᱵᱚ ᱵᱟᱝ ᱵᱚ ᱨᱚᱲ ᱧᱟᱢ ᱫᱟᱲᱮᱭᱟᱜᱼᱟ᱾ ᱪᱮᱫᱟᱜ ᱥᱮ ᱟᱵᱚ ᱫᱚ ᱨᱟᱦᱟ ᱟᱲᱟᱝ ᱵᱮᱜᱚᱨ ᱠᱮᱪᱮᱫ ᱟᱲᱟᱝ ᱫᱚ ᱵᱟᱵᱚ ᱩᱪᱪᱟᱨᱚᱱ ᱫᱟᱲᱮᱭᱟᱠᱚᱣᱟ᱾ ᱚᱱᱟ ᱠᱟᱛᱷᱟ ᱡᱮᱢᱚᱱ ᱚᱞ ᱟᱠᱟᱫᱼᱟᱭ ᱱᱚᱰᱮ, ᱦᱚᱸ, ᱯᱮᱡᱽ ᱱᱚᱢᱵᱚᱨ 10 ᱨᱮ ᱡᱮ ᱚᱛ, ᱚᱛ ᱥᱟᱞᱟᱜ ᱚ ᱢᱮᱥᱟ ᱠᱟᱛᱮ ᱛᱚ ᱦᱩᱭ ᱟᱠᱟᱱᱟ᱾ ᱤᱱᱟᱹ ᱯᱚᱨᱮ ᱚᱛ ᱯᱞᱟᱥ ᱟ ᱥᱟᱞᱟᱜ ᱛᱟ ᱦᱩᱭ ᱟᱠᱟᱱᱟ᱾ ᱚᱛ ᱥᱟᱞᱟᱜ ᱤ ᱢᱮᱥᱟ ᱠᱟᱛᱮ ᱛᱤ ᱦᱩᱭ ᱟᱠᱟᱱᱟ᱾ ᱟᱨ ᱚᱛ ᱥᱟᱞᱟᱜ ᱩ ᱢᱮᱥᱟ ᱠᱟᱛᱮ ᱛᱩ ᱦᱩᱭ ᱟᱠᱟᱱᱟ᱾ ᱟᱨ ᱤᱱᱟᱹ ᱯᱚᱨᱮ ᱚᱛ ᱥᱟᱞᱟᱜ ᱛᱮ ᱠᱟᱛᱮ ᱛᱮ ᱦᱩᱭ ᱟᱠᱟᱱᱟ᱾ ᱟᱨ ᱚᱛ ᱥᱟᱞᱟᱜ ᱚ ᱠᱟᱛᱮ ᱛᱚ ᱦᱩᱭ ᱟᱠᱟᱱᱟ᱾ ᱛᱚ ᱞᱟᱛᱟᱨ ᱥᱮᱫ ᱪᱟᱞᱟᱜ ᱢᱮ᱾ ᱟᱨᱦᱚᱸ᱾ ᱦᱚᱸ, ᱱᱚᱣᱟ ᱤᱭᱟᱹ ᱠᱮᱜᱼᱟ᱾ ᱦᱚᱸ, ᱪᱮᱛᱟᱱ ᱟᱨ ᱵᱟᱝᱟ, ᱢᱟᱲᱟᱝ ᱥᱮᱫ, ᱢᱟᱲᱟᱝ ᱥᱮᱫ᱾ ᱢᱟᱲᱟᱝ ᱤᱭᱟᱹ, ᱢᱟᱱᱮ, ᱪᱟᱵᱟᱭᱮᱱᱟ᱾ ᱚᱱᱟ ᱚ ᱟᱨ ᱟᱡ ᱚᱸᱰᱮ ᱧᱮᱞ, ᱚᱱᱟ ᱥᱞᱟᱭᱤᱰ ᱨᱮᱜᱮ ᱢᱮᱱᱟᱜᱼᱟ᱾ ᱦᱚᱸ, ᱦᱚᱸ᱾ ᱱᱚᱰᱮ ᱱᱚᱣᱟ ᱡᱩᱫᱤ ᱚᱞ ᱟᱠᱟᱱᱟ, ᱟᱵᱚ ᱵᱚ ᱵᱟᱲᱟᱭ ᱜᱮᱭᱟ ᱚᱞᱪᱤᱠᱤ ᱛᱮ ᱱᱚᱣᱟ ᱫᱚᱵᱚ ᱥᱮᱬᱟ ᱟᱠᱟᱫᱼᱟ, ᱟᱵᱚ ᱵᱚ ᱵᱟᱲᱟᱭ ᱫᱟᱲᱮᱭᱟᱜ ᱠᱟᱱᱟ ᱱᱚᱣᱟ ᱚᱞ ᱟᱠᱟᱱᱟ᱾ ᱛᱚ ᱱᱚᱣᱟ ᱫᱚ ᱱᱚᱰᱮ ᱟᱵᱚ ᱧᱮᱞ ᱢᱮ, ᱨᱟᱦᱟ ᱟᱲᱟᱝ ᱫᱚ ᱚᱠᱟ ᱨᱮᱦᱚᱸ ᱵᱟᱹᱱᱩᱜ ᱟᱹᱱᱤᱡ᱾ ᱮᱱᱠᱷᱟᱱ ᱱᱚᱣᱟ ᱫᱚ ᱩᱪᱪᱟᱨᱚᱱ ᱟᱵᱚ ᱵᱟᱵᱚ ᱫᱟᱲᱮᱭᱟᱜᱼᱟ ᱡᱮ ᱪᱮᱫ ᱚᱞ ᱟᱠᱟᱱᱟ ᱢᱮᱱᱛᱮ᱾ ᱤᱱᱟᱹ ᱯᱚᱨᱮ ᱱᱮᱠᱥᱴ ᱥᱞᱟᱭᱤᱰ ᱢᱟ ᱱᱟᱦᱟᱜ ᱤᱭᱟᱹ ᱵᱤᱱ, ᱤᱫᱤ ᱵᱤᱱ᱾ ᱱᱮᱠᱥᱴ ᱥᱞᱟᱭᱤᱰ ᱨᱮ ᱱᱤᱛᱚᱜ ᱫᱚ ᱱᱚᱣᱟ ᱫᱚᱵᱚ ᱞᱟᱹᱭ ᱫᱟᱲᱮᱭᱟᱜᱼᱟ ᱡᱮ ᱪᱮᱫ ᱚᱞ ᱟᱠᱟᱱᱟ ᱢᱮᱱᱛᱮ᱾ ᱱᱚᱰᱮ ᱱᱤᱛᱚᱜ ᱫᱚᱵᱚ ᱯᱟᱲᱦᱟᱣ ᱫᱟᱲᱮᱭᱟᱜ ᱠᱟᱱᱟ ᱪᱮᱫ ᱚᱞ ᱟᱠᱟᱱᱟ, ᱜᱚᱡ ᱚᱞ ᱟᱠᱟᱱᱟ᱾ ᱤᱱᱟᱹ ᱯᱚᱨᱮ ᱱᱚᱣᱟ ᱜᱚᱡ ᱨᱮᱱᱟᱜ ᱦᱟᱯᱮ ᱫᱚᱦᱚ ᱦᱟᱛᱟᱲ ᱠᱟᱜ ᱵᱤᱱ, ᱟᱞᱚᱵᱤᱱ ᱤᱭᱟᱹᱭᱟ᱾ ᱜᱚᱡ ᱨᱮ ᱱᱚᱣᱟ ᱡᱩᱫᱤ ᱟᱵᱚ ᱵᱚ ᱥᱯᱮᱞᱤᱝ ᱦᱚᱪᱚ ᱠᱚᱣᱟ ᱡᱟᱦᱟᱸᱭ, ᱡᱮ ᱱᱚᱣᱟ ᱫᱚ ᱪᱮᱫ ᱞᱮᱠᱟ ᱥᱯᱮᱞᱤᱝ ᱦᱩᱭᱩᱜᱼᱟ, ᱮᱱᱠᱷᱟᱱ ᱟᱵᱚ ᱡᱟᱦᱟᱸᱭ ᱱᱤᱛᱚᱜ ᱵᱚ ᱥᱮᱬᱟ ᱟᱠᱟᱫ ᱫᱚ, ᱩᱱᱠᱩ ᱫᱚ ᱪᱮᱫ ᱵᱚ ᱧᱮᱞᱟ? ᱱᱚᱣᱟ ᱫᱚ ᱟᱵᱚ ᱵᱚ ᱞᱟᱹᱭᱟ ᱚ, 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 ᱟᱡ, ᱜᱚᱡ ᱦᱩᱭᱮᱱᱟ᱾ ᱢᱮᱱᱠᱷᱟᱱ ᱚᱱᱠᱟ ᱫᱚ ᱵᱟᱝ ᱠᱟᱱᱟ, ᱚᱱᱟ ᱫᱚ ᱟᱵᱚᱣᱟᱜ ᱞᱮᱠᱟ ᱛᱮᱵᱚ ᱢᱮᱱ ᱠᱮᱜᱼᱟ, ᱚ, ᱚ, ᱟᱡ, ᱢᱟᱱᱮ ᱜᱚᱡ ᱦᱩᱭᱮᱱᱟ᱾ ᱤᱱᱟᱹ ᱯᱚᱨᱮ ᱤᱭᱟᱹ ᱵᱤᱱ ᱜᱚᱢᱠᱮ ᱞᱟᱛᱟᱨ ᱥᱮᱫ᱾ ᱱᱚᱣᱟ ᱫᱚ ᱱᱚᱝᱠᱟ ᱵᱚ ᱢᱮᱱᱟ ᱟᱵᱚ, ᱚᱱᱟ ᱨᱮᱱᱟᱜ ᱥᱯᱮᱞᱤᱝ ᱡᱩᱫᱤ ᱵᱚ ᱢᱮᱱᱟ, ᱚ, ᱚ, ᱟᱡ, ᱢᱮᱱᱠᱷᱟᱱ ᱦᱩᱭᱮᱱᱟ ᱜᱚᱡ᱾ ᱢᱮᱱᱠᱷᱟᱱ ᱟᱵᱚ ᱮᱱᱟᱝ ᱨᱮᱵᱚ ᱵᱟᱲᱟᱭ ᱟᱠᱟᱫᱼᱟ ᱡᱮ ᱵᱮᱜᱚᱨ ᱨᱟᱦᱟ ᱟᱲᱟᱝ ᱛᱮ ᱡᱟᱦᱟᱸ ᱢᱮᱱᱟᱜᱼᱟ, ᱩᱱᱤ ᱛᱮᱜᱮ ᱩᱱᱤ ᱫᱚᱭ ᱩᱪᱪᱟᱨᱚᱱᱚᱜᱼᱟ᱾ ᱮᱱᱠᱷᱟᱱ ᱱᱮᱠᱥᱴ ᱤᱭᱟᱹᱭ ᱵᱤᱱ, ᱫᱟᱵᱟᱣ ᱵᱤᱱ᱾ ᱚᱱᱟ ᱪᱮᱛᱟᱱ, ᱦᱚᱸ, ᱱᱚᱜᱼᱚᱭ᱾ ᱪᱮᱫᱟᱜ ᱥᱮ ᱱᱚᱰᱮ ᱫᱚ ᱚᱠᱚᱭᱟᱜ ᱫᱟᱲᱮ ᱢᱮᱱᱟᱜᱼᱟ? ᱜᱚᱡ ᱨᱮᱫᱚ ᱚ, ᱚ ᱟᱨ ᱟᱡ, ᱢᱟᱱᱮ ᱟᱡ ᱛᱟᱦᱮᱸ ᱠᱟᱱᱟ᱾ ᱮᱱᱠᱷᱟᱱ ᱱᱚᱰᱮ ᱫᱚ ᱚᱠᱚᱭᱟᱜ ᱫᱟᱲᱮ ᱠᱟᱱ ᱛᱟᱦᱮᱸᱫ? ᱱᱚᱰᱮ ᱫᱚ ᱡᱚᱛᱚ ᱜᱮ ᱚ ᱛᱮᱜᱮ ᱪᱟᱞᱟᱜᱼᱟᱭ᱾ ᱱᱚᱰᱮ ᱫᱚ ᱟ ᱥᱮ ᱤ ᱚᱸᱰᱮ ᱦᱤᱡᱩᱜ ᱫᱚ ᱵᱟᱭ ᱦᱤᱡᱩᱜᱼᱟᱭ᱾ ᱟᱵᱚ ᱪᱮᱫᱟᱜ ᱮᱱᱟᱝ ᱵᱚᱱ ᱞᱟᱹᱭ ᱠᱮᱜᱼᱟ ᱡᱮ ᱩᱱᱤ ᱫᱚ ᱟᱡ ᱠᱟᱱᱟᱭ? ᱪᱮᱫᱟᱜ ᱥᱮ ᱟᱵᱚ ᱫᱚᱵᱚᱱ ᱵᱟᱲᱟᱭ ᱟᱠᱟᱫᱼᱟ, ᱟ ᱫᱚ ᱚᱠᱟ ᱫᱷᱟᱹᱲ ᱨᱤᱱᱤᱡ ᱠᱟᱱᱟᱭ, ᱟᱡ ᱫᱚ ᱚᱠᱟ ᱫᱷᱟᱹᱲ ᱨᱤᱱᱤᱡ ᱠᱟᱱᱟᱭ, ᱩᱱᱤ ᱫᱚ ᱟ ᱫᱷᱟᱹᱲ ᱨᱤᱱᱤᱡ ᱠᱟᱱᱟᱭ᱾ ᱚᱱᱟ ᱠᱷᱟᱹᱛᱤᱨ ᱟᱵᱚ ᱪᱮᱫ ᱵᱚᱱ ᱢᱮᱱᱮᱫ ᱛᱟᱦᱮᱸᱫ? ᱩᱱᱤ ᱫᱚ ᱟᱡ ᱠᱟᱱᱟᱭ᱾ ᱢᱮᱱᱠᱷᱟᱱ ᱵᱟᱝ, ᱱᱚᱰᱮ ᱫᱚ ᱩᱱᱤ ᱫᱚ ᱟᱡ ᱫᱚ ᱵᱟᱝᱟ, ᱡᱟᱦᱟᱸᱭ ᱜᱮ ᱨᱟᱦᱟ ᱟᱲᱟᱝ ᱮ ᱛᱟᱦᱮᱱᱟ, ᱩᱱᱤ ᱛᱮᱜᱮ ᱠᱮᱪᱮᱫ ᱟᱲᱟᱝ ᱫᱚᱭ ᱫᱟᱲᱮᱜᱼᱟᱭ᱾ ᱟᱨ ᱚᱱᱟ ᱨᱮᱱᱟᱜ ᱥᱟᱹᱦᱤ ᱩᱪᱪᱟᱨᱚᱱ ᱫᱚ ᱱᱚᱣᱟ ᱠᱟᱱᱟ ᱡᱮ ᱚ, ᱚ, ᱚᱡ ᱢᱟᱱᱮ ᱫᱚ ᱜᱚᱡ ᱠᱟᱱᱟ᱾ ᱟᱨ ᱚ, ᱚ, ᱟᱡ ᱫᱚ ᱱᱚᱰᱮ ᱫᱚ ᱵᱟᱭ ᱦᱤᱡᱩᱜᱼᱟ᱾ ᱪᱮᱫᱟᱜ ᱵᱟᱭ ᱦᱤᱡᱩᱜᱼᱟ? ᱪᱮᱫᱟᱜ ᱥᱮ ᱱᱚᱰᱮᱱᱟᱜ, ᱱᱚᱰᱮ ᱨᱟᱦᱟ ᱟᱲᱟᱝ ᱨᱤᱱᱤᱡ ᱯᱟᱣᱟᱨ ᱫᱚ ᱦᱩᱭᱩᱜ ᱠᱟᱱᱟ ᱚ ᱠᱟᱱᱟᱭ, ᱟ ᱫᱚ ᱱᱚᱰᱮ ᱫᱚ ᱚᱠᱟ ᱨᱮᱦᱚᱸ ᱵᱟᱹᱱᱩᱜ ᱜᱮᱭᱟ᱾ ᱚᱱᱟ ᱠᱷᱟᱹᱛᱤᱨ ᱱᱚᱰᱮ ᱫᱚ ᱟᱡ ᱫᱚ ᱵᱟᱭ ᱦᱩᱭᱩᱜᱼᱟ, ᱱᱚᱰᱮ ᱫᱚ ᱦᱩᱭᱩᱜᱼᱟᱭ ᱚᱡ ᱦᱩᱭᱩᱜᱼᱟᱭ᱾ ᱪᱮᱫᱟᱜ ᱥᱮ ᱚᱱᱟ ᱛᱟᱞᱟᱨᱮ ᱯᱟᱣᱟᱨ ᱞᱮᱠᱟᱛᱮ, ᱨᱟᱦᱟ ᱟᱲᱟᱝ ᱨᱮᱱᱟᱜ ᱫᱟᱲᱮ ᱞᱮᱠᱟᱛᱮ, ᱟᱨ ᱚᱱᱟ ᱵᱚᱱ ᱧᱮᱞ ᱟᱠᱟᱫᱼᱟ ᱡᱮ ᱟᱵᱚᱣᱟᱜ ᱪᱤᱠᱤ ᱨᱮᱫᱚ ᱨᱟᱦᱟ ᱟᱲᱟᱝ ᱨᱮᱱᱟᱜ ᱫᱟᱲᱮ ᱜᱮ ᱢᱮᱱᱟᱜᱼᱟ, ᱠᱮᱪᱮᱫ ᱟᱲᱟᱝ ᱨᱮᱱᱟᱜ ᱫᱚ ᱪᱮᱫ ᱦᱚᱸ ᱫᱟᱲᱮ ᱵᱟᱹᱱᱩᱜ ᱟᱹᱱᱤᱡ᱾ ᱚᱱᱟᱛᱮ ᱱᱩᱭ ᱪᱤᱠᱟᱹᱭᱮᱱᱟᱭ? ᱚ, ᱚ, ᱚᱡ ᱢᱮᱱ ᱞᱮᱠᱷᱟᱱ ᱜᱚᱡ ᱦᱩᱭᱩᱜᱼᱟ, ᱚ, ᱚ, ᱟᱡ ᱢᱮᱱ ᱞᱮᱠᱷᱟᱱ ᱜᱚᱡ ᱫᱚ ᱵᱟᱝ ᱠᱟᱱᱟ᱾ ᱱᱚᱣᱟ ᱫᱚ ᱤᱧ ᱫᱚ ᱵᱟᱹᱧ ᱞᱟᱹᱭᱮᱜᱼᱟ, ᱚᱱᱟ ᱫᱚ ᱱᱚᱰᱮ ᱚᱞ ᱟᱠᱟᱱᱟ ᱯᱟᱹᱨᱥᱤ ᱯᱚᱦᱟ ᱟᱨ ᱨᱚᱱᱚᱲ ᱨᱮ᱾ ᱤᱱᱟᱹ ᱯᱚᱨᱮ ᱱᱚᱣᱟ ᱟᱵᱚᱣᱟᱜ ᱚᱞ ᱪᱤᱠᱤ ᱱᱩᱱᱤᱡ ᱵᱮᱥᱟ ᱥᱮ ᱱᱩᱱᱤᱡ ᱱᱟᱯᱟᱭᱟ, ᱡᱟᱦᱟᱸᱭ ᱠᱤ ᱤᱝᱞᱤᱥ ᱨᱮ ᱡᱟᱦᱟᱸ ᱞᱮᱠᱟ ᱟᱠᱚ ᱠᱚ ᱚᱞ ᱟᱠᱟᱫᱼᱟ, ᱡᱮ ᱟᱠᱚᱣᱟᱜ ᱡᱟᱦᱟᱸ 26 ᱞᱮᱴᱟᱨ ᱡᱟᱦᱟᱸ ᱢᱮᱱᱟᱜᱼᱟ, ᱚᱱᱟ ᱨᱮᱱᱟᱜ ᱯᱩᱨᱟᱹ ᱢᱤᱫᱴᱤᱡ ᱥᱮᱱᱴᱮᱱᱥ ᱠᱚ ᱵᱮᱱᱟᱣ ᱟᱠᱟᱫᱼᱟ᱾ ᱚᱱᱟ ᱡᱚᱛᱚ ᱦᱚᱲ ᱵᱚ ᱵᱟᱲᱟᱭ ᱜᱮᱭᱟ ᱤᱝᱞᱤᱥ ᱛᱮᱫᱚ, "A quick running brown fox jumps over the lazy dog"᱾ ᱚᱱᱠᱟ ᱜᱮ ᱟᱵᱚᱣᱟᱜ ᱥᱟᱱᱛᱟᱲ ᱛᱮᱦᱚᱸ ᱢᱮᱱᱟᱜᱼᱟ, ᱡᱟᱦᱟᱸ ᱠᱤ 30 ᱞᱮᱴᱟᱨᱥ ᱟᱨ ᱟᱵᱚᱣᱟᱜ ᱛᱩᱨᱩᱭ ᱜᱚᱴᱟᱝ ᱡᱟᱦᱟᱸ ᱪᱤᱱᱦᱟᱹ, ᱚᱱᱟ ᱦᱚᱸ ᱵᱮᱱᱟᱣ ᱨᱮᱰᱤ, ᱢᱟᱱᱮ ᱡᱩᱛ ᱠᱟᱛᱮ ᱢᱮᱱᱟᱜᱼᱟ᱾ ᱚᱱᱟ ᱫᱚ ᱦᱩᱭᱩᱜ ᱠᱟᱱᱟ ᱥᱤ ᱧᱟᱢ ᱢᱩᱡ, ᱜᱮᱨ ᱛᱮ, ᱵᱟᱺᱰᱤ ᱪᱟᱣᱟᱨ, ᱵᱟᱹᱣᱞᱟᱹᱣ ᱯᱮᱴᱷᱟᱲ, ᱦᱳᱲᱳ ᱵᱟᱹᱫᱽ ᱠᱷᱚᱱ ᱜᱟᱝ ᱱᱟᱹᱭ ᱛᱮ ᱫᱟᱹᱲ ᱠᱮᱜᱼᱟᱭ᱾ ᱱᱚᱰᱮ 30 ᱴᱤ ᱪᱤᱠᱤ ᱟᱨ ᱟᱵᱚᱣᱟᱜ ᱛᱩᱨᱩᱭ ᱜᱚᱴᱟᱝ ᱢᱟᱛᱨᱟ ᱱᱚᱰᱮ ᱡᱚᱛᱚ ᱢᱮᱱᱟᱜᱼᱟ᱾ ᱟᱨ ᱱᱚᱣᱟ ᱡᱟᱦᱟᱸᱭ ᱠᱤᱱ ᱧᱟᱢ ᱟᱠᱟᱫᱼᱟ, ᱩᱱᱠᱤᱱ ᱫᱚᱠᱤᱱ ᱦᱩᱭᱩᱜ ᱠᱟᱱᱟ ᱨᱟᱢᱪᱚᱸᱫᱽᱨᱚ ᱢᱩᱨᱢᱩ, ᱡᱟᱦᱟᱸᱭ ᱵᱷᱩᱵᱽᱱᱮᱥᱚᱨ ᱨᱮ ᱢᱮᱱᱟᱜ ᱠᱤᱱᱟ, ᱵᱷᱚᱸᱡᱽ ᱨᱤᱱ ᱜᱮ, ᱩᱱᱠᱤᱱ ᱱᱚᱣᱟ ᱠᱤᱱ ᱯᱟᱱᱛᱮ ᱧᱟᱢ ᱟᱠᱟᱫᱼᱟ᱾ ᱤᱱᱟᱹ ᱯᱚᱨᱮ ᱚᱱᱟ ᱫᱚ ᱪᱟᱵᱟᱭᱮᱱᱟ᱾ ᱟᱨ ᱢᱤᱫ ᱥᱞᱟᱭᱤᱰ᱾ ᱛᱚ ᱚᱱᱟᱛᱮ ᱱᱤᱛᱚᱜ ᱫᱷᱟᱹᱵᱤᱡ ᱟᱵᱚ ᱟᱵᱚᱣᱟᱜ ᱞᱮᱠᱟᱛᱮ ᱦᱚᱭᱛᱳ ᱡᱟᱦᱟᱸ ᱞᱮᱠᱟ ᱢᱟᱥᱴᱟᱨ ᱢᱤᱫᱴᱤᱡ ᱴᱨᱮᱱᱤᱝ ᱥᱮ ᱯᱟᱲᱦᱟᱣ ᱮᱢ ᱫᱟᱲᱮ ᱠᱟᱛᱮ ᱮᱴᱟᱜ ᱠᱚ ᱡᱟᱦᱟᱸ ᱞᱮᱠᱟ ᱠᱚ ᱯᱟᱲᱦᱟᱜ ᱠᱟᱱᱟ, ᱱᱤᱛᱚᱜ ᱦᱚᱸ ᱟᱵᱚᱣᱟᱜ ᱨᱮ ᱚᱱᱟ ᱚᱵᱷᱟᱵᱽ ᱠᱷᱟᱹᱛᱤᱨ ᱟᱵᱚ ᱮᱴᱟᱜᱟᱜ ᱞᱮᱠᱟ ᱵᱚ, ᱮᱴᱟᱜᱟᱜ ᱯᱟᱲᱦᱟᱣ ᱞᱮᱠᱟ ᱟᱵᱚᱣᱟᱜ ᱵᱚ ᱯᱟᱲᱦᱟᱣ ᱵᱚ ᱤᱫᱤᱭᱮᱫ ᱠᱷᱟᱹᱛᱤᱨ ᱟᱵᱚᱨᱮᱱ ᱜᱤᱫᱽᱨᱟᱹ ᱥᱮ ᱚᱱᱮ ᱡᱟᱦᱟᱸᱭ ᱢᱤᱫ ᱵᱟᱨ ᱦᱚᱲ ᱠᱚ ᱤᱭᱟᱹᱭᱮᱫ ᱫᱚ, ᱵᱤᱨᱳᱫᱷᱮᱫ ᱫᱚ, ᱩᱱᱠᱩ ᱫᱚ ᱵᱮᱥ ᱠᱚ ᱵᱟᱰᱟᱭ ᱧᱟᱢ ᱟᱠᱟᱫᱼᱟ ᱪᱮᱫᱟᱜ ᱠᱚ ᱵᱤᱨᱳᱫᱷᱮᱫᱼᱟ ᱢᱮᱱᱛᱮ᱾ ᱢᱮᱱᱠᱷᱟᱱ ᱩᱱᱠᱩ ᱠᱚ ᱟᱵᱚ ᱠᱚ ᱴᱮᱥᱴᱮᱫ ᱵᱚᱱᱟ ᱡᱮ ᱩᱱᱠᱩ ᱦᱚᱲ ᱪᱮᱫ ᱠᱚ ᱜᱟᱹᱞᱛᱤᱭᱮᱫᱼᱟ, ᱚᱱᱟ ᱠᱚ ᱥᱟᱢᱟᱝᱟ ᱥᱮ ᱵᱟᱝ᱾ ᱟᱵᱚ ᱵᱚ ᱞᱟᱹᱭᱮᱫ ᱫᱚ ᱵᱟᱠᱚ ᱵᱟᱰᱟᱭᱟ, ᱚᱱᱠᱟᱱ ᱠᱟᱛᱷᱟ ᱫᱚ ᱵᱟᱝ ᱠᱟᱱᱟ᱾ ᱩᱱᱠᱩ ᱟᱵᱚ ᱠᱷᱚᱱ ᱦᱚᱸ ᱵᱟᱹᱲᱛᱤ ᱠᱚ ᱵᱟᱰᱟᱭᱟ᱾ ᱟᱵᱚ ᱠᱚ ᱴᱮᱥᱴᱮᱫ ᱵᱚᱱᱟ, ᱟᱯᱮ ᱡᱟᱦᱟᱸ ᱯᱮ ᱜᱟᱹᱞᱛᱤᱭᱮᱫᱼᱟ ᱚᱱᱟ ᱯᱮ ᱥᱟᱢᱟᱝ ᱛᱟᱯᱮᱭᱟ ᱥᱮ ᱵᱟᱝ, ᱚᱱᱟ ᱛᱟᱺᱜᱤ ᱨᱮ ᱩᱱᱠᱩ ᱫᱚ ᱢᱮᱱᱟᱜ ᱠᱚᱣᱟ᱾ ᱟᱨ ᱚᱱᱟ ᱠᱟᱹᱴᱤᱡ ᱠᱟᱹᱴᱤᱡ ᱜᱟᱹᱞᱛᱤ ᱫᱚ ᱱᱚᱣᱟ ᱠᱟᱱᱟ᱾ ᱟᱵᱚᱣᱟᱜ, ᱤᱧᱟᱹᱜ ᱟᱨᱴᱤᱠᱮᱞ ᱢᱤᱫᱴᱤᱡ ᱱᱤᱭᱟᱹ ᱛᱮᱛᱟᱝ ᱨᱮ ᱪᱷᱟᱯᱟ ᱟᱠᱟᱱᱟ, ᱱᱚᱣᱟ ᱤᱫᱤ ᱠᱟᱛᱮ, ᱚᱞ ᱵᱚ ᱟᱹᱨᱩᱭᱟ᱾ ᱡᱚᱛᱚ ᱦᱚᱲ ᱵᱚ ᱯᱟᱲᱦᱟᱣ ᱢᱟ᱾ ᱛᱚ ᱤᱧ ᱱᱚᱝᱠᱟᱧ ᱚᱞ ᱠᱮᱜᱼᱟ ᱚᱞ, ᱤᱱᱟᱹ ᱯᱚᱨᱮ ᱞᱟᱛᱟᱨ ᱥᱮᱫ ᱤᱫᱤ ᱵᱤᱱ᱾ ᱟᱨ ᱢᱤᱫᱴᱤᱡ ᱱᱚᱣᱟ ᱢᱮᱱᱟᱜᱼᱟ, ᱟᱵᱚ ᱡᱚᱛᱚ ᱦᱚᱲ ᱱᱚᱝᱠᱟ ᱵᱚ ᱚᱞᱮᱜᱼᱟ, ᱤᱧ ᱚᱱᱠᱟᱧ ᱚᱞ ᱠᱮᱜᱼᱟ᱾ ᱱᱮᱠᱥᱴ᱾ ᱱᱚᱣᱟ ᱚᱞ ᱟᱨ ᱱᱟᱣᱟ ᱚᱞ ᱨᱮ ᱛᱚᱯᱷᱟᱛ ᱢᱮᱱᱟᱜᱼᱟ ᱥᱮ ᱵᱟᱝ? ᱟᱵᱚ ᱚᱱᱟ ᱧᱮᱞ ᱦᱩᱭ ᱟᱵᱚᱱᱟ᱾ ᱮᱱᱟᱝ ᱨᱤᱧ ᱢᱮᱱ ᱠᱮᱜᱼᱟ, ᱟᱵᱚ ᱫᱚ ᱪᱮᱫ ᱵᱚ ᱞᱟᱹᱭᱮᱜᱼᱟ ᱡᱮ ᱚᱞ ᱪᱤᱠᱤ, ᱚᱞ ᱪᱤᱠᱤ, ᱥᱤᱢᱯᱩᱞ ᱚᱞ ᱪᱤᱠᱤ ᱵᱚ ᱢᱮᱱᱮᱜᱼᱟ᱾ ᱟᱵᱚ ᱱᱚᱰᱮ ᱡᱳᱨ ᱫᱚ ᱵᱟᱭ ᱞᱟᱜᱟᱣ ᱦᱩᱭᱩᱜ ᱠᱟᱱᱟ, ᱚᱞ ᱪᱤᱠᱤ ᱢᱚᱪᱟ ᱜᱳᱞ ᱠᱟᱛᱮ ᱫᱚ ᱛᱤᱥ ᱦᱚᱸ ᱵᱟᱵᱚᱱ ᱞᱟᱹᱭᱮᱜᱼᱟ ᱚᱠᱚᱭ᱾ ᱮᱱᱠᱷᱟᱱ ᱱᱚᱰᱮ ᱟᱵᱚᱣᱟᱜ ᱡᱚᱠᱷᱚᱱ ᱜᱮ ᱤᱭᱟᱹ ᱛᱮᱵᱚ ᱚᱞᱮᱜᱼᱟ, ᱤᱝᱞᱤᱥ ᱛᱮᱵᱚ ᱚᱞᱮᱜᱼᱟ, ᱩᱱ ᱥᱚᱢᱚᱭ ᱫᱚ ᱪᱮᱫ ᱵᱚ ᱚᱞᱮᱜᱼᱟ? ᱰᱟᱭᱨᱮᱠᱴ ᱱᱚᱰᱮ ᱫᱚ ᱚᱱᱟ ᱡᱟᱭᱜᱟ ᱨᱮ ᱱᱚᱣᱟ ᱚᱞ ᱵᱚ ᱚᱞᱮᱜᱼᱟ, ᱱᱚᱛᱮᱱᱟᱜ ᱚᱞ ᱵᱚ ᱚᱞᱮᱜᱼᱟ, ᱟᱨ ᱤᱝᱞᱤᱥ ᱛᱮᱫᱚ ᱵᱚ, ᱨᱳᱢᱟᱱ ᱛᱮᱫᱚ ᱵᱚ ᱚᱞ ᱜᱚᱫ ᱠᱟᱜ ᱠᱟᱱᱟ OL, ᱪᱤᱠᱤ᱾ ᱢᱮᱱᱠᱷᱟᱱ ᱮᱱᱟᱝ ᱨᱮ ᱤᱧ ᱢᱮᱱ ᱟᱠᱟᱫ, ᱵᱟᱠᱷᱟᱱ ᱟᱨᱚ ᱢᱮᱱᱟᱜᱼᱟ, ᱢᱟᱱᱮ ᱤᱭᱟᱹ, ᱚᱱᱟ PDF ᱤᱭᱟᱹ ᱨᱟᱠᱟᱵ ᱵᱤᱱ, ᱱᱚᱣᱟ ᱢᱤᱱᱤᱢᱟᱭᱤᱡᱽ ᱠᱟᱛᱮ PDF ᱨᱟᱠᱟᱵ ᱵᱤᱱ᱾ ᱚᱱᱟ ᱥᱮ ᱵᱟᱭ ᱨᱟᱠᱟᱵ ᱠᱟᱱᱟ? PDF file ᱵᱟᱹᱱᱩᱜᱼᱟ? ᱵᱟᱹᱱᱩᱜᱼᱟ? ᱟᱪᱪᱷᱟ, ᱦᱚᱸ, ᱚᱱᱟ ᱫᱚ᱾ ᱟᱪᱪᱷᱟ, ᱛᱚᱵᱮ ᱦᱟᱱᱟ ᱜᱮ ᱨᱟᱠᱟᱵ ᱵᱤᱱ, ᱡᱟᱦᱟᱸ ᱵᱤᱱ ᱫᱮᱠᱷᱟᱣ ᱞᱮᱫ ᱚᱱᱟ᱾ ᱛᱚ ᱟᱵᱚᱣᱟᱜ ᱡᱟᱦᱟᱸ ᱱᱚᱣᱟ ᱟᱵᱚᱣᱟᱜ ᱩᱭᱦᱟᱹᱨ ᱢᱟ ᱡᱚᱛᱚ ᱦᱚᱲ ᱜᱮ, ᱡᱚᱛᱚ ᱦᱚᱲ ᱡᱟᱦᱟᱸᱭ ᱜᱮᱵᱚ ᱚᱞ ᱟᱠᱟᱫᱼᱟ, ᱵᱟᱠᱷᱟᱱ ᱵᱚ ᱯᱟᱲᱦᱟᱣ ᱟᱠᱟᱫᱼᱟ, ᱚ, ᱚᱛ, ᱚ, ᱚᱝ, ᱚᱞ, ᱚᱸᱰᱮ ᱫᱚ ᱪᱮᱫ ᱵᱚ ᱚᱞᱮᱜᱼᱟ? ᱤᱝᱞᱤᱥ ᱛᱮᱦᱚᱸ O ᱜᱮᱵᱚ ᱚᱞᱮᱜᱼᱟ, O, ᱤᱱᱟᱹ ᱯᱚᱨᱮ ᱚᱛ ᱵᱚ ᱚᱞᱮᱜᱼᱟ, OT, ᱚ ᱵᱚ ᱚᱞᱮᱜᱼᱟ, OO, ᱚᱝ, ᱚᱝ ᱦᱚᱸ AONG, ᱵᱟᱠᱷᱟᱱ ᱡᱟᱦᱟᱱᱟᱜ ᱜᱮ O ᱛᱮᱜᱮ᱾ ᱤᱱᱟᱹ ᱯᱚᱨᱮ ᱚᱞ ᱦᱚᱸ ᱱᱚᱰᱮ ᱪᱮᱫ ᱵᱚ ᱚᱞᱮᱜᱼᱟ? O ᱛᱮᱜᱮ᱾ ᱤᱱᱟᱹ ᱯᱚᱨᱮ ᱞᱟᱥᱴ ᱨᱮ ᱢᱤᱫᱴᱤᱡ ᱢᱮᱱᱟᱜᱼᱟ, ᱚᱱᱟ ᱦᱚᱸ ᱪᱮᱫ? ᱚ, ᱚᱴ, ᱚ, ᱚᱝ, ᱚ᱾ ᱚᱱᱟ ᱨᱮᱦᱚᱸ ᱪᱮᱫ ᱵᱚ ᱚᱞᱮᱜᱼᱟ? ᱡᱚᱛᱚ ᱦᱚᱲ ᱵᱚ ᱧᱮᱞ ᱢᱟ, ᱚᱸᱰᱮ ᱦᱚᱸ O ᱜᱮᱵᱚ ᱚᱞᱮᱜᱼᱟ᱾ ᱪᱮᱛᱟᱱ ᱨᱮ O ᱨᱮᱦᱚᱸ ᱚᱱᱟ ᱜᱳᱞ O ᱜᱮ, ᱟᱨ ᱞᱟᱛᱟᱨ ᱨᱮ O ᱵᱤᱫᱟᱹᱞ ᱨᱮᱦᱚᱸ ᱚᱱᱟ ᱜᱳᱞ O ᱜᱮ᱾ ᱛᱟᱦᱚᱞᱮ ᱤᱝᱞᱤᱥ ᱛᱮ ᱡᱚᱠᱷᱚᱱ ᱡᱟᱦᱟᱸᱭ ᱵᱚ ᱞᱟᱹᱭ ᱟᱠᱚ ᱠᱟᱱᱟ, ᱩᱱᱠᱩ ᱢᱟ ᱱᱚᱣᱟ ᱚᱞ ᱪᱤᱠᱤ ᱨᱮᱱᱟᱜ ᱰᱤᱯᱷᱟᱨᱮᱱᱴ ᱜᱮᱛᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱩᱱᱠᱩ ᱢᱟ ᱪᱮᱫ ᱠᱚ ᱞᱟᱹᱭᱟ ᱡᱮ ᱮ ᱦᱚᱸ ᱚ ᱜᱮ ᱟᱨ ᱳ ᱦᱚᱸ ᱳ ᱜᱮ᱾ ᱮᱱᱠᱷᱟᱱ ᱚᱱᱟ ᱢᱟ ᱟᱵᱚᱣᱟᱜ ᱵᱷᱩᱞᱩᱜ ᱠᱟᱱᱟ᱾ ᱪᱮᱫᱟᱜ ᱥᱮ ᱚᱱᱟ ᱦᱚᱸᱠᱚ ᱚᱞ ᱟᱠᱟᱫᱼᱟ ᱡᱮ ᱤᱧ ᱫᱚ ᱱᱚᱰᱮ ᱫᱚᱧ ᱞᱟᱹᱭᱮᱜᱼᱟ, ᱟᱵᱚᱣᱟᱜ ᱚᱱᱟ ᱨᱤᱥᱟᱨᱪ ᱢᱮᱱᱟᱜᱼᱟ, ᱨᱤᱥᱟᱨᱪ ᱟᱠᱟᱫ ᱠᱚ᱾ ᱡᱩᱫᱤ ᱟᱵᱚ wesantal.com ᱨᱮᱵᱚᱱ ᱧᱮᱞᱟ, ᱡᱟᱦᱟᱸ ᱯᱷᱚᱱᱴ ᱠᱚ ᱚᱞ ᱟᱠᱟᱫᱼᱟ, ᱩᱱᱠᱩ ᱫᱚ ᱚᱱᱠᱟ ᱠᱚ ᱚᱞ ᱟᱠᱟᱫᱼᱟ᱾ ᱪᱮᱫ ᱞᱮᱠᱟ ᱠᱚ ᱚᱞ ᱟᱠᱟᱫᱼᱟ? ᱚ, ᱚᱛ, ᱚ, ᱚᱝ ᱨᱮᱫᱚ ᱮ ᱠᱷᱚᱱ ᱮᱦᱚᱵ ᱠᱟᱛᱮ ᱠᱚ ᱚᱞ ᱟᱠᱟᱫᱼᱟ, ᱟᱨ ᱚ ᱡᱟᱦᱟᱸ ᱨᱮ ᱮᱦᱚᱵᱚᱜ ᱠᱟᱱᱟ, ᱚ, ᱚᱛ ᱡᱟᱦᱟᱸ ᱮᱦᱚᱵᱚᱜ ᱠᱟᱱᱟ, ᱚᱸᱰᱮ ᱫᱚ ᱚ ᱠᱚ ᱚᱞ ᱟᱠᱟᱫᱼᱟ᱾ ᱛᱚᱵᱮ ᱠᱟᱛᱮ ᱚᱱᱟ ᱨᱮᱱᱟᱜ ᱩᱪᱪᱟᱨᱚᱱ ᱫᱚ ᱵᱷᱮᱜᱟᱨᱚᱜ ᱠᱟᱱᱟ᱾ ᱪᱮᱫᱟᱜ ᱥᱮ ᱦᱟᱹᱱᱤ ᱫᱚ ᱚ ᱠᱟᱱᱟᱭ, ᱩᱱᱤ ᱫᱚ ᱚ ᱣᱟᱞᱟ ᱠᱟᱱᱟᱭ, ᱜᱳᱞ ᱣᱟᱞᱟ, ᱟᱨ ᱩᱱᱤ ᱫᱚ ᱩᱱᱤᱭᱟᱜ ᱩᱪᱪᱟᱨᱚᱱ ᱵᱤᱫᱟᱹᱞ ᱨᱮᱫᱚ ᱟᱵᱚ ᱠᱚᱥᱴᱚ ᱯᱟᱲᱟᱣ ᱟᱵᱚ ᱠᱟᱱᱟ᱾ ᱢᱮᱱᱠᱷᱟᱱ ᱱᱟᱹᱭᱟᱜ ᱚ ᱵᱤᱫᱟᱹᱞ ᱨᱮᱫᱚ ᱚᱸᱰᱮ ᱥᱤᱢᱯᱩᱞ ᱚᱰᱚᱠᱚᱜ ᱠᱟᱱᱟ, ᱩᱱᱤ ᱫᱚ ᱚ ᱠᱟᱱᱟᱭ, ᱚᱸᱰᱮ ᱫᱚ ᱠᱳᱱᱳ ᱤᱭᱟᱹ ᱵᱟᱹᱱᱩᱜ ᱟᱹᱱᱤᱡ᱾ ᱚᱱᱟᱛᱮ ᱟᱫᱚ ᱟᱯᱮᱭᱟᱜ ᱩᱭᱦᱟᱹᱨ ᱨᱮ ᱱᱚᱣᱟ ᱦᱤᱡᱩᱜᱼᱟ, ᱛᱟᱦᱚᱞᱮ ᱜᱩᱨᱩ ᱜᱚᱢᱠᱮ ᱜᱮᱛᱚ ᱚᱱᱠᱟ ᱢᱟᱭ ᱚᱞ ᱦᱚᱴᱚ ᱟᱠᱟᱫᱼᱟᱭ, ᱚᱞ ᱜᱮ ᱚᱞ ᱦᱚᱴᱚ ᱟᱠᱟᱫᱼᱟᱭ᱾ ᱛᱚ ᱜᱩᱨᱩ ᱜᱚᱢᱠᱮ ᱚᱞ ᱟᱠᱟᱫᱼᱟᱭ, ᱩᱱᱤ ᱫᱚ ᱟᱵᱚ ᱢᱤᱫᱴᱟᱝ ᱪᱮᱫ ᱵᱩᱱᱤᱭᱟᱹᱫ ᱮ ᱵᱮᱱᱟᱣ ᱦᱚᱴᱚᱣᱟᱫ ᱵᱚᱱᱟᱭ᱾ ᱚᱱᱟᱜᱮ, ᱚᱱᱟ ᱫᱚ ᱱᱚᱣᱟ ᱫᱚ ᱵᱟᱝ ᱠᱟᱱᱟ ᱡᱮ ᱟᱵᱚ, ᱟᱡ ᱦᱚᱸᱭ ᱢᱮᱱ ᱟᱠᱟᱫ ᱜᱮᱭᱟ, ᱡᱟᱦᱟᱸ ᱨᱮ ᱡᱩᱫᱤ ᱦᱩᱲᱟᱹᱜ ᱢᱮᱱᱟᱜᱼᱟ, ᱡᱟᱦᱟᱸ ᱨᱮ ᱡᱩᱫᱤ ᱦᱩᱲᱟᱹᱜ ᱞᱮᱠᱟ ᱯᱮ ᱵᱩᱡᱷᱟᱹᱣ ᱠᱷᱟᱱ, ᱚᱱᱟ ᱫᱚ ᱟᱯᱮ ᱯᱮ, ᱢᱟᱱᱮ, ᱯᱨᱚᱢᱟᱱ ᱮᱢ ᱠᱟᱛᱮ ᱚᱱᱟ ᱫᱚᱯᱮ ᱫᱟᱲᱮᱭᱟᱜ ᱜᱮᱭᱟ᱾ ᱢᱮᱱᱠᱷᱟᱱ ᱟᱵᱚ ᱡᱩᱫᱤ ᱚᱱᱟ ᱵᱷᱩᱞ ᱡᱤᱱᱤᱥ ᱵᱚ ᱯᱨᱚᱢᱳᱴᱟ ᱟᱨ ᱵᱷᱩᱞ ᱡᱤᱱᱤᱥ ᱵᱚ ᱞᱟᱹᱭ ᱟᱠᱚᱣᱟ, ᱮᱱᱠᱷᱟᱱ ᱚᱱᱮ ᱡᱮ ᱵᱤᱨᱳᱫᱷ ᱦᱩᱭᱩᱜ ᱠᱟᱱᱟ, ᱚᱱᱟ ᱵᱤᱨᱳᱫᱷ ᱫᱚ ᱫᱤᱱᱟᱹᱢ ᱜᱮ ᱛᱟᱦᱮᱱᱟ᱾ ᱪᱮᱫᱟᱜ ᱥᱮ ᱟᱵᱚ ᱜᱮᱥᱮ ᱱᱚᱣᱟ ᱠᱟᱛᱷᱟ ᱵᱚ ᱵᱩᱡᱷᱟᱹᱣᱟ, ᱚ ᱫᱚ ᱚ ᱠᱟᱱᱟ, ᱚ ᱫᱚ ᱮ ᱠᱟᱱᱟ, ᱢᱮᱱᱠᱷᱟᱱ ᱮᱴᱟᱜ ᱡᱟᱦᱟᱸᱭ ᱵᱟᱦᱨᱮ ᱦᱚᱲ ᱥᱮ ᱮᱴᱟᱜ ᱡᱟᱦᱟᱸᱭ ᱟᱵᱚ ᱥᱟᱱᱛᱟᱲ ᱵᱟᱝ ᱠᱟᱱᱟ ᱠᱚ, ᱩᱱᱠᱩ ᱫᱚ ᱚᱱᱟ ᱠᱟᱛᱷᱟ ᱵᱟᱠᱚ ᱵᱩᱡᱷᱟᱹᱣᱟ᱾ ᱩᱱᱠᱩ ᱫᱚ ᱥᱟᱭᱮᱱᱴᱤᱯᱷᱤᱠ ᱞᱮᱠᱟ ᱛᱮᱠᱚ ᱪᱟᱞᱟᱜᱼᱟ᱾ ᱮᱱᱠᱷᱟᱱ ᱱᱚᱣᱟ ᱨᱮᱱᱟᱜ ᱪᱮᱫ ᱡᱤᱱᱤᱥ ᱠᱟᱱᱟ? ᱛᱟᱭᱚᱢ ᱫᱚ ᱱᱟᱦᱟᱜ ᱩᱱᱠᱩ ᱦᱚᱲ ᱜᱮ ᱡᱩᱫᱤ ᱱᱚᱣᱟ ᱪᱮᱛᱟᱱ ᱨᱮᱠᱚ ᱨᱤᱥᱟᱨᱪᱟ, ᱩᱱᱠᱩ ᱦᱚᱲ ᱫᱚᱵᱚᱱ ᱢᱮᱛᱟ, ᱵᱟᱥ, ᱩᱱᱤ ᱟᱹᱰᱤ ᱢᱟᱨᱟᱝ ᱦᱚᱲ ᱠᱟᱱᱟᱭ, ᱡᱟᱦᱟᱸ ᱠᱤ ᱮᱴᱟᱜ ᱡᱟᱹᱛᱤ ᱦᱩᱭ ᱠᱟᱛᱮ ᱦᱚᱸ ᱟᱹᱰᱤ ᱪᱮᱦᱨᱟ ᱨᱤᱥᱟᱨᱪ ᱮ ᱯᱟᱱᱛᱮ ᱧᱟᱢ ᱠᱮᱫᱟᱭ᱾ ᱚᱱᱟ ᱠᱷᱟᱹᱛᱤᱨ ᱟᱵᱚᱨᱮᱱ ᱦᱚᱲ ᱠᱚ ᱚᱞᱮᱫ ᱜᱮᱭᱟ, ᱟᱨ ᱟᱵᱚᱨᱮᱱ ᱦᱚᱲᱟᱜ ᱦᱚᱸ ᱯᱟᱲᱦᱟᱣ ᱫᱚᱨᱠᱟᱨ, ᱡᱮ ᱩᱱᱠᱩ ᱠᱷᱚᱱ ᱞᱟᱦᱟᱨᱮ ᱡᱮ ᱟᱵᱚᱨᱮᱱ ᱦᱚᱸ ᱩᱱᱠᱩ ᱵᱚ ᱥᱟᱢᱟᱝ ᱠᱚᱣᱟ ᱥᱮ ᱩᱱᱠᱩ ᱠᱚ ᱚᱞ ᱟᱠᱟᱫᱼᱟ, ᱚᱱᱟ ᱵᱚ ᱯᱟᱲᱦᱟᱣᱟ ᱟᱨ ᱚᱱᱠᱟ ᱵᱚ ᱧᱮᱞᱟ, ᱮᱱᱠᱷᱟᱱ ᱟᱵᱚᱣᱟᱜ ᱡᱟᱦᱟᱸ ᱨᱤᱥᱟᱨᱪ ᱠᱟᱹᱢᱤ ᱦᱩᱭᱩᱜ ᱠᱟᱱ ᱫᱚ, ᱚᱱᱟ ᱦᱚᱸ ᱢᱤᱫ ᱫᱤᱱ ᱦᱤᱞᱳᱜ ᱯᱨᱚᱢᱳᱴ ᱮ ᱧᱟᱢᱟ᱾ ᱱᱤᱛᱚᱜ ᱡᱟᱦᱟᱸ ᱛᱤᱱᱟᱹᱜ ᱜᱮ ᱟᱵᱚ ᱵᱚ ᱨᱤᱥᱟᱨᱪ ᱮᱫᱼᱟ, ᱛᱮᱦᱮᱧ ᱦᱟᱺᱰᱤ ᱵᱮᱱᱟᱜ ᱠᱟᱱᱟ, ᱫᱟᱜ ᱢᱟᱹᱰᱤ ᱵᱮᱱᱟᱜ ᱠᱟᱱᱟ, ᱡᱮ ᱟᱵᱚ ᱱᱤᱛᱚᱜ ᱪᱮᱫ ᱠᱚ ᱪᱤᱠᱟᱹᱭᱮᱫᱼᱟ, ᱡᱮ ᱦᱚᱞᱟ ᱢᱟᱦᱫᱮᱨ ᱟᱞᱮ ᱡᱮ ᱱᱚᱣᱟ ᱫᱚ IKS, Indian knowledge system ᱯᱟᱲᱦᱟᱣ ᱦᱩᱭᱩᱜ ᱠᱟᱱ ᱛᱟᱦᱮᱸᱫ᱾ ᱚᱱᱟ ᱨᱮᱱᱟᱜ ᱮᱠᱡᱟᱢᱯᱚᱞ ᱫᱚ ᱚᱠᱟ ᱠᱷᱚᱱ ᱦᱤᱡᱩᱜ ᱠᱟᱱᱟ? ᱦᱟᱱᱮ ᱰᱳᱱᱟᱞᱰ ᱴᱨᱟᱢᱯ, ᱵᱟᱠᱷᱟᱱ ᱟᱨᱚ ᱚᱠᱚᱭ ᱠᱚ ᱚᱱᱠᱟ ᱵᱳᱭ ᱠᱚ ᱚᱞ ᱟᱠᱟᱫ ᱩᱱᱠᱩ᱾ ᱟᱫᱚ ᱟᱢ IKS ᱫᱚ ᱤᱱᱰᱤᱭᱟ ᱨᱮᱱᱟᱜ ᱯᱟᱲᱦᱟᱣ ᱫᱚᱨᱠᱟᱨ, ᱟᱨ ᱮᱠᱡᱟᱢᱯᱚᱞ ᱮᱢ ᱮᱢᱟ ᱵᱤᱫᱮᱥ ᱨᱮᱱᱟᱜ, ᱮᱱᱠᱷᱟᱱ ᱫᱚ ᱚᱱᱟ ᱫᱚ ᱚᱠᱟ IKS ᱦᱩᱭᱩᱜᱼᱟ? ᱤᱱᱰᱤᱭᱟᱱ ᱚᱠᱟ ᱱᱚᱞᱮᱡᱽ ᱥᱤᱥᱴᱮᱢ ᱦᱩᱭᱩᱜᱼᱟ ᱟᱵᱚᱣᱟᱜ ᱱᱚᱰᱮ? ᱮᱱᱠᱷᱟᱱ ᱤᱧ ᱚᱸᱰᱮ ᱤᱭᱟᱹᱧ ᱢᱮᱱ ᱠᱮᱭᱟ, ᱟᱵᱚᱣᱟᱜ ᱫᱟᱜ ᱢᱟᱹᱰᱤ ᱨᱮᱱᱟᱜ ᱠᱚᱥᱪᱟᱱ ᱦᱚᱸ ᱚᱸᱰᱮ ᱮᱦᱚᱵ ᱮᱱᱟ ᱟᱞᱮ ᱤᱭᱩᱱᱤᱵᱷᱟᱨᱥᱤᱴᱤ ᱨᱮ, ᱡᱮ ᱫᱟᱜ ᱢᱟᱹᱰᱤ ᱫᱚ ᱱᱮᱛᱟᱨ ᱱᱚᱝᱠᱟ ᱵᱮᱱᱟᱜ ᱠᱟᱱᱟ ᱟᱨ ᱱᱤᱛᱚᱜ ᱚᱱᱟ ᱯᱚᱠᱷᱟᱲ ᱫᱤᱵᱚᱥ ᱦᱚᱸ ᱠᱚ ᱢᱟᱱᱟᱣᱮᱫᱼᱟ᱾ ᱤᱧ ᱢᱟᱧ ᱢᱮᱛᱟ ᱠᱚ ᱠᱟᱱᱟ, ᱯᱚᱠᱷᱟᱲ ᱫᱤᱵᱚᱥ ᱫᱚ ᱪᱮᱫ? ᱟᱞᱮ ᱫᱚ ᱥᱮᱫᱟᱭ ᱠᱷᱚᱱ ᱫᱟᱜ ᱢᱟᱹᱰᱤ ᱞᱮ ᱡᱚᱢᱟ, ᱟᱨ ᱛᱤᱥᱚᱜ ᱞᱮ ᱫᱟᱠᱟᱭᱟ, ᱛᱤᱥᱚᱜ ᱯᱮᱲᱟ ᱠᱚ ᱦᱤᱡᱩᱜᱼᱟ, ᱚᱱᱟᱛᱮ ᱚᱱᱟ ᱫᱚᱞᱮ ᱢᱮᱛᱟᱜᱼᱟ ᱯᱮᱲᱟ ᱫᱟᱠᱟ᱾ ᱟᱵᱚ ᱫᱚ ᱵᱟᱵᱚ ᱡᱚᱢ ᱛᱟᱦᱮᱸᱫ ᱱᱚᱣᱟ ᱨᱚᱦᱚᱲ ᱫᱟᱠᱟ ᱠᱚᱫᱚ ᱫᱤᱱᱟᱹᱢ ᱦᱤᱞᱳᱜ ᱫᱚ᱾ ᱛᱤᱥᱚᱜ ᱯᱮᱲᱟ ᱠᱚ ᱦᱤᱡᱩᱜᱼᱟ, ᱤᱱ ᱦᱤᱞᱳᱜ᱾ ᱟᱫᱚ ᱤᱧ ᱢᱮᱛᱟ ᱠᱚ ᱠᱟᱱᱟ, ᱟᱪᱪᱷᱟ, ᱛᱮᱦᱮᱧ ᱟᱵᱚ ᱥᱟᱱᱟᱢ ᱦᱚᱲ ᱵᱚ ᱵᱟᱲᱟᱭ ᱜᱮᱭᱟ ᱪᱮᱫ ᱫᱟᱜ ᱢᱟᱹᱰᱤ ᱧᱟᱢᱚᱜ ᱠᱟᱱᱟ ᱦᱳᱴᱮᱞ ᱨᱮ᱾ ᱛᱚ ᱚᱱᱟ ᱫᱚ ᱚᱨᱤᱡᱤᱱᱟᱞ ᱫᱟᱠᱟ ᱠᱟᱱᱛᱮ, ᱚᱨᱤᱡᱤᱱᱟᱞ ᱫᱟᱜ ᱢᱟᱹᱰᱤ ᱠᱟᱱᱛᱮ, ᱚᱱᱟ ᱢᱟ ᱵᱟᱝ ᱠᱟᱱᱟ᱾ ᱚᱱᱟ ᱪᱮᱫ ᱫᱟᱠᱟᱭᱟᱠᱚ, ᱚᱱᱟ ᱠᱚ ᱟᱹᱬᱤᱡ ᱜᱤᱰᱤ ᱠᱟᱜᱼᱟ, ᱚᱱᱟ ᱨᱮ ᱟᱨᱦᱚᱸ ᱫᱟᱜ ᱠᱚ ᱫᱩᱞᱟ, ᱫᱚᱦᱤ ᱠᱚ ᱫᱩᱞᱟ, ᱟᱨᱦᱚᱸ ᱚᱱᱟ ᱪᱮᱫ ᱠᱚ ᱞᱟᱹᱭᱟ, ᱪᱮᱛᱟᱱ ᱥᱮ ᱩᱯᱚᱨ, ᱪᱮᱛᱟᱱ ᱠᱷᱚᱱ ᱪᱷᱚᱠᱚ ᱠᱚ ᱮᱢᱟᱜᱼᱟ᱾ ᱟᱫᱚ ᱚᱱᱟ ᱢᱟ ᱮᱭᱟᱭ ᱫᱟᱜ ᱢᱟᱹᱰᱤ ᱦᱩᱭᱮᱱᱟ, ᱛᱷᱚᱲᱤ ᱱᱟ ᱚᱱᱟ ᱤᱭᱟᱹ ᱦᱩᱭᱩᱜ ᱠᱟᱱᱟ, ᱚᱱᱟ ᱡᱟᱦᱟᱸ ᱟᱵᱚ ᱡᱟᱦᱟᱸ ᱯᱤᱭᱳᱨ ᱵᱚ ᱡᱚᱢᱮᱜᱼᱟ᱾ ᱫᱟᱜ ᱢᱟᱹᱰᱤ ᱫᱚ ᱚᱱᱟ ᱠᱟᱱᱟ, ᱪᱟᱣᱞᱮᱢ ᱠᱷᱟᱸᱡᱚ ᱠᱮᱜᱼᱟ, ᱦᱮᱰᱮᱡ ᱮᱱᱟ, ᱚᱱᱟ ᱫᱟᱜ ᱦᱚᱸ ᱚᱸᱰᱮ ᱜᱮ ᱛᱟᱦᱮᱱᱟ, ᱟᱨ ᱚᱱᱟ ᱫᱟᱠᱟᱢ ᱡᱚᱢᱟ, ᱛᱚᱵᱮ ᱠᱟᱛᱮ ᱢᱟ ᱚᱱᱟ ᱫᱚ ᱤᱱᱰᱤᱭᱟᱱ ᱱᱚᱞᱮᱡᱽ ᱥᱤᱥᱴᱮᱢ, ᱟᱨ ᱚᱱᱟ ᱫᱚ ᱟᱢᱟᱜ ᱦᱚᱲᱢᱚ ᱨᱮ ᱵᱚᱞᱚ ᱠᱟᱛᱮ ᱛᱟᱦᱮᱱᱟ᱾ ᱟᱨ ᱱᱚᱣᱟ ᱡᱮ ᱱᱤᱛᱚᱜ ᱡᱟᱦᱟᱸ ᱞᱮᱠᱟ ᱵᱟᱡᱟᱨ ᱨᱮ ᱧᱟᱢᱚᱜ ᱠᱟᱱᱟ, ᱚᱱᱟ ᱫᱟᱠᱟ ᱡᱚᱢ ᱠᱟᱛᱮ ᱡᱟᱦᱟᱸ ᱞᱮᱠᱟ ᱩᱱᱠᱩ ᱠᱚ ᱢᱟᱨᱠᱮᱴᱤᱝ ᱮᱜᱼᱟ ᱡᱮ ᱱᱚᱣᱟ ᱫᱚ ᱮᱠᱫᱚᱢ ᱟᱞᱮᱭᱟᱜ ᱩᱲᱤᱭᱟᱹ ᱯᱚᱠᱷᱟᱲ ᱠᱟᱱᱟ, ᱤᱧ ᱢᱮᱛᱟᱜ ᱠᱚᱣᱟ ᱱᱚᱣᱟ ᱫᱚ ᱮᱭᱟᱭ ᱫᱟᱠᱟ, ᱮᱭᱟᱭ ᱫᱟᱜ ᱢᱟᱹᱰᱤ ᱠᱟᱱᱟ᱾ ᱟᱨ ᱡᱩᱫᱤ ᱚᱨᱤᱡᱤᱱᱟᱞ ᱡᱚᱢ ᱥᱟᱱᱟᱭᱮᱫ ᱢᱮᱭᱟ, ᱮᱱᱠᱷᱟᱱ ᱥᱟᱱᱛᱟᱲ ᱵᱟᱠᱷᱟᱱ ᱟᱹᱫᱤᱵᱟᱹᱥᱤ ᱚᱲᱟᱜ ᱨᱮ ᱪᱟᱞᱟᱜ ᱢᱮ, ᱮᱱᱠᱷᱟᱱ ᱟᱢ ᱚᱱᱟ ᱨᱮᱱᱟᱜ ᱫᱟᱠᱟᱢ ᱡᱚᱢ ᱫᱟᱲᱮᱭᱟᱜᱼᱟ᱾ ᱛᱚ ᱱᱚᱜᱼᱚ ᱱᱟ ᱠᱟᱱᱟ ᱤᱧᱟᱹᱜ ᱱᱚᱣᱟ ᱨᱮᱱᱟᱜ ᱢᱮᱱ ᱫᱚ, ᱡᱮ ᱛᱮᱦᱮᱧ ᱟᱵᱚ ᱡᱮᱢᱚᱱ ᱮᱱᱟᱝ ᱟᱹᱰᱤ ᱜᱟᱱ ᱜᱮᱵᱚ ᱢᱮᱱᱮᱫ ᱛᱟᱦᱮᱱ ᱡᱮ ᱟᱵᱚ ᱪᱮᱫ ᱞᱮᱠᱟᱛᱮ ᱵᱚ ᱥᱴᱮᱱᱰᱟᱨᱰ ᱱᱚᱣᱟ ᱵᱚ ᱤᱭᱟᱹᱭᱟ, ᱢᱟᱱᱚᱛ ᱵᱚ ᱮᱢᱟᱜᱼᱟ, ᱢᱟᱱᱠᱤᱠᱚᱨᱚᱱ ᱵᱚ ᱮᱢᱟᱜᱼᱟ᱾ ᱛᱚ ᱟᱵᱚ ᱱᱚᱣᱟ ᱡᱚᱛᱚ ᱦᱚᱲ ᱵᱟᱲᱟᱭ ᱦᱩᱭᱩᱜᱼᱟ, ᱫᱩᱲᱩᱵᱚᱜ ᱦᱩᱭᱩᱜᱼᱟ, ᱱᱚᱣᱟ ᱪᱮᱛᱟᱱ ᱨᱮ ᱣᱟᱨᱠᱥᱚᱯ ᱮᱴᱮᱱᱰ ᱦᱩᱭᱩᱜᱼᱟ, ᱮᱱᱠᱷᱟᱱ ᱟᱵᱚ ᱢᱤᱫ ᱫᱤᱱ ᱦᱤᱞᱳᱜ ᱵᱚ ᱞᱟᱦᱟ ᱫᱟᱲᱮᱭᱟᱜᱼᱟ᱾ ᱛᱟᱨᱯᱚᱨᱮ ᱛᱮᱦᱮᱧ ᱟᱵᱚ ᱥᱟᱱᱛᱟᱲ ᱜᱮ ᱢᱟᱱᱮ ᱪᱮᱫ ᱢᱤᱫ ᱥᱚᱡᱷᱮ ᱟᱨ ᱞᱚᱜᱚᱱ ᱛᱮᱵᱚ ᱡᱩᱢᱤᱫᱚᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱟᱵᱚ ᱡᱚᱛᱚ ᱦᱚᱲ ᱩᱰᱤᱥᱟ ᱨᱮ ᱢᱮᱱᱟᱜ ᱵᱚᱱᱟ᱾ ᱛᱮᱦᱮᱧ ᱥᱚᱢᱵᱚᱞᱯᱩᱨ ᱨᱮᱱᱟᱜ ᱩᱰᱤᱭᱟᱹ ᱵᱷᱮᱜᱟᱨ ᱜᱮᱭᱟ, ᱠᱚᱴᱚᱠ ᱨᱮᱱᱟᱜ ᱩᱰᱤᱭᱟᱹ ᱵᱷᱮᱜᱟᱨ ᱜᱮᱭᱟ, ᱵᱟᱨᱤᱯᱟᱫᱟ ᱨᱮᱱᱟᱜ ᱩᱰᱤᱭᱟᱹ ᱵᱷᱮᱜᱟᱨ ᱜᱮᱭᱟ, ᱡᱚᱛᱚ ᱨᱮᱱᱟᱜ ᱱᱚᱝᱠᱟ ᱵᱷᱮᱜᱟᱨ ᱵᱷᱮᱜᱟᱨ ᱢᱮᱱᱟᱜᱼᱟ᱾ ᱮᱱᱠᱷᱟᱱ ᱛᱤᱥ ᱦᱚᱸ ᱛᱚ ᱩᱲᱤᱭᱟᱹ ᱢᱟ ᱵᱟᱠᱚ ᱠᱷᱟᱹᱯᱟᱹᱨᱤᱭᱟᱹᱜ ᱠᱟᱱᱟ ᱡᱮ ᱵᱟᱝ ᱵᱟᱝ ᱟᱞᱮ ᱜᱮ ᱵᱮᱥ ᱞᱮ ᱨᱚᱲ ᱠᱟᱱᱟ, ᱵᱟᱝ ᱵᱟᱝ ᱟᱞᱮ ᱜᱮ ᱱᱚᱰᱮ ᱞᱮ ᱨᱚᱲ ᱠᱟᱱᱟ᱾ ᱢᱮᱱᱠᱷᱟᱱ ᱚᱱᱠᱟ ᱫᱚ ᱱᱩᱠᱩ ᱩᱲᱤᱭᱟᱹ ᱴᱷᱮᱱ ᱫᱚ ᱵᱟᱹᱱᱩᱜᱼᱟ᱾ ᱢᱮᱱᱠᱷᱟᱱ ᱥᱟᱱᱛᱟᱲ ᱫᱩᱢᱠᱟᱹ ᱨᱤᱱ ᱠᱚ ᱢᱮᱱᱟ ᱟᱯᱮ ᱫᱚ ᱵᱩᱵᱽᱞᱤ ᱜᱮᱭᱟ ᱯᱮ, ᱵᱮᱝᱜᱚᱞ ᱨᱤᱱ ᱠᱚ ᱢᱮᱱᱟ ᱟᱯᱮ ᱫᱚᱯᱮ ᱱᱚᱝᱠᱟᱱ ᱜᱮᱭᱟ, ᱩᱲᱤᱥᱥᱟ ᱨᱤᱱ ᱠᱚ ᱢᱮᱱᱟ ᱟᱯᱮ ᱫᱚᱯᱮ ᱱᱚᱝᱠᱟᱱ ᱜᱮᱭᱟ᱾ ᱛᱟᱦᱚᱞᱮ ᱪᱤᱠᱟᱹ ᱜᱟᱱᱚᱜᱼᱟ? ᱟᱨ ᱡᱟᱦᱟᱸᱭ ᱡᱟᱦᱟᱱᱟᱜ ᱨᱚᱲ ᱢᱮᱥᱮ ᱟᱢ, ᱚᱱᱟᱜᱮ ᱟᱵᱚᱣᱟᱜ ᱠᱞᱮᱨᱤᱴᱤ ᱠᱟᱱᱟ, ᱚᱱᱟᱜᱮ ᱟᱵᱚᱭ ᱪᱤᱱᱦᱟᱹᱣ ᱵᱚᱱᱟ ᱡᱮ ᱵᱟᱵᱚᱱ ᱜᱷᱟᱹᱴᱤ ᱦᱚᱲ ᱫᱚ ᱩᱱᱠᱩ ᱫᱚᱠᱚ ᱨᱚᱲᱟ ᱪᱮᱞᱮ ᱦᱮᱡ ᱮᱱᱟ, ᱦᱮᱡ ᱮᱱᱟ ᱪᱮ ᱯᱮ, ᱪᱮ ᱢᱮᱱ ᱞᱮᱠᱷᱟᱱ ᱩᱱᱠᱩ ᱫᱚ ᱜᱷᱟᱹᱴᱤ ᱥᱮᱫ ᱨᱮᱱ ᱦᱚᱲ ᱠᱚ ᱵᱩᱡᱷᱟᱹᱜᱼᱟ᱾ ᱟᱵᱚ ᱡᱩᱫᱤ ᱵᱟᱹᱨᱯᱟᱫᱟ ᱞᱟᱛᱟᱨᱮᱢ ᱪᱟᱞᱟᱜᱼᱟ, ᱚᱱᱛᱮ ᱫᱚᱠᱚ ᱢᱮᱱᱟ ᱦᱮᱡ ᱮᱱᱟ ᱥᱮ ᱯᱮ, ᱚᱸᱰᱮ ᱫᱚ ᱥᱮ ᱠᱚ ᱢᱮᱱᱟ᱾ ᱚᱱᱟ ᱜᱮᱛᱚ ᱟᱵᱚᱣᱟᱜ ᱯᱟᱦᱪᱟᱱ ᱠᱟᱱᱟ ᱡᱮ ᱱᱩᱭ ᱫᱚ ᱚᱠᱟ ᱮᱨᱤᱭᱟ ᱨᱤᱱᱤᱡ ᱦᱚᱲ ᱠᱟᱱᱟ᱾ ᱟᱫᱚ ᱟᱢᱮᱢ ᱞᱟᱹᱭᱟ ᱡᱮ ᱵᱟᱝᱟ ᱱᱩᱠᱩ ᱫᱚ ᱵᱮᱥ ᱵᱟᱠᱚ ᱨᱚᱲ ᱠᱟᱱᱟ, ᱦᱟᱹᱱᱠᱩ ᱫᱚ ᱵᱮᱥ ᱵᱟᱠᱚ ᱨᱚᱲ ᱠᱟᱱᱟ, ᱦᱟᱱᱛᱮ ᱫᱚ ᱱᱩᱠᱩ ᱵᱟᱠᱚ ᱨᱚᱲ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱟᱨ ᱢᱤᱫᱴᱤᱡ ᱱᱚᱰᱮ ᱡᱮᱢᱚᱱ ᱥᱟᱹᱜᱟᱹᱭ ᱨᱮᱱᱟᱜ ᱠᱟᱛᱷᱟ, ᱡᱚᱛᱚ ᱠᱷᱚᱱ ᱡᱩᱫᱤ ᱟᱵᱚ ᱵᱚ ᱧᱮᱞᱟ ᱥᱟᱹᱜᱟᱹᱭ ᱨᱮᱦᱚᱸ ᱟᱵᱚᱣᱟᱜ ᱛᱤᱱᱟᱹᱜ ᱪᱮᱦᱨᱟ ᱢᱮᱱᱟᱜᱼᱟ᱾ ᱮᱱᱟᱝ ᱡᱮᱢᱚᱱ ᱤᱭᱟᱹ ᱛᱟᱹᱠᱤᱱ ᱥᱩᱢᱤᱛᱨᱟ ᱛᱟᱹᱠᱤᱱ ᱠᱤᱱ ᱞᱟᱹᱭᱮᱫ ᱛᱟᱦᱮᱸᱫ, ᱟᱵᱚᱣᱟᱜ ᱫᱚ ᱵᱟᱞᱟᱭᱟ ᱥᱮ ᱡᱟᱶᱟᱭ ᱜᱚᱢᱠᱮ ᱮᱢᱟᱱ ᱠᱚᱨᱮ ᱛᱤᱱᱟᱹᱜ ᱪᱮᱦᱨᱟ ᱵᱤᱱ ᱢᱮᱱᱟᱜᱼᱟ᱾ ᱩᱱᱠᱩ ᱥᱩᱢᱩᱝ ᱨᱮᱫᱚ ᱵᱤᱱ ᱫᱚ ᱵᱟᱝᱟ, ᱮᱴᱟᱜ ᱠᱚᱦᱚᱸ ᱟᱵᱚ ᱫᱚ ᱵᱤᱱ ᱵᱚ ᱨᱚᱲ ᱟᱠᱚᱣᱟ, ᱡᱟᱦᱟᱸᱭ ᱟᱵᱚ ᱢᱟᱱᱚᱛ ᱵᱚ ᱮᱢᱟ ᱠᱚᱣᱟ᱾ ᱛᱮᱦᱮᱧ ᱡᱩᱫᱤ ᱟᱵᱚ, ᱟᱞᱮ, ᱤᱧ ᱢᱤᱫᱴᱤᱡ ᱡᱮᱢᱚᱱ ᱴᱤᱪᱟᱨ, ᱟᱨ ᱡᱩᱫᱤ ᱢᱤᱫᱴᱤᱡ ᱜᱤᱫᱽᱨᱟᱹ ᱤᱧ ᱩᱱᱤ ᱢᱤᱫᱴᱟᱝ ᱡᱩᱫᱤ ᱤᱧᱮ ᱩᱱᱤ ᱛᱩᱢᱮ ᱞᱮᱠᱟ ᱡᱩᱫᱤ ᱤᱭᱩᱡᱽ ᱠᱟᱛᱮ ᱤᱧᱮ ᱵᱮᱵᱷᱟᱨᱤᱧᱟᱭ ᱥᱮ ᱤᱧᱮ ᱨᱚᱲᱟᱹᱧᱟ, ᱮᱱᱠᱷᱟᱱ ᱤᱧ ᱩᱱᱤ ᱪᱮᱫ ᱞᱮᱠᱟᱧ ᱨᱚᱲᱟᱭᱟ? ᱡᱩᱫᱤ ᱪᱷᱟᱹᱛᱤᱠ ᱥᱠᱩᱞ ᱨᱮ, ᱪᱷᱟᱹᱛᱤᱠ ᱠᱚᱞᱮᱡᱽ ᱨᱮ ᱡᱩᱫᱤ ᱩᱱᱠᱩ ᱢᱤᱫᱴᱟᱝ ᱨᱮᱥᱯᱮᱠᱴ ᱵᱟᱲᱟᱭ ᱞᱟᱹᱜᱤᱫ ᱠᱚ ᱪᱮᱫᱚᱜ ᱠᱟᱱᱟ, ᱮᱱᱠᱷᱟᱱ ᱥᱟᱱᱛᱟᱲ ᱠᱚ ᱟᱵᱚ ᱫᱚ ᱪᱮᱫᱟᱜ ᱚᱱᱛᱮ ᱵᱚ ᱟᱹᱛᱷᱨᱩᱧᱚᱜ ᱠᱟᱱᱟ ᱡᱮ ᱵᱟᱝᱟ ᱟᱞᱮ ᱫᱚ ᱱᱚᱝᱠᱟ ᱫᱚ ᱵᱟᱝᱟ, ᱟᱞᱮ ᱫᱚ ᱱᱚᱣᱟ ᱫᱚ ᱵᱟᱞᱮ ᱠᱩᱥᱤᱭᱟᱜ ᱠᱟᱱᱟ? ᱡᱮ ᱚᱠᱚᱭ ᱠᱚ ᱵᱤᱱ ᱟᱠᱚᱣᱟ? ᱡᱟᱶᱟᱭ ᱜᱚᱢᱠᱮ ᱠᱚᱠᱚ ᱵᱤᱱ ᱟᱠᱚᱣᱟ, ᱵᱷᱟᱹᱜᱽᱱᱟᱹ ᱠᱚᱜᱮ ᱠᱚ ᱵᱤᱱ ᱟᱠᱚᱣᱟ, ᱟᱨ ᱮᱴᱟᱜ ᱦᱚᱲ ᱠᱚᱫᱚ ᱵᱟᱠᱚ ᱵᱤᱱ ᱟᱠᱚᱣᱟ᱾ ᱛᱚᱵᱮ ᱟᱵᱚᱨᱮᱱ ᱚᱠᱚᱭ ᱵᱟᱭ ᱵᱤᱱ ᱟᱠᱚ ᱠᱟᱱᱟ, ᱩᱱᱠᱩ ᱫᱚ ᱟᱠᱚᱣᱟᱜ ᱚᱱᱟ ᱠᱟᱱᱟ, ᱚᱱᱮ ᱨᱚᱲ ᱪᱮᱫ ᱞᱮᱠᱟ ᱟᱠᱚ ᱟᱠᱚ ᱟᱞᱚ ᱠᱚ ᱵᱤᱱ ᱦᱚᱪᱚᱱᱚᱜᱼᱟ ᱥᱮ, ᱱᱚᱛᱮ ᱠᱚ ᱵᱤᱱ ᱦᱚᱪᱚᱱᱚᱜᱼᱟ᱾ ᱦᱩᱰᱤᱧᱤᱡ ᱮ ᱵᱤᱱᱟᱭ, ᱢᱟᱨᱟᱝᱤᱡ ᱮ ᱵᱤᱱᱟᱭ, ᱪᱮᱫ ᱦᱚᱸᱛᱚ ᱚᱱᱟᱨᱮ ᱜᱷᱟᱴᱟ ᱢᱟ ᱵᱟᱹᱱᱩᱜ ᱟᱹᱱᱤᱡ᱾ ᱛᱚᱵᱮ ᱢᱤᱫᱴᱟᱝ ᱚᱱᱟ ᱛᱮᱦᱚᱸ ᱵᱟᱲᱟᱭᱚᱜᱼᱟ, ᱱᱩᱭ ᱫᱚ ᱱᱚᱛᱮᱱᱤᱡ ᱦᱚᱲ ᱠᱟᱱᱟᱭ, ᱱᱩᱭ ᱫᱚ ᱱᱚᱛᱮᱱᱤᱡ ᱦᱚᱲ ᱠᱟᱱᱟᱭ᱾ ᱵᱟᱹᱠᱤ ᱤᱧᱤᱧ ᱧᱮᱞᱮᱫ ᱠᱚᱣᱟ, ᱱᱩᱱᱟᱹᱜ ᱞᱚᱜᱚᱱ ᱦᱚᱲ ᱠᱚ ᱵᱚᱫᱚᱞᱚᱜ ᱠᱟᱱᱟ ᱱᱚᱣᱟ ᱨᱚᱲ ᱨᱮᱦᱚᱸ, ᱢᱟᱱᱮ ᱩᱱᱠᱩ ᱵᱩᱠᱲᱩᱭᱮᱫ ᱠᱚ ᱞᱮᱠᱟ ᱠᱚ ᱵᱩᱡᱷᱟᱹᱣᱮᱫᱼᱟ᱾ ᱚᱱᱟ ᱵᱤᱱ ᱨᱚᱲ ᱫᱚ ᱱᱤᱛᱚᱜ ᱦᱚᱸ ᱢᱟᱱᱮ ᱞᱟᱡᱟᱣ ᱜᱮᱠᱚ ᱵᱩᱡᱷᱟᱹᱣᱮᱫᱼᱟ᱾ ᱟᱨ ᱚᱱᱟ ᱫᱚ ᱡᱮᱢᱚᱱ ᱟᱵᱚ ᱵᱚᱱ ᱞᱟᱹᱭᱟ ᱡᱮ ᱚᱠᱚᱭ ᱦᱚᱸ ᱵᱟᱠᱚ ᱚᱞ ᱟᱠᱟᱫᱼᱟ ᱥᱮ ᱚᱠᱚᱭ ᱵᱟᱠᱚ ᱨᱚᱲ ᱠᱟᱱᱟ, ᱚᱱᱛᱮᱱ ᱠᱚ ᱦᱚᱲ ᱜᱮᱠᱚ ᱚᱞ ᱟᱠᱟᱫᱼᱟ ᱡᱮ ᱚᱱᱟ ᱦᱚᱸᱠᱚ ᱵᱮᱵᱷᱟᱨᱟ᱾ ᱚᱱᱟᱭ ᱚᱞ ᱟᱠᱟᱫᱼᱟ ᱡᱟᱦᱟᱸᱭ ᱥᱚᱱᱟᱛᱚᱱ ᱦᱟᱸᱥᱫᱟ ᱵᱳᱫᱷᱚᱭ, ᱡᱟᱦᱟᱸ ᱩᱱᱤ ᱚᱞ ᱟᱠᱟᱫᱼᱟ ᱯᱨᱚᱵᱮᱥᱤᱠᱟ ᱥᱟᱱᱛᱟᱲᱤ ᱦᱤᱱᱫᱤ ᱵᱮᱭᱟᱠᱚᱨᱚᱱ᱾ ᱩᱱᱤ ᱞᱟᱹᱭᱮᱫᱼᱟᱭ, आदर सूचक सर्वनाम नहीं होते हैं, ᱩᱱᱤ ᱞᱟᱹᱭᱮᱫᱟᱭ, फिर भी कुछ खास स्थितियों में आदर दिखाने के लिए एकवचन में भी द्विवचन का प्रयोग होता है। ᱢᱤᱫ ᱦᱚᱲ ᱨᱮᱦᱚᱸ ᱚᱸᱰᱮ ᱵᱟᱨ ᱜᱚᱴᱟᱝ ᱨᱮᱱᱟᱜ ᱵᱮᱵᱷᱟᱨᱚᱜᱼᱟ, ᱡᱟᱦᱟᱸ ᱠᱤ ᱟᱵᱚ ᱪᱮᱫ ᱵᱚ ᱢᱮᱱᱮᱜᱼᱟ, ᱟᱹᱵᱤᱱ ᱵᱚ ᱢᱮᱱᱮᱜᱼᱟ᱾ ᱟᱫᱚᱨ ᱥᱩᱪᱚᱠ ᱥᱚᱵᱫ ᱛᱤᱱ ᱦᱮ, ᱡᱟᱦᱟᱸ ᱠᱤ ᱟᱵᱚ ᱵᱚ ᱢᱮᱱᱮᱜᱼᱟ, ᱟᱵᱮᱱ ᱠᱚ ᱢᱮᱱᱮᱜᱼᱟ, ᱵᱟᱠᱷᱟᱱ ᱟᱹᱵᱤᱱ ᱠᱚ ᱢᱮᱱᱮᱜᱼᱟ, ᱟᱯᱮ ᱟᱨ ᱟᱵᱚ, ᱡᱟᱦᱟᱸ ᱠᱤ ᱚᱱᱮ ᱵᱟᱞᱟᱭᱟ ᱠᱟᱛᱷᱟ ᱢᱮᱱᱚᱜ ᱠᱟᱱᱟ, ᱟᱵᱚ ᱚᱸᱰᱮ ᱫᱚ ᱟᱵᱚ ᱡᱚᱛᱚ, ᱟᱨ ᱵᱟᱠᱷᱟᱱ ᱟᱵᱚ ᱥᱟᱱᱟᱢ ᱠᱚ ᱟᱛᱮ᱾ ᱛᱚ ᱢᱮᱱᱟᱜ ᱜᱮᱭᱟ᱾ ᱟᱵᱚ ᱡᱩᱫᱤ ᱵᱚ ᱢᱮᱱᱟ ᱡᱮ ᱟᱵᱚ ᱵᱟᱵᱚ ᱵᱮᱵᱷᱟᱨᱟ ᱥᱮ ᱵᱟᱵᱚ ᱟᱹᱵᱤᱱ ᱟᱠᱚᱣᱟ, ᱠᱷᱟᱹᱞᱤ ᱟᱢ ᱜᱮ ᱟᱵᱚ ᱵᱚ ᱤᱭᱟᱹ ᱟᱠᱚᱣᱟ, ᱛᱟᱦᱚᱞᱮ ᱚᱱᱟ ᱨᱮ ᱪᱮᱫ ᱪᱤᱠᱟᱹᱜᱼᱟ? ᱟᱵᱚᱨᱮᱱ ᱜᱤᱫᱽᱨᱟᱹ ᱫᱚ ᱟᱵᱚᱣᱟᱜ ᱞᱮᱠᱟ ᱛᱮᱫᱚ ᱛᱤᱥ ᱦᱚᱸ ᱨᱮᱥᱯᱮᱠᱴ ᱮᱢᱚᱜ ᱵᱟᱠᱚ ᱥᱮᱬᱟᱭᱟ᱾ ᱛᱚᱵᱮ ᱦᱤᱱᱫᱤ, ᱤᱝᱞᱤᱥ, ᱩᱲᱤᱭᱟᱹ ᱛᱮᱫᱚ ᱠᱚ ᱨᱚᱲ ᱜᱮᱭᱟ᱾ ᱟᱵᱚ ᱵᱚ ᱢᱮᱱᱟ, "ᱵᱟᱝᱟ, ᱤᱝᱞᱤᱥ ᱨᱮᱫᱚ ᱛᱚᱵᱮ ᱡᱚᱛᱚ ᱦᱚᱲ ᱜᱮ ᱤᱭᱩ ᱜᱮᱠᱚ ᱨᱚᱲ ᱠᱟᱱᱟ᱾" ᱛᱚ ᱤᱭᱩ ᱨᱮᱦᱚᱸ ᱵᱟᱨᱭᱟ ᱤᱭᱩᱡᱽ ᱢᱮᱱᱟᱜᱼᱟ, ᱤᱭᱩ ᱟᱨ ᱢᱮᱱᱟᱜᱼᱟ ᱟᱨ ᱤᱭᱩ ᱤᱡᱽ ᱢᱮᱱᱟᱜᱼᱟ ᱥᱮ ᱵᱟᱝ? ᱛᱚ ᱚᱱᱟ ᱧᱮᱞᱟᱵᱚ᱾ ᱛᱚᱵᱮ ᱟᱵᱚ ᱦᱚᱸ ᱡᱩᱫᱤ ᱚᱱᱠᱟ ᱡᱩᱫᱤ ᱵᱟᱹᱱᱩᱜ ᱠᱷᱟᱱ, ᱢᱤᱫ ᱞᱮᱠᱟ ᱜᱮ ᱵᱮᱵᱷᱟᱨ ᱢᱟ, ᱮᱱᱠᱷᱟᱱ ᱩᱱᱠᱩᱣᱟᱜ ᱦᱚᱸᱛᱚ ᱢᱮᱱᱟᱜᱼᱟ᱾ ᱛᱚ ᱚᱱᱟ ᱞᱮᱠᱟᱛᱮ ᱟᱵᱚᱣᱟᱜ ᱨᱮ ᱪᱮᱫᱟᱜ ᱵᱮᱵᱷᱟᱨ ᱵᱟᱵᱚ ᱟᱹᱜᱩᱭᱟ? ᱛᱚ ᱚᱱᱮ ᱚᱱᱟ ᱠᱟᱱᱟ ᱠᱟᱛᱷᱟ᱾ ᱥᱴᱮᱱᱰᱟᱨᱰ ᱦᱩᱭᱩᱜ ᱞᱟᱹᱜᱤᱫ ᱟᱵᱚ ᱥᱟᱱᱟᱢ ᱦᱚᱲ ᱵᱟᱲᱟᱭ ᱦᱩᱭᱩᱜᱼᱟ, ᱚᱱᱟ ᱠᱷᱚᱸᱫᱽᱨᱚᱱ ᱦᱩᱭᱩᱜᱼᱟ, ᱟᱨ ᱡᱚᱛᱚᱣᱟᱜ ᱜᱮ ᱢᱮᱱᱟᱜᱼᱟ᱾ ᱮᱱᱠᱷᱟᱱ ᱟᱵᱚ ᱞᱟᱦᱟ ᱥᱮᱫ ᱵᱚ ᱞᱟᱦᱟ ᱫᱟᱲᱮᱭᱟᱜᱼᱟ, ᱪᱟᱦᱮ ᱦᱩᱭᱩᱜ ᱚᱞᱪᱤᱠᱤ ᱥᱮᱫ ᱞᱮᱠᱟᱛᱮ ᱦᱚᱸ, ᱚᱱᱟ ᱠᱟᱹᱢᱤ ᱚᱰᱚᱠ ᱠᱮᱫᱼᱟ᱾ ᱱᱚᱜᱼᱚᱭ ᱧᱮᱞ ᱢᱟ ᱡᱮ ᱚ, ᱚᱛ, ᱚ, ᱚᱝ, ᱚᱞ, ᱚᱞ ᱡᱤᱱᱤᱥ ᱵᱷᱮᱜᱟᱨ ᱜᱮᱭᱟ, ᱟᱨ ᱚ, ᱚᱴ, ᱚ, ᱚᱝ, ᱚ᱾ ᱚᱱᱟ ᱱᱚᱣᱟ ᱨᱮᱱᱟᱜ ᱯᱨᱚᱢᱟᱱ ᱧᱮᱞ ᱞᱟᱹᱜᱤᱫ ᱫᱚ ᱡᱩᱫᱤ ᱟᱵᱚ ᱯᱨᱩᱯᱷ ᱵᱚ ᱠᱷᱚᱡᱚᱜᱼᱟ, wesantal.com ᱨᱮ ᱪᱟᱞᱟᱣ ᱠᱟᱛᱮ ᱡᱟᱦᱟᱸ ᱠᱚ ᱯᱷᱚᱱᱴ ᱠᱚ ᱛᱮᱭᱟᱨ ᱟᱠᱟᱫᱼᱟ, ᱩᱱᱠᱩ ᱚᱸᱰᱮ ᱪᱮᱫ ᱠᱚ ᱚᱞᱮᱜᱼᱟ ᱟᱨ ᱟᱵᱚ ᱪᱮᱫ ᱵᱚ ᱚᱞᱮᱜᱼᱟ, ᱟᱨ ᱵᱟᱱᱟᱨ ᱨᱮᱱᱟᱜ ᱚ ᱨᱮᱱᱟᱜ ᱤᱭᱩᱡᱽ ᱪᱮᱫ ᱠᱟᱱᱟ ᱟᱨ ᱚ ᱨᱮᱱᱟᱜ ᱤᱭᱩᱡᱽ ᱪᱮᱫ ᱠᱟᱱᱟ, ᱚᱱᱟ ᱟᱵᱚ ᱵᱚ ᱵᱟᱰᱟᱭ ᱫᱟᱲᱮᱭᱟᱜᱼᱟ᱾ ᱢᱟᱥᱮ ᱤᱱᱟᱹ ᱯᱚᱨᱮ ᱪᱮᱫ ᱢᱮᱱᱟᱜᱼᱟ? ᱱᱚᱣᱟ ᱚᱞ ᱠᱟᱱᱟ᱾ ᱤᱱᱟᱹ ᱯᱚᱨᱮ ᱤᱧ ᱫᱚ ᱱᱚᱝᱠᱟᱧ ᱢᱮᱱᱟ, ᱦᱟᱯᱮ ᱛᱟᱦᱮᱸ ᱦᱟᱛᱟᱲ ᱢᱤᱫ ᱜᱷᱟᱹᱲᱤᱡ᱾ ᱤᱧᱟᱹᱜ ᱢᱮᱱ ᱫᱚ ᱱᱤᱛ ᱫᱚ ᱚᱞᱪᱤᱠᱤ ᱡᱩᱫᱤ ᱡᱟᱦᱟᱸᱭ ᱠᱚ ᱤᱝᱞᱤᱥ, ᱦᱤᱱᱫᱤ, ᱩᱲᱤᱭᱟᱹ, ᱵᱟᱝᱞᱟ ᱟᱨ ᱟᱥᱟᱢᱤᱡ ᱯᱟᱹᱨᱥᱤ ᱛᱮ ᱛᱮᱵᱚ ᱩᱪᱟᱹᱲ ᱠᱷᱟᱱ, ᱤᱧᱟᱹᱜ ᱢᱮᱱ ᱫᱚ ᱱᱚᱝᱠᱟᱭ ᱢᱮᱱᱮᱜᱼᱟ᱾ ᱪᱮᱫᱟᱜ ᱥᱮ ᱟᱵᱚ ᱫᱚ ᱚ ᱫᱚ ᱱᱚᱣᱟ ᱵᱚ ᱚᱞᱮᱜᱼᱟ, ᱟᱨ ᱤᱧ ᱫᱚ ᱵᱟᱹᱧ ᱢᱮᱱᱮᱫ, ᱤᱧ ᱦᱚᱸ ᱱᱚᱣᱟᱧ ᱠᱷᱚᱸᱫᱽᱨᱚᱱ ᱟᱠᱟᱫᱼᱟ᱾ ᱮᱱᱠᱷᱟᱱ ᱟᱵᱚ ᱡᱩᱫᱤ ᱱᱚᱣᱟ ᱵᱟᱵᱚ ᱚᱞᱟ, ᱱᱚᱰᱮ ᱡᱩᱫᱤ ᱚ ᱵᱚ ᱚᱞᱮᱜᱼᱟ, ᱛᱟᱦᱚᱞᱮ ᱱᱚᱰᱮ ᱵᱚᱫᱚᱞ ᱦᱩᱭᱩᱜᱼᱟ᱾ ᱡᱟᱦᱟᱱᱟᱜ ᱜᱮ ᱡᱟᱦᱟᱸ ᱨᱮ ᱪᱤᱠᱟᱹ ᱦᱩᱭᱩᱜᱼᱟ, ᱛᱚᱵᱮ ᱠᱟᱛᱮ ᱱᱚ ᱟᱵᱚ, ᱛᱚᱵᱮ ᱠᱟᱛᱮ ᱱᱚ ᱮᱴᱟᱜ ᱦᱚᱲ, ᱛᱮᱦᱮᱧ ᱜᱮᱥᱮ ᱟᱵᱚ ᱵᱟᱠᱚ ᱵᱟᱲᱟᱭᱟ ᱟᱹᱰᱤ ᱜᱟᱱ᱾ ᱱᱚᱜᱼᱚᱭ ᱡᱮ ᱱᱤᱛᱚᱜ ᱡᱟᱦᱟᱸ ᱞᱮᱠᱟ ᱦᱚᱲ ᱠᱚ ᱥᱮᱬᱟᱭᱮᱫ ᱫᱚ, ᱮᱴᱟᱜ ᱦᱚᱲ ᱠᱚ ᱥᱮᱬᱟᱭᱮᱫ ᱫᱚ, ᱩᱱ ᱡᱚᱠᱷᱚᱱ ᱡᱩᱫᱤ ᱠᱚ ᱨᱤᱥᱟᱨᱪ ᱠᱟᱛᱮ ᱱᱚᱣᱟ ᱡᱤᱱᱤᱥ ᱜᱮ ᱱᱟᱦᱟᱜ ᱠᱚ ᱧᱟᱢᱟ ᱥᱮ, ᱩᱱ ᱥᱚᱢᱚᱭ ᱫᱚ ᱟᱵᱚᱨᱮᱱ ᱡᱟᱦᱟᱸ ᱛᱤᱱᱟᱹᱜ ᱞᱮᱠᱪᱟᱨᱟᱨ, ᱯᱨᱚᱯᱷᱮᱥᱟᱨ ᱟᱨ ᱠᱷᱚᱸᱫᱽᱨᱚᱱᱤᱭᱟᱹ, ᱩᱱ ᱥᱚᱢᱚᱭ ᱩᱱᱠᱩ ᱠᱚ ᱞᱟᱹᱭᱟ, "ᱮ, ᱟᱯᱮ ᱱᱩᱱ ᱥᱮᱬᱟ ᱥᱮᱬᱟ ᱰᱤᱜᱽᱨᱤ ᱯᱮ ᱯᱟᱲᱦᱟᱣ ᱠᱮᱜᱼᱟ, ᱢᱟᱱᱮ ᱯᱮ ᱧᱟᱢ ᱠᱮᱜᱼᱟ, ᱱᱚᱣᱟ ᱫᱚ ᱵᱟᱯᱮ ᱨᱤᱥᱟᱨᱪ ᱧᱟᱢ ᱞᱮᱜᱼᱟ?" ᱡᱮ ᱱᱤᱛᱚᱜ ᱛᱮᱦᱮᱧ ᱵᱟᱦᱨᱮ ᱨᱤᱱᱤᱡ ᱦᱚᱲ ᱦᱮᱡ ᱠᱟᱛᱮ ᱢᱤᱫᱴᱤᱡ ᱮ ᱱᱚᱣᱟᱭ ᱥᱚᱫᱚᱨᱮᱜᱼᱟ, ᱮᱱᱠᱷᱟᱱ ᱪᱮᱫᱟᱜ ᱚᱱᱟ ᱞᱟᱦᱟᱨᱮ ᱟᱵᱚ ᱵᱟᱵᱚ ᱤᱭᱟᱹᱜᱼᱟ? ᱡᱟᱦᱟᱸ ᱨᱮᱜᱮ ᱢᱤᱫ ᱴᱷᱮᱱ ᱥᱚᱫᱚᱨ ᱦᱩᱭᱩᱜᱼᱟ ᱟᱨ ᱱᱚᱣᱟ ᱫᱚ ᱟᱵᱚ ᱣᱟᱨᱠᱥᱚᱯ ᱨᱮ ᱫᱚᱦᱚ ᱦᱩᱭᱩᱜᱼᱟ ᱡᱚᱛᱚ ᱦᱚᱲ ᱥᱟᱢᱟᱝ ᱨᱮ᱾ ᱟᱨ ᱚᱱᱟ ᱵᱚᱫᱚᱞ ᱢᱟ ᱦᱩᱭᱩᱜ ᱜᱮᱭᱟ, ᱡᱟᱦᱟᱸ ᱠᱤ ᱮᱴᱟᱜ ᱦᱚᱲ ᱴᱷᱮᱱ ᱟᱵᱚ ᱟᱞᱚᱵᱚ ᱨᱚᱲ ᱦᱚᱪᱚᱜ ᱢᱟ᱾ ᱤᱱᱟᱹ ᱯᱚᱨᱮ ᱤᱧᱟᱹᱜ ᱴᱟᱭᱤᱢ ᱪᱟᱵᱟ ᱦᱮᱡ ᱟᱠᱟᱱᱟ᱾ ᱦᱚᱸ, ᱟᱨ ᱢᱤᱫᱴᱟᱝ, ᱦᱚᱸ, ᱚᱱᱟ 10 ᱩᱰᱩᱠ ᱮᱱᱟ᱾ ᱤᱱᱟᱹᱨᱤᱧ ᱢᱩᱪᱟᱹᱫᱤᱧ, ᱯᱮᱭᱟ ᱟᱨ ᱯᱮ ᱞᱟᱹᱭ᱾ ᱪᱮᱫ ᱪᱟᱹᱞᱩ ᱟᱠᱟᱱᱟ? ᱟᱵᱚ ᱵᱚ ᱵᱟᱲᱟᱭᱟ ᱡᱮ ᱦᱤᱱᱫᱤ ᱨᱮ, ᱤᱝᱞᱤᱥ ᱨᱮ ᱥᱮ ᱮᱢᱟᱱ ᱨᱮ ᱡᱟᱦᱟᱸ ᱴᱮᱱᱥ ᱥᱮ ᱱᱟᱝ ᱡᱟᱦᱟᱸ ᱟᱵᱚ ᱵᱚ ᱢᱮᱛᱟᱜ ᱠᱟᱱᱟ, ᱯᱮᱭᱟ ᱞᱮᱠᱟ ᱢᱮᱱᱟᱜᱼᱟ᱾ ᱢᱤᱫᱴᱤᱡ ᱫᱚ ᱱᱤᱛᱟᱝ ᱱᱟᱝ, ᱯᱨᱮᱡᱮᱱᱴ ᱴᱮᱱᱥ, ᱟᱨ ᱫᱚᱥᱟᱨ ᱮᱱᱟᱝ ᱱᱟᱝ, ᱯᱟᱥᱴ ᱴᱮᱱᱥ, ᱟᱨ ᱛᱮᱥᱟᱨ ᱨᱮ ᱢᱮᱱᱟᱜᱼᱟ ᱫᱟᱨᱟᱭ ᱱᱟᱝ, ᱡᱟᱦᱟᱸ ᱠᱤ ᱯᱷᱤᱭᱩᱪᱟᱨ ᱴᱮᱱᱥ᱾ ᱛᱚ ᱱᱚᱣᱟ ᱞᱮᱠᱟ ᱛᱮᱜᱮ ᱟᱵᱚ ᱦᱚᱸ ᱤᱝᱞᱤᱥ ᱵᱚ ᱥᱮᱬᱟᱭᱮᱫᱼᱟ, ᱩᱲᱤᱭᱟᱹ ᱵᱚ ᱥᱮᱬᱟᱭᱮᱫᱼᱟ, ᱟᱨ ᱦᱤᱱᱫᱤ ᱵᱚ ᱥᱮᱬᱟᱭᱮᱫᱼᱟ᱾ ᱟᱵᱚ ᱥᱟᱱᱛᱟᱲ ᱦᱚᱸ ᱱᱚᱣᱟ ᱞᱮᱠᱟᱛᱮ ᱥᱮᱬᱟ ᱦᱩᱭᱩᱜᱼᱟ᱾ ᱡᱮᱢᱚᱱ ᱱᱤᱛᱟᱝ ᱱᱟᱝ ᱫᱚ ᱪᱮᱫ ᱵᱚ ᱢᱮᱛᱟᱜ ᱠᱟᱱᱟ? ᱢᱟᱱ ᱞᱤᱭᱟ ᱤᱧ ᱫᱤᱱᱟᱹᱢᱤᱧ ᱪᱟᱞᱟᱜ ᱠᱟᱱᱟ, ᱢᱩ ᱡᱟᱭ, ᱩᱲᱤᱭᱟᱹ ᱛᱮ ᱢᱮᱱ ᱞᱮᱠᱷᱟᱱ ᱢᱩ ᱡᱟᱭ, ᱢᱟᱱᱮ ᱩᱱᱤ ᱫᱚ ᱫᱤᱱᱟᱹᱢᱮ ᱪᱟᱞᱟᱜ ᱠᱟᱱᱟ᱾ ᱢᱩ ᱡᱟᱭ ᱢᱟᱱᱮ ᱟᱭ ᱜᱚ ᱡᱟᱦᱟᱸ ᱵᱚ ᱢᱮᱱᱮᱜᱼᱟ, ᱩᱱᱤ ᱫᱚ ᱫᱤᱱᱟᱹᱢ ᱦᱤᱞᱳᱜ ᱮ ᱪᱟᱞᱟᱜ ᱠᱟᱱᱟ᱾ ᱤᱱᱟᱹ ᱯᱚᱨᱮ ᱟᱵᱚ ᱱᱚᱰᱮ ᱯᱨᱚᱵᱞᱮᱢ ᱪᱮᱫ ᱦᱩᱭᱩᱜ ᱠᱟᱱᱟ? ᱤᱧ ᱪᱟᱞᱟᱜ ᱟᱹᱧ, ᱟᱵᱚ ᱫᱚᱵᱚ ᱢᱮᱱ ᱠᱮᱜᱼᱟ, ᱢᱟᱱᱮ ᱤᱧ ᱫᱤᱱᱟᱹᱢᱤᱧ ᱪᱟᱞᱟᱜ ᱠᱟᱱᱟ, ᱤᱧ ᱫᱤᱱᱟᱹᱢ ᱥᱠᱩᱞ ᱪᱟᱞᱟᱜ ᱟᱹᱧ᱾ ᱟᱵᱚ ᱱᱚᱰᱮ ᱫᱚ ᱵᱟᱨ ᱞᱮᱠᱟ ᱵᱚ ᱵᱩᱡᱷᱟᱹᱜᱼᱟ᱾ ᱢᱤᱫᱴᱤᱡ ᱫᱚ ᱪᱮᱫ? ᱯᱷᱤᱭᱩᱪᱟᱨ ᱞᱮᱠᱟ, ᱫᱟᱨᱟᱭ ᱱᱟᱝ ᱞᱮᱠᱟ, ᱟᱨ ᱢᱤᱫᱴᱤᱡ ᱫᱚ ᱪᱮᱫ? ᱯᱨᱮᱡᱮᱱᱴ ᱞᱮᱠᱟ᱾ ᱟᱵᱚᱣᱟᱜ ᱛᱮᱦᱮᱧ ᱮᱴᱟᱜ ᱡᱟᱹᱛᱤ ᱵᱟᱝ, ᱢᱟᱱᱮ ᱥᱟᱱᱛᱟᱲᱤ ᱪᱮᱫᱚᱜ ᱨᱮ ᱯᱨᱚᱵᱞᱮᱢ ᱫᱚ ᱱᱚᱣᱟ ᱠᱟᱱᱟ᱾ ᱩᱱᱠᱩ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱮ ᱨᱚᱲ ᱠᱟᱱᱟ ᱱᱩᱭ ᱦᱚᱲ᱾ ᱡᱮ ᱢᱤᱫ ᱫᱷᱟᱣ ᱮ ᱢᱮᱱᱟ, "ᱦᱳᱭ, ᱤᱧ ᱪᱟᱞᱟᱜ ᱟᱹᱧ, ᱤᱧ ᱪᱟᱞᱟᱜ ᱟᱹᱧ ᱦᱟᱸᱜ", ᱟᱨ ᱡᱚᱠᱷᱚᱱ ᱜᱮ ᱞᱟᱹᱭᱟᱭᱟᱭ ᱪᱮᱫ ᱠᱟᱱᱟ, ᱱᱚᱣᱟ ᱫᱚ ᱞᱟᱹᱭᱟᱭ ᱥᱤᱢᱯᱩᱞ ᱯᱨᱮᱡᱮᱱᱴ ᱴᱮᱱᱥ ᱠᱟᱱᱟ᱾ ᱡᱩᱫᱤ ᱚᱱᱟ ᱜᱮ ᱦᱟᱸᱜ ᱮ ᱞᱟᱜᱟᱣ ᱟᱠᱟᱫ ᱠᱷᱟᱱ ᱦᱟᱸᱜ ᱞᱟᱹᱭᱟᱭ, ᱚᱸᱰᱮ ᱜᱮ ᱩᱱᱤ ᱢᱟ ᱵᱟᱭ ᱵᱟᱲᱟᱭᱟ ᱴᱮᱱᱥ ᱪᱮᱫ ᱠᱟᱱᱟ, ᱵᱟᱭ ᱵᱟᱲᱟᱭᱟ᱾ ᱮᱱᱠᱷᱟᱱ ᱦᱟᱸᱜ ᱟᱠᱟᱫ ᱠᱷᱟᱱᱮ ᱞᱟᱹᱭᱟ ᱯᱷᱤᱭᱩᱪᱟᱨ ᱴᱮᱱᱥ ᱠᱟᱱᱟ᱾ ᱢᱮᱱᱠᱷᱟᱱ ᱟᱵᱚᱨᱤᱱ ᱦᱟᱸᱜ ᱵᱟᱝ ᱞᱟᱜᱟᱣ ᱠᱟᱛᱮᱫ ᱫᱚ ᱤᱧ ᱫᱟᱠᱟ ᱡᱚᱢ ᱟᱹᱧ, ᱢᱟᱱᱮ ᱦᱟᱸᱜ ମୁଁ ଭାତ ଖାଇବି ᱵᱩᱡᱷᱟᱹᱣ ᱠᱟᱜᱼᱟᱭ᱾ ᱢᱮᱱᱠᱷᱟᱱ ᱚᱱᱟ ᱡᱤᱱᱤᱥ ᱫᱚ ᱚᱱᱟ ᱵᱟᱝ ᱠᱟᱱᱟ᱾ ᱩᱱᱤ ᱫᱚ ᱤᱧ ᱫᱟᱠᱟ ᱡᱚᱢ ᱟᱹᱧ ᱢᱟᱱᱮ ମୁଁ ଭାତ ଖାଏ, ᱢᱟᱱᱮ ᱚᱱᱟ ᱫᱚ ᱤᱧᱟᱹᱜ ᱰᱤᱭᱩᱴᱤ ᱠᱟᱱᱟ, ᱫᱤᱱ ᱦᱤᱞᱳᱜ ᱤᱧ ᱫᱚ ᱫᱟᱠᱟᱧ ᱡᱚᱢ ᱟᱹᱧ᱾ ᱦᱟᱸᱜ ᱫᱚ ᱵᱟᱝᱟ᱾ ᱛᱤᱨᱮ ᱡᱩᱫᱤ ᱦᱟᱸᱜ ᱵᱚ ᱞᱟᱜᱟᱣᱮᱜᱼᱟ, ᱤᱧ ᱪᱟᱞᱟᱜ ᱟᱹᱧ ᱦᱟᱸᱜ, ᱮᱱᱠᱷᱟᱱ ᱚᱱᱟ ᱫᱚ ᱪᱮᱫ ᱦᱩᱭᱱᱟ? ᱯᱷᱤᱭᱩᱪᱟᱨ ᱦᱩᱭᱱᱟ᱾ ᱱᱚᱜᱼᱚ ᱱᱟ ᱵᱟᱝ ᱵᱩᱡᱷᱟᱹᱣ ᱠᱷᱟᱹᱛᱤᱨ ᱛᱮᱦᱮᱧ ᱟᱵᱚᱣᱟᱜ ᱥᱟᱱᱛᱟᱲ ᱦᱚᱲ, ᱟᱵᱚᱣᱟᱜ ᱨᱚᱲ ᱮᱴᱟᱜ ᱡᱟᱹᱛᱤ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱡᱟᱦᱟᱸᱭ ᱥᱩᱨ ᱨᱮ ᱢᱮᱱᱟᱜ ᱠᱚᱣᱟ ᱩᱱᱠᱩ ᱫᱚᱠᱚ ᱵᱩᱡᱷᱟᱹᱣᱮᱫᱼᱟ, ᱪᱮᱫᱟᱜ ᱥᱮ ᱴᱟᱪ ᱨᱮ ᱢᱮᱱᱟᱜ ᱠᱚᱣᱟ᱾ ᱱᱚᱣᱟ ᱨᱮ ᱡᱮᱢᱚᱱ ᱟᱵᱚ ᱵᱚ ᱢᱮᱱᱟ, ᱡᱮᱢᱚᱱ ᱯᱷᱤᱭᱩᱪᱟᱨ ᱴᱮᱱᱥ ᱨᱮ ᱢᱤᱫ ᱜᱷᱟᱹᱲᱤᱡ ᱤᱱᱟᱹᱧ ᱢᱮᱱᱛᱮ ᱪᱟᱵᱟᱭᱮᱫᱟᱹᱧ᱾ ᱢᱟᱱᱮ ᱟᱵᱚ ᱨᱚᱲ ᱨᱮ ᱪᱮᱫ ᱞᱮᱠᱟ ᱨᱚᱲ ᱵᱚ ᱵᱚᱫᱚᱞᱟ, ᱢᱤᱫᱴᱤᱡ ᱡᱟᱭᱜᱟ ᱨᱮ ᱢᱤᱫᱴᱤᱡ ᱴᱮᱱᱥ ᱨᱮ ᱯᱮᱭᱟ ᱯᱷᱚᱨᱢ ᱞᱟᱜᱟᱣ ᱠᱟᱛᱮ ᱵᱚ ᱨᱚᱲ ᱠᱟᱱ ᱠᱷᱟᱹᱛᱤᱨ ᱩᱱᱠᱩ ᱮᱴᱟᱜ ᱠᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱟᱞᱮ ᱤᱧ ᱪᱮᱫ ᱤᱧ ᱨᱚᱲᱟ, ᱟᱵᱚ ᱡᱮᱢᱚᱱ ᱩᱲᱤᱭᱟᱹ ᱠᱚᱫᱚ ᱡᱟᱦᱟᱸᱭ ᱡᱩᱫᱤ ᱵᱟᱨᱥᱤᱧ ᱜᱟᱱᱮᱢ ᱨᱚᱲ ᱟᱭᱟ ᱥᱮ, ᱩᱱᱤ ᱟᱢᱮᱢ ᱥᱮᱬᱟ ᱜᱚᱫ ᱠᱟᱜᱼᱟ ᱩᱲᱤᱭᱟᱹ ᱫᱚ, ᱪᱮᱫᱟᱜ ᱥᱮ ᱩᱱᱠᱩᱣᱟᱜ ᱫᱚ ᱯᱷᱚᱨᱢ ᱢᱮᱱᱟᱜᱼᱟ᱾ ᱟᱵᱚ ᱫᱚ ᱵᱮᱜᱚᱨ ᱯᱷᱚᱨᱢ ᱛᱮᱵᱚ ᱜᱟᱞᱢᱟᱨᱟᱜ ᱠᱟᱱᱟ᱾ ᱩᱱᱠᱩᱣᱟᱜ ᱫᱚ ᱱᱚᱣᱟ, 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 ᱱᱚᱣᱟ ᱢᱟᱱᱮ ᱞᱟᱜᱟᱣ ᱮᱱᱟ, ᱢᱟᱱᱮ ᱱᱚᱣᱟ ᱥᱮᱬᱟ᱾ ᱩᱱᱤ ᱫᱚ 100% ᱮ ᱧᱟᱢᱟ, ᱢᱮᱱᱠᱷᱟᱱ ᱟᱵᱚᱣᱟᱜ ᱨᱮᱫᱚ ᱚᱱᱟ ᱵᱟᱭ᱾ ᱱᱚᱰᱮ, ᱟᱵᱚ ᱡᱮᱢᱚᱱ ᱢᱤᱫᱴᱤᱡ ᱵᱚᱱ ᱤᱭᱟᱹᱭᱟ ᱥᱮᱱᱴᱮᱱᱥ, ᱱᱚᱰᱮ ᱱᱚᱣᱟ ᱤᱧᱟᱹᱜ ᱵᱳᱭ ᱠᱟᱱᱟ, ᱟᱨ ᱱᱚᱰᱮ ᱫᱚ ᱡᱟᱦᱟᱸ ᱡᱮᱢᱚᱱ subject plus object plus verb plus subject suffix ᱡᱟᱦᱟᱸ ᱢᱮᱱᱟᱜᱼᱟ, ᱯᱩᱨᱟᱹ ᱚᱱᱟ ᱯᱷᱚᱨᱢ ᱛᱮ ᱱᱚᱣᱟ ᱨᱮᱫᱚ ᱢᱮᱱᱟᱜᱼᱟ᱾ ᱡᱟᱦᱟᱸᱭ ᱡᱩᱫᱤ, ᱪᱮᱫᱟᱜ ᱥᱮ ᱱᱚᱣᱟ ᱤᱧ ᱞᱮᱝᱜᱩᱭᱮᱡᱽ ᱥᱮᱱᱴᱟᱨ ᱨᱤᱧ ᱯᱟᱲᱦᱟᱣᱮᱫ ᱠᱚ ᱛᱟᱦᱮᱸᱫ, ᱵᱮᱜᱚᱨ ᱱᱚᱣᱟ ᱡᱩᱫᱤ ᱟᱢ ᱱᱚᱝᱠᱟ ᱵᱟᱢ ᱵᱮᱱᱟᱣᱟ, ᱩᱱᱤ ᱜᱤᱫᱽᱨᱟᱹ ᱥᱮᱱᱴᱮᱱᱥ ᱫᱚᱦᱚ ᱜᱮ ᱵᱟᱭ ᱫᱚᱦᱚ ᱫᱟᱲᱮᱭᱟᱜᱼᱟ᱾ ᱪᱮᱫᱟᱜ ᱥᱮ ᱚᱸᱰᱮ ᱫᱚ ᱥᱟᱱᱛᱟᱲ ᱜᱤᱫᱽᱨᱟᱹ ᱫᱚ ᱵᱟᱠᱚ ᱚᱞᱚᱜᱼᱟ᱾ ᱩᱱᱠᱩ ᱡᱚᱛᱚ ᱡᱟᱦᱟᱸᱭ ᱥᱟᱱᱛᱟᱲ ᱜᱮ ᱵᱟᱠᱚ ᱵᱟᱲᱟᱭᱟ, ᱩᱱᱠᱩ ᱜᱤᱫᱽᱨᱟᱹ ᱠᱚ ᱚᱞᱚᱜᱼᱟ᱾ ᱟᱫᱚ ᱟᱵᱚ ᱡᱮᱢᱚᱱ ᱚᱸᱰᱮ ᱵᱚᱱ ᱧᱮᱞᱟ, ᱞᱟᱥᱴ ᱨᱮ ᱡᱟᱦᱟᱸ ᱱᱳᱴᱥ ᱠᱟᱱ ᱛᱟᱦᱮᱸᱫ, ᱟᱵᱚ ᱥᱟᱱᱛᱟᱲ ᱦᱚᱲ ᱱᱚᱝᱠᱟ ᱦᱚᱸᱵᱚ ᱨᱚᱲᱟ, ᱪᱮᱫ ᱞᱮᱠᱟ? ᱡᱮᱞᱮᱠᱟ ᱮᱫᱟ ᱮᱫ ᱠᱟᱱᱟ᱾ ᱱᱚᱣᱟ ᱦᱚᱸ ᱪᱚᱞᱚᱛ ᱱᱤᱛᱚᱝ ᱱᱟᱝ ᱨᱮᱭᱟᱜ ᱢᱤᱫ ᱥᱟᱦᱴᱟ ᱠᱟᱱ ᱜᱮᱭᱟ᱾ ᱡᱮᱞᱮᱠᱟ ᱤᱧ ᱚᱞ ᱤᱫᱟᱹᱧ, ᱟᱯᱮ ᱫᱚ ᱠᱷᱟᱹᱞᱤ ᱥᱮᱱᱴᱮᱱᱥ ᱛᱮ ᱴᱷᱤᱠᱟᱹ ᱤᱫᱤ ᱯᱮ, ᱩᱭᱦᱟᱹᱨ ᱤᱫᱤ ᱯᱮ᱾ ᱤᱧ ᱚᱞ ᱤᱫᱟᱹᱧ, ᱟᱢ ᱡᱚᱢ ᱮᱫᱟᱢ, ᱩᱱᱤ ᱥᱮᱨᱮᱧ ᱮᱫᱟᱭ, ᱤᱧ ᱚᱞᱮᱫ ᱠᱟᱹᱱᱟᱹᱧ, ᱟᱢ ᱡᱚᱢᱮᱫ ᱠᱟᱱᱟᱢ, ᱩᱱᱤ ᱥᱮᱨᱮᱧᱮᱫ ᱠᱟᱱᱟᱭ᱾ ᱢᱮᱱᱠᱷᱟᱱ ᱟᱵᱚ ᱪᱚᱞᱚᱛ ᱱᱤᱛᱚᱝ ᱱᱟᱝ ᱨᱮ ᱱᱚᱝᱠᱟ ᱢᱟ ᱵᱟᱵᱚ ᱨᱚᱲᱟ᱾ ᱡᱮᱞᱮᱠᱟ ᱤᱧ ᱚᱞ ᱠᱟᱹᱱᱟᱹᱧ, ᱢᱟᱱᱮ ᱵᱟᱝ ᱠᱚᱱᱴᱤᱱᱤᱣᱟᱥ ᱨᱮ ᱤᱧ ᱚᱞ ᱠᱟᱹᱱᱟᱹᱧ ᱫᱚ ᱵᱟᱝᱟ, ᱚᱱᱠᱟ ᱵᱟᱵᱚ ᱨᱚᱲᱟ᱾ ᱤᱱᱟᱹ ᱯᱚᱨᱮ ᱟᱢ ᱡᱚᱢ ᱠᱟᱱᱟᱢ, ᱤᱱᱟᱹ ᱯᱚᱨᱮ ᱩᱱᱤ ᱥᱮᱨᱮᱧ ᱠᱟᱱᱟᱭ, ᱤᱧ ᱥᱮᱱ ᱮᱫ ᱠᱟᱹᱱᱟᱹᱧ, ᱟᱢ ᱦᱤᱡᱩᱜ ᱮᱫ ᱠᱟᱱᱟᱢ, ᱩᱱᱤ ᱥᱮᱱ ᱮᱫ ᱠᱟᱱᱟᱭ, ᱟᱵᱚ ᱨᱚᱲ ᱠᱟᱱᱟ, ᱟᱵᱚ ᱨᱚᱲ ᱠᱟᱱᱟ, ᱤᱧ ᱚᱞ ᱠᱟᱹᱱᱟᱹᱧ, ᱟᱢ ᱡᱚᱢ ᱠᱟᱱᱟ, ᱟᱵᱚ ᱵᱚ ᱚᱞᱟ᱾ ᱟᱵᱚ ᱪᱮᱫ ᱞᱮᱠᱟ ᱵᱚ ᱞᱟᱹᱭᱟ? ᱤᱧ ᱚᱞ ᱠᱟᱹᱱᱟᱹᱧ᱾ ᱟᱵᱚ ᱱᱚᱝᱠᱟ ᱫᱚ ᱵᱟᱵᱟ, ᱢᱟᱲᱟᱝ ᱨᱮ ᱚᱱᱟ ᱥᱮᱱᱴᱮᱱᱥ ᱤᱧ ᱞᱟᱹᱭ ᱞᱮᱜᱼᱟ, ᱤᱧ ᱚᱞ ᱠᱟᱹᱱᱟᱹᱧ ᱫᱚ ᱵᱟᱵᱚ ᱞᱟᱹᱭᱟ᱾ ᱱᱚᱰᱮ ᱦᱚᱸᱵᱚ ᱧᱮᱞ ᱞᱮᱜᱼᱟ᱾ ᱟᱵᱚ ᱪᱮᱫ ᱵᱚ ᱞᱟᱹᱭᱟ? ᱤᱧ ᱚᱞ ᱠᱟᱹᱱᱟᱹᱧ᱾ ᱤᱱᱟᱹ ᱯᱚᱨᱮ ᱟᱢ ᱡᱚᱢ ᱠᱟᱱᱟᱢ ᱫᱚ ᱵᱟᱵᱚ ᱞᱟᱹᱭᱟ, ᱟᱢ ᱡᱚᱢ ᱠᱟᱱᱟᱢ᱾ ᱤᱱᱟᱹ ᱯᱚᱨᱮ ᱩᱱᱤ ᱥᱮᱨᱮᱧ ᱠᱟᱱᱟᱭ ᱫᱚ ᱵᱟᱝᱟ, ᱩᱱᱤ ᱥᱮᱨᱮᱧ ᱠᱟᱱᱟᱭ᱾ ᱥᱮᱨᱮᱧ ᱠᱟᱱᱟᱭ᱾ ᱱᱚᱣᱟ ᱱᱤᱭᱚᱢ ᱥᱮ ᱯᱷᱚᱨᱢ ᱛᱮᱫᱚ ᱡᱚᱛᱚ ᱠᱟᱱᱣᱟ ᱥᱟᱞᱟᱜ ᱥᱚᱢᱟᱱ ᱵᱮᱵᱷᱟᱨᱚᱜ ᱠᱟᱱᱟ᱾ ᱛᱚᱵᱮ ᱨᱚᱲ ᱯᱟᱹᱨᱥᱤ ᱨᱮᱫᱚ ᱟᱵᱚ ᱮᱢ ᱟᱠᱟᱱ ᱯᱮᱭᱟ ᱱᱤᱭᱚᱢ ᱥᱮ ᱱᱤᱭᱚᱢ ᱵᱚᱱ ᱵᱮᱵᱷᱟᱨ ᱫᱟᱲᱮᱭᱟᱜᱼᱟ, ᱢᱮᱱᱠᱷᱟᱱ ᱚᱞ ᱯᱟᱹᱨᱥᱤ ᱨᱮᱫᱚ ᱮᱢ ᱯᱷᱚᱨᱢ ᱵᱮᱵᱷᱟᱨ ᱫᱚᱨᱠᱟᱨ᱾ ᱪᱮᱫᱟᱜ ᱥᱮ ᱟᱹᱰᱤᱜᱟᱱ ᱟᱸᱡᱚᱢ ᱟᱠᱟᱱᱟ, ᱟᱵᱚ ᱨᱚᱲ ᱯᱤᱪᱷᱤ ᱨᱚᱲ ᱵᱚ ᱵᱚᱫᱚᱞᱟ᱾ ᱧᱮᱞᱟᱵᱚ, ᱤᱧ ᱥᱮᱱᱚᱜ ᱠᱟᱹᱱᱟᱹᱧ, ᱤᱧ ᱚᱞᱮᱫ ᱠᱟᱹᱱᱟᱹᱧ ᱟᱨ ᱤᱧ ᱯᱟᱲᱦᱟᱣᱮᱫ ᱠᱟᱹᱱᱟᱹᱧ, ᱡᱚᱛᱚ ᱜᱮ ᱱᱚᱣᱟ ᱠᱚᱱᱴᱤᱱᱤᱣᱟᱥ ᱴᱮᱱᱥ ᱠᱟᱱᱟ᱾ ᱮᱱᱠᱷᱟᱱ ᱱᱚᱰᱮᱱᱟᱜ ᱢᱩᱪᱟᱹᱫ ᱡᱟᱦᱟᱸ ᱠᱟᱱᱟ, ᱚᱱᱟ ᱫᱚ ᱯᱮᱭᱟ ᱡᱟᱠ ᱵᱷᱮᱜᱟᱨᱟ᱾ ᱪᱮᱫ ᱞᱮᱠᱟ? ᱤᱧ ᱥᱮᱨᱮᱧ ᱠᱟᱹᱱᱟᱹᱧ, ᱤᱧ ᱚᱞᱮᱫ ᱠᱟᱹᱱᱟᱹᱧ ᱟᱨ ᱤᱧ ᱯᱟᱲᱦᱟᱣᱮᱫ ᱠᱟᱹᱱᱟᱹᱧ᱾ ᱮᱱᱠᱷᱟᱱ ᱱᱚᱜᱼᱚ ᱱᱚᱝᱠᱟ ᱡᱩᱫᱤ ᱯᱮᱭᱟ ᱵᱚ ᱨᱚᱲᱟ, ᱱᱚᱣᱟ ᱡᱚᱛᱚ ᱪᱚᱞᱚᱛ ᱱᱤᱛᱚᱝ ᱱᱟᱝ ᱨᱮᱱᱟᱜ ᱠᱟᱱᱟ, ᱢᱟᱱᱮ ᱠᱚᱱᱴᱤᱱᱤᱣᱟᱥ ᱨᱮᱱᱟᱜ ᱠᱟᱱᱟ᱾ ᱮᱴᱟᱜ ᱯᱟᱹᱨᱥᱤ ᱦᱚᱲ ᱫᱚ ᱱᱚᱣᱟ ᱯᱮᱭᱟ ᱯᱷᱚᱨᱢ ᱟᱸᱡᱚᱢ ᱞᱮᱠᱷᱟᱱ ᱪᱮᱫ ᱦᱚᱸ ᱵᱟᱭ ᱵᱩᱡᱷᱟᱹᱣ ᱫᱟᱲᱮᱭᱟᱜᱼᱟ᱾ ᱢᱤᱫᱴᱤᱡ ᱤᱭᱟᱹ ᱨᱮᱱᱟᱜ ᱠᱟᱱ ᱜᱮᱭᱟ, ᱢᱮᱱᱠᱷᱟᱱ ᱯᱮ ᱞᱮᱠᱟ ᱵᱚ ᱨᱚᱲ ᱟᱠᱟᱫᱼᱟ᱾ ᱪᱮᱫᱟᱜ ᱥᱮ ᱩᱱᱤ ᱢᱟ ᱢᱤᱫᱴᱟᱝ ᱯᱷᱚᱨᱢ ᱨᱮᱭᱟᱜ ᱢᱟᱱᱮ ᱜᱮ ᱵᱟᱰᱟᱭᱟᱭ, ᱡᱟᱦᱟᱸ ᱠᱤᱱ ᱜᱮ ᱵᱟᱨᱭᱟ ᱨᱮᱭᱟᱜ ᱢᱟᱱᱮ ᱫᱚ ᱵᱟᱭ ᱵᱩᱡᱽ ᱧᱟᱢ ᱫᱟᱲᱮᱭᱟᱜᱼᱟ᱾ ᱚᱱᱟᱛᱮ ᱨᱚᱱᱚᱲ ᱯᱟᱹᱨᱥᱤ ᱥᱮ ᱜᱨᱟᱢᱮᱴᱤᱠᱟᱞ ᱞᱮᱝᱜᱩᱭᱮᱡᱽ ᱨᱮᱫᱚ ᱢᱤᱫᱴᱟᱝ ᱜᱮ ᱱᱤᱭᱚᱢ ᱯᱷᱚᱞᱳ ᱫᱚᱨᱠᱟᱨ᱾ ᱟᱨ ᱚᱱᱟ ᱫᱚ ᱟᱵᱚ ᱪᱮᱫ ᱨᱚᱲ ᱨᱮᱫᱚ ᱱᱤᱭᱚᱢ ᱨᱮᱱᱟᱜ ᱢᱟᱱᱟᱣ ᱵᱟᱛᱟᱣ ᱵᱟᱭ ᱛᱟᱦᱮᱱᱟ, ᱢᱮᱱᱠᱷᱟᱱ ᱥᱠᱩᱞ ᱠᱚᱞᱮᱡᱽ ᱨᱮᱫᱚ ᱢᱤᱫᱴᱤᱡ ᱜᱮ ᱱᱤᱭᱚᱢ ᱦᱩᱭᱩᱜ ᱫᱚᱨᱠᱟᱨ᱾ ᱩᱱᱤ ᱚᱱᱟᱨᱮ ᱪᱟᱞᱟᱜᱼᱟᱭ, ᱛᱚᱵᱮ ᱠᱟᱛᱮ ᱧᱚᱜ ᱜᱮ ᱩᱱᱤ ᱢᱟᱲᱟᱝ ᱥᱮᱫ ᱮ ᱞᱟᱦᱟ ᱫᱟᱲᱮᱭᱟᱜᱼᱟᱭ, ᱟᱨ ᱵᱟᱠᱷᱟᱱ ᱫᱚ ᱵᱟᱝ᱾ ᱱᱚᱜᱼᱚ ᱱᱟ ᱠᱟᱱᱟ ᱢᱟᱨᱟᱝ ᱠᱟᱨᱚᱱ ᱡᱮ ᱟᱵᱚᱣᱟᱜ ᱛᱤᱥᱚᱜ ᱜᱨᱟᱢᱟᱨ ᱪᱮᱦᱨᱟᱜᱼᱟ ᱥᱮ ᱵᱮᱥ ᱫᱷᱟᱨᱟ ᱚᱞᱚᱜᱚᱜᱼᱟ, ᱤᱱ ᱦᱤᱞᱳᱜ ᱮᱴᱟᱜ ᱡᱟᱹᱛᱤ ᱠᱚ ᱡᱟᱦᱟᱸ ᱱᱤᱛᱚᱜ ᱡᱟᱦᱟᱸᱭ ᱠᱚᱥᱴᱚᱜ ᱠᱟᱱ ᱫᱚᱠᱚ ᱥᱟᱱᱛᱟᱲᱤ ᱪᱮᱫᱚᱜ ᱞᱟᱹᱜᱤᱫ, ᱚᱱᱟ ᱵᱟᱭ ᱦᱩᱭᱩᱜᱼᱟ᱾ ᱚᱱᱟᱛᱮ ᱟᱵᱚ ᱡᱩᱫᱤ ᱚᱱᱟ ᱪᱮᱛᱟᱱ ᱨᱮ ᱠᱟᱹᱢᱤᱜᱼᱟ, ᱡᱚᱛᱚ ᱦᱚᱲ ᱚᱱᱟ ᱵᱟᱲᱟᱭ ᱦᱩᱭᱩᱜᱼᱟ᱾ ᱟᱯᱮ ᱴᱷᱮᱱ ᱤᱧ ᱵᱟᱲᱟᱭᱟᱹᱧ, ᱱᱚᱣᱟ ᱫᱚ ᱪᱮᱫ ᱦᱚᱸ ᱵᱟᱭ ᱵᱚᱞᱚ ᱟᱠᱟᱱᱟ ᱟᱨ ᱵᱚᱞᱚ ᱦᱚᱸ ᱵᱟᱭ ᱵᱚᱞᱚᱱᱟ᱾ ᱪᱮᱫᱟᱜ ᱥᱮ ᱱᱚᱣᱟ ᱫᱚ ᱵᱳᱨᱰ ᱟᱨ ᱠᱞᱟᱥᱨᱩᱢ ᱨᱮᱱᱟᱜ ᱠᱟᱛᱷᱟ ᱠᱟᱱᱟ, ᱱᱚᱣᱟ ᱥᱮᱢᱤᱱᱟᱨ ᱨᱮᱱᱟᱜ ᱠᱟᱛᱷᱟ ᱱᱚᱣᱟ ᱫᱚ ᱵᱟᱝ ᱠᱟᱱᱟ᱾ ᱤᱧᱤᱧ ᱵᱟᱲᱟᱭᱟ, ᱪᱮᱫᱟᱜ ᱥᱮ ᱱᱚᱣᱟ ᱫᱚ ᱩᱱᱠᱩ ᱜᱮ ᱞᱚᱜᱚᱱ ᱠᱚ ᱵᱩᱡᱷᱟᱹᱣᱟ ᱡᱟᱦᱟᱸᱭ ᱠᱚᱱᱴᱤᱱᱤᱭᱩ ᱯᱟᱲᱦᱟᱜ ᱨᱮ ᱢᱮᱱᱟᱜ ᱠᱚᱣᱟ᱾ ᱟᱨ ᱟᱯᱮ ᱴᱷᱮᱱ ᱤᱧᱟᱹᱜ ᱥᱚᱫᱚᱨ ᱨᱮᱱᱟᱜ ᱫᱚ, ᱡᱮᱦᱮᱛᱩ ᱟᱯᱮ ᱦᱚᱸ ᱟᱹᱰᱤ ᱜᱟᱱ ᱞᱟᱦᱟ ᱟᱠᱟᱱᱟ ᱯᱮ, ᱟᱯᱮ ᱴᱷᱮᱱ ᱫᱚ ᱚᱱᱟ ᱠᱷᱟᱹᱛᱤᱨ ᱥᱚᱫᱚᱨ ᱨᱮᱱᱟᱜ ᱡᱮ ᱟᱯᱮ ᱦᱚᱸ ᱛᱟᱵᱚ ᱱᱚᱣᱟ ᱪᱮᱫ ᱞᱮᱠᱟ ᱦᱩᱭᱩᱜ ᱠᱟᱱᱟ ᱥᱮ ᱵᱟᱭ ᱦᱩᱭᱩᱜ ᱠᱟᱱᱟ, ᱥᱮ ᱛᱤᱱᱟᱹᱜ ᱵᱮᱥᱟ, ᱡᱟᱵ ᱛᱟᱠ ᱟᱵᱚ ᱚᱱᱟ ᱵᱟᱵᱚ ᱡᱚᱛᱚ ᱦᱚᱲ ᱛᱮ ᱵᱟᱵᱚ ᱧᱮᱞᱟ, ᱩᱱ ᱫᱷᱟᱹᱵᱤᱡ ᱟᱵᱚ ᱵᱟᱝᱵᱚ ᱞᱟᱦᱟ ᱫᱟᱲᱮᱭᱟᱜᱼᱟ᱾ ᱪᱚᱞᱚ, ᱵᱮᱥ ᱟᱠᱟᱱ ᱟᱨ ᱵᱟᱹᱲᱤᱡ ᱟᱠᱟᱱ ᱪᱮᱫ ᱞᱮᱠᱟᱧ ᱨᱚᱲ ᱟᱠᱟᱫᱼᱟ, ᱚᱱᱟ ᱡᱚᱛᱚ ᱦᱚᱲ ᱵᱚ ᱛᱩᱞᱟᱹ ᱯᱟᱹᱭᱞᱟᱹᱭ ᱢᱟ᱾ ᱱᱚᱰᱮ ᱜᱮ ᱤᱧᱟᱹᱜ ᱠᱟᱛᱷᱟᱧ ᱢᱩᱪᱟᱹᱫ ᱠᱮᱜᱼᱟ᱾ ᱥᱟᱱᱟᱢ ᱠᱚ ᱡᱚᱦᱟᱨ᱾ ᱡᱟᱦᱳ, ᱯᱨᱚᱯᱷᱮᱥᱚᱨ ᱵᱟᱹᱵᱩ, ᱚᱞᱪᱤᱠᱤ ᱨᱮᱱᱟᱜ ᱯᱩᱨᱟᱹ ᱜᱨᱟᱢᱟᱨ ᱮᱦᱚᱵ ᱠᱷᱚᱱ ᱢᱩᱪᱟᱹᱫ ᱫᱷᱟᱹᱨᱤᱡ ᱵᱤᱱ ᱤᱭᱟᱹ ᱠᱮᱜᱼᱟ, ᱟᱨ ᱮᱴᱟᱜ ᱮᱴᱟᱜ ᱵᱷᱟᱥᱟ ᱥᱟᱞᱟᱜ